ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧᱟᱜ ᱫᱚᱨᱵᱟᱨ ᱟᱠᱷᱲᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱡᱩᱣᱟᱹᱱ ᱫᱟᱲᱮ ᱵᱟᱵᱚᱫ ᱛᱮ ᱜᱟᱞᱢᱟᱨᱟᱣ ᱦᱩᱭ ᱟᱠᱟᱱ ᱜᱮᱭᱟ, ᱱᱚᱣᱟ ᱞᱟᱦᱟ ᱦᱚᱸ ᱵᱟᱨ ᱫᱷᱟᱣ ᱜᱟᱞᱢᱟᱨᱟᱣ ᱦᱩᱭ ᱟᱠᱟᱱᱟ᱾ ᱢᱮᱱᱠᱷᱟᱱ ᱱᱤᱛᱚᱜ ᱦᱚᱸ ᱪᱮᱫᱟᱜ ᱜᱟᱞᱢᱟᱨᱟᱣ ᱞᱟᱹᱠᱛᱤᱜ ᱠᱟᱱᱟ, ᱱᱚᱣᱟ ᱵᱟᱵᱚᱫ ᱛᱮ ᱪᱮᱫᱟᱜ ᱫᱤᱱ ᱥᱟᱨᱟ ᱜᱮ ᱱᱚᱣᱟ ᱤᱫᱤ ᱠᱟᱛᱮ ᱜᱟᱞᱚᱪ ᱞᱮᱠᱷᱟᱱ ᱪᱮᱫ ᱦᱩᱭ ᱫᱟᱲᱮᱭᱟᱜᱼᱟ, ᱱᱚᱣᱟ ᱤᱫᱤ ᱠᱟᱛᱮ ᱦᱚᱸ ᱯᱟᱞᱮᱱ ᱢᱚᱱᱮ ᱨᱮ ᱠᱩᱠᱞᱤ ᱨᱟᱠᱟᱵ ᱠᱟᱱ ᱜᱮᱭᱟ᱾ ᱵᱷᱟᱨᱚᱛ ᱫᱤᱥᱚᱢ ᱨᱮ ᱡᱟᱦᱟᱸ ᱞᱮᱠᱟ ᱡᱩᱣᱟᱹᱱ ᱫᱟᱲᱮ ᱨᱮᱱᱟᱜ ᱠᱟᱛᱷᱟ ᱞᱟᱹᱭ ᱠᱟᱱᱟ, ᱡᱟᱦᱟᱸ ᱛᱤᱱᱟᱹᱜ ᱜᱮ ᱡᱩᱣᱟᱹᱱ ᱢᱮᱱᱟᱜ ᱠᱚᱣᱟ, ᱩᱱᱠᱩ ᱠᱚᱣᱟᱜ ᱯᱟᱨᱴᱤᱥᱤᱯᱮᱥᱚᱱ ᱨᱮᱱᱟᱜ ᱠᱟᱛᱷᱟ ᱞᱟᱹᱭ ᱠᱟᱱᱟ, ᱥᱟᱱᱛᱟᱲ ᱜᱟᱛᱟᱠ ᱨᱮᱦᱚᱸ ᱮᱠᱟᱞ ᱜᱮ ᱚᱱᱟ ᱦᱩᱭᱩᱜ ᱞᱟᱹᱠᱛᱤ ᱠᱟᱱᱟ᱾ ᱱᱚᱣᱟ ᱠᱚ ᱤᱫᱤ ᱠᱟᱛᱮᱱ ᱜᱮ ᱟᱭᱢᱟ ᱜᱚᱱᱚᱴᱷᱚᱱ ᱢᱮᱱᱟᱜ ᱠᱚᱣᱟ, ᱡᱟᱦᱟᱸᱭ ᱯᱟᱞᱮᱱ ᱢᱚᱱᱮ ᱢᱚᱱᱮ ᱛᱮᱠᱚ ᱩᱭᱦᱟᱹᱨᱮᱜᱼᱟ᱾ ᱢᱮᱱᱠᱷᱟᱱ ᱱᱮ ᱦᱟᱹᱞᱤ ᱜᱮ ᱜᱷᱟᱴᱥᱤᱞᱟᱹ ᱨᱮ ᱡᱟᱦᱟᱸ ᱞᱮᱠᱟ ᱫᱩᱯᱲᱩᱵ ᱦᱩᱭ ᱥᱟᱹᱛ ᱟᱠᱟᱱᱟ, ᱱᱚᱣᱟ ᱠᱚ ᱵᱟᱵᱚᱫ ᱛᱮ ᱥᱟᱶᱛᱮ ᱢᱟᱹᱡᱷᱤ ᱵᱮᱵᱚᱥᱛᱷᱟ ᱵᱟᱵᱚᱫ ᱦᱚᱸ ᱜᱟᱯᱟᱞᱢᱟᱨᱟᱣ ᱦᱩᱭ ᱞᱮᱱ ᱛᱟᱦᱮᱸᱫ᱾ ᱚᱠᱚᱭ ᱢᱩᱛᱩᱞ ᱠᱷᱩᱱᱴᱤ ᱦᱩᱭᱩᱜᱼᱟᱭ, ᱚᱠᱚᱭ ᱜᱮ ᱟᱹᱭᱩᱨ ᱵᱚᱱᱟᱭ, ᱚᱱᱟ ᱤᱫᱤ ᱠᱟᱛᱮ ᱦᱚᱸ ᱢᱤᱫᱴᱟᱝ ᱢᱟᱨᱟᱝ ᱜᱟᱯᱟᱞᱢᱟᱨᱟᱣ ᱦᱩᱭ ᱠᱟᱱᱟ᱾ ᱥᱟᱱᱛᱟᱲ ᱜᱟᱛᱟᱠ ᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱩᱱᱠᱩ ᱠᱚ ᱟᱹᱭᱩᱨᱤᱭᱟᱹ ᱞᱮᱠᱟᱛᱮ ᱱᱤᱛᱚᱜ ᱢᱟ ᱡᱟᱦᱟᱸ ᱞᱮᱠᱟ ᱢᱮᱱᱟᱭ ᱢᱟᱹᱡᱷᱤ, ᱩᱱᱫᱤᱱ ᱦᱚᱸ ᱚᱱᱠᱟ ᱜᱮ ᱛᱟᱦᱮᱸ ᱠᱟᱱ ᱛᱟᱦᱮᱱᱮ᱾ ᱢᱮᱱᱠᱷᱟᱱ ᱠᱤᱪᱷᱩ ᱜᱟᱱ ᱵᱮᱵᱚᱥᱛᱷᱟ ᱢᱮᱱᱟᱜᱼᱟ᱾ ᱱᱤᱛᱚᱜ ᱚᱠᱛᱚ ᱵᱚᱫᱚᱞ ᱟᱠᱟᱱᱟ, ᱫᱤᱥᱚᱢ ᱦᱚᱸ ᱵᱚᱫᱚᱞ ᱤᱫᱤᱜ ᱠᱟᱱᱟ, ᱫᱩᱱᱤᱭᱟᱹ ᱡᱟᱠᱟᱛ ᱵᱚᱫᱚᱞᱚᱜ ᱠᱟᱱᱟ, ᱚᱱᱟ ᱦᱤᱥᱟᱹᱵ ᱛᱮ ᱥᱚᱢᱟᱡᱽ ᱦᱚᱸ ᱵᱚᱫᱚᱞ ᱤᱫᱤᱜ ᱠᱟᱱᱟ᱾ ᱢᱮᱱᱠᱷᱟᱱ ᱛᱤᱱᱟᱹᱜ ᱞᱟᱹᱠᱛᱤ ᱠᱟᱱᱟ ᱱᱤᱛᱚᱜᱟᱜ ᱦᱟᱞᱚᱛ ᱨᱮ ᱢᱟᱹᱡᱷᱤ ᱵᱮᱵᱚᱥᱛᱷᱟ, ᱛᱤᱱᱟᱹᱜ ᱞᱟᱹᱠᱛᱤ ᱠᱟᱱᱟ ᱡᱟᱦᱟᱸ ᱛᱤᱱᱟᱹᱜ ᱟᱹᱨᱤᱪᱟᱹᱞᱤ ᱥᱮᱵᱟ ᱥᱮᱨᱣᱟ ᱠᱟᱹᱢᱤ ᱦᱚᱨᱟ ᱢᱮᱱᱟᱜᱼᱟ, ᱚᱱᱟ ᱥᱟᱶᱛᱮ ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜ, ᱯᱟᱹᱨᱛᱩᱲ ᱠᱚ ᱢᱮᱱᱟᱜᱼᱟ, ᱚᱱᱟ ᱠᱚ ᱡᱤᱣᱤᱫ ᱫᱚᱦᱚ, ᱱᱚᱣᱟ ᱠᱚ ᱵᱮᱜᱚᱨ ᱩᱯᱨᱩᱢ ᱛᱤᱱᱟᱹᱜ ᱡᱤᱣᱤᱫ ᱛᱟᱦᱮᱸ ᱫᱟᱲᱮᱭᱟᱜᱼᱟ, ᱱᱚᱣᱟ ᱤᱫᱤ ᱠᱟᱛᱮᱱ ᱦᱚᱸ ᱢᱤᱫ ᱫᱷᱟᱣ ᱜᱟᱞᱚᱪ ᱞᱟᱹᱠᱛᱤᱜ ᱠᱟᱱᱟ, ᱩᱭᱦᱟᱹᱨ ᱞᱟᱹᱠᱛᱤᱜ ᱠᱟᱱᱟ᱾ ᱱᱚᱣᱟ ᱠᱚ ᱥᱟᱱᱟᱢ ᱡᱚᱯᱲᱟᱣ ᱟᱠᱟᱱᱟ ᱥᱚᱢᱟᱡᱽ ᱥᱟᱞᱟᱜ᱾ ᱟᱨ ᱚᱱᱟ ᱥᱚᱢᱟᱡᱽ ᱨᱮᱱᱟᱜ ᱩᱛᱱᱟᱹᱣ ᱠᱷᱟᱹᱛᱤᱨ ᱜᱮ ᱪᱮᱫ ᱪᱤᱠᱟᱹ ᱫᱟᱲᱮᱭᱟᱜᱼᱟ ᱢᱤᱢᱤᱫ ᱦᱚᱲ, ᱚᱱᱟ ᱤᱫᱤ ᱠᱟᱛᱮᱱ ᱦᱚᱸ ᱟᱭᱢᱟ ᱜᱟᱱ ᱫᱟᱭᱵᱷᱟᱨ ᱢᱮᱱᱟᱜ ᱟᱠᱟᱫ ᱛᱟᱠᱚᱣᱟ᱾ ᱱᱤᱛᱚᱜ ᱡᱩᱫᱤ ᱧᱮᱞ ᱦᱩᱭᱩᱜᱼᱟ, ᱱᱚᱣᱟ ᱥᱚᱢᱟᱡᱽ ᱩᱛᱱᱟᱹᱣ ᱦᱩᱭᱮᱱ ᱟᱨ ᱵᱟᱝ ᱢᱟᱹᱡᱷᱤ ᱵᱮᱵᱚᱥᱛᱷᱟ ᱦᱩᱭᱮᱱ, ᱱᱚᱣᱟ ᱠᱚ ᱤᱫᱤ ᱠᱟᱛᱮᱱ ᱡᱟᱦᱟᱸ ᱜᱷᱟᱴᱥᱤᱞᱟ ᱨᱮᱱᱟᱜ ᱫᱩᱯᱲᱩᱵ ᱦᱩᱭ ᱞᱮᱱ ᱛᱟᱦᱮᱸᱫ, ᱚᱱᱟ ᱠᱚ ᱪᱮᱛᱟᱱ ᱨᱮ ᱧᱮᱞᱟᱵᱚᱱ ᱢᱤᱫᱴᱟᱝ ᱨᱤᱯᱳᱨᱴ᱾ ᱵᱷᱟᱨᱚᱛ ᱫᱤᱥᱚᱢ ᱫᱚ ᱡᱩᱣᱟᱹᱱ ᱫᱤᱥᱚᱢ ᱠᱟᱱᱟ, ᱢᱮᱱᱮᱫ ᱵᱷᱟᱨᱚᱛ ᱫᱤᱥᱚᱢ ᱨᱮ ᱡᱚᱛᱚ ᱠᱷᱚᱱ ᱡᱟᱹᱥᱛᱤ ᱡᱩᱣᱟᱹᱱ ᱢᱮᱱᱟᱜ ᱠᱚᱣᱟ᱾ ᱵᱷᱟᱨᱚᱛ ᱫᱤᱥᱚᱢ ᱨᱮ 35 ᱠᱳᱴᱤ 60 ᱞᱟᱠᱷ ᱡᱩᱣᱟᱹᱱ ᱢᱮᱱᱟᱜ ᱠᱚᱣᱟ᱾ ᱱᱚᱣᱟ ᱫᱚ ᱫᱷᱟᱹᱨᱛᱤ ᱡᱟᱠᱟᱛ ᱨᱮᱱᱟᱜ ᱥᱟᱱᱟᱢ ᱫᱤᱥᱚᱢ ᱠᱷᱚᱱ ᱡᱟᱹᱥᱛᱤᱭᱟ᱾ ᱵᱷᱟᱨᱚᱛ ᱫᱤᱥᱚᱢ ᱨᱮ ᱡᱩᱣᱟᱹᱱ ᱫᱟᱲᱮ ᱵᱟᱹᱲᱛᱤ ᱜᱮ ᱠᱷᱟᱱ ᱥᱟᱱᱛᱟᱲ ᱥᱚᱢᱟᱡᱽ ᱨᱮᱦᱚᱸ ᱱᱚᱣᱟ ᱡᱩᱣᱟᱹᱱ ᱫᱟᱲᱮ ᱨᱮᱱᱟᱜ ᱚᱵᱷᱟᱵᱽ ᱵᱟᱹᱱᱩᱜᱼᱟ᱾ ᱥᱚᱢᱟᱡᱽ ᱨᱮᱱᱟᱜ ᱥᱮᱨᱣᱟ ᱟᱹᱨᱤᱪᱟᱹᱞᱤ ᱥᱟᱱᱟᱢ ᱠᱚᱜᱮ ᱫᱩᱜ ᱫᱚᱦᱚ ᱫᱚ ᱥᱟᱱᱟᱢ ᱦᱚᱲ ᱠᱚᱣᱟᱜ ᱫᱟᱭᱵᱷᱟᱨ ᱠᱟᱱᱟ, ᱢᱮᱱᱠᱷᱟᱱ ᱡᱟᱦᱟᱸ ᱛᱤᱱ ᱵᱷᱳᱨ ᱱᱚᱣᱟ ᱵᱟᱵᱚᱛ ᱛᱮ ᱡᱩᱣᱟᱹᱱ ᱠᱚ ᱵᱟᱝ ᱠᱚ ᱵᱩᱡᱷᱟᱹᱣᱟ ᱟᱨ ᱥᱮᱞᱮᱫᱚᱜᱼᱟ, ᱩᱱ ᱵᱷᱳᱨ ᱟᱜᱟᱢ ᱯᱤᱲᱦᱤ ᱥᱚᱢᱟᱡᱽ ᱩᱛᱱᱟᱹᱣ ᱟᱨ ᱟᱹᱨᱤᱪᱟᱹᱞᱤ ᱥᱮᱨᱣᱟ ᱵᱟᱧᱪᱟᱣ ᱨᱮᱠᱚ ᱛᱟᱭᱱᱚᱢᱚᱜᱼᱟ᱾ ᱱᱚᱣᱟ ᱥᱟᱱᱟᱢ ᱠᱟᱛᱷᱟ ᱠᱚ ᱩᱭᱦᱟᱹᱨ ᱠᱟᱛᱮ ᱜᱮ ᱢᱟᱹᱡᱷᱤ ᱯᱟᱨᱜᱟᱱᱟ ᱢᱚᱦᱚᱞ ᱠᱩᱨᱩᱢᱩᱴᱩ ᱛᱮ ᱡᱷᱟᱲᱠᱷᱚᱸᱰ ᱯᱚᱱᱚᱛ ᱜᱷᱟᱴᱥᱤᱞᱟ ᱨᱮ ᱪᱤᱨᱜᱟᱹᱞ ᱠᱚ ᱞᱟᱹᱜᱤᱫ ᱛᱮ ᱢᱤᱫᱴᱟᱝ ᱢᱟᱨᱟᱝ ᱫᱩᱯᱲᱩᱵ ᱦᱩᱭ ᱥᱟᱹᱛ ᱟᱠᱟᱱᱟ᱾ ᱱᱚᱣᱟ ᱦᱮᱞᱢᱮᱞ ᱨᱮ ᱫᱷᱟᱨ ᱫᱤᱥᱚᱢ, ᱠᱩᱪᱩᱱ ᱫᱤᱥᱚᱢ, ᱯᱟᱛᱠᱚᱢ ᱫᱤᱥᱚᱢ, ᱵᱟᱨᱦᱟ ᱫᱤᱥᱚᱢ, ᱵᱷᱚᱸᱡᱽ ᱫᱤᱥᱚᱢ ᱠᱚᱨᱮᱱ ᱫᱤᱥᱚᱢ ᱯᱟᱨᱜᱟᱱᱟ ᱥᱮᱞᱮᱫ ᱞᱮᱱ ᱛᱟᱦᱮᱱᱟᱠᱚ᱾ ᱱᱚᱣᱟ ᱦᱮᱞᱢᱮᱞ ᱨᱮ ᱥᱚᱢᱟᱡᱽ ᱞᱟᱲᱟᱣᱱᱟ ᱨᱮ ᱢᱚᱬᱮ ᱦᱚᱲᱟᱜ ᱠᱟᱹᱢᱤ ᱥᱟᱶᱛᱮ ᱥᱟᱱᱛᱟᱞ ᱠᱚᱣᱟᱜ ᱦᱚᱠ ᱟᱭᱫᱟᱨ ᱵᱟᱵᱚᱫ ᱛᱮ ᱜᱟᱯᱟᱞᱢᱟᱨᱟᱣ ᱦᱩᱭ ᱞᱮᱱ ᱛᱟᱦᱮᱸᱫ᱾ ᱛᱮᱦᱮᱧ ᱫᱚ ᱱᱟᱦᱟᱜ ᱯᱩᱨᱟᱹ ᱚᱱᱟ ᱠᱚᱞᱦᱟᱱ ᱨᱮᱱ ᱡᱟᱦᱟᱸ ᱛᱤᱱᱟᱹᱜ ᱜᱮ ᱢᱟᱹᱡᱷᱤ ᱠᱚ ᱯᱟᱨᱜᱟᱱᱟ ᱠᱚ ᱡᱟᱦᱟᱸ ᱥᱚᱥᱟᱱ ᱵᱮᱵᱚᱥᱛᱷᱟ ᱢᱮᱱᱟᱜᱼᱟ, ᱚᱱᱟ ᱛᱮᱦᱮᱧ ᱟᱹᱰᱤ ᱠᱤᱪᱷᱩ ᱡᱟᱭᱜᱟ ᱨᱮ ᱟᱹᱨᱤᱪᱟᱹᱞᱤ ᱨᱮ ᱵᱟᱹᱲᱤᱡ ᱦᱩᱭᱩᱜ ᱠᱟᱱᱟ᱾ ᱟᱫᱚ ᱚᱱᱟ ᱵᱟᱵᱚᱫ ᱛᱮᱜᱮ ᱛᱮᱦᱮᱧ ᱪᱚᱨᱪᱟ ᱦᱩᱭᱩᱜ ᱠᱟᱱᱟ᱾ ᱠᱤᱪᱷᱩ ᱠᱤᱪᱷᱩ ᱯᱷᱤᱞᱰ ᱨᱮ ᱯᱟᱨᱜᱟᱱᱟ ᱠᱚᱦᱚᱸ ᱵᱟᱠᱚ ᱴᱷᱤᱠᱟᱹᱜ ᱠᱟᱱᱟ, ᱯᱚᱧᱪᱟᱭᱮᱛ ᱣᱟᱭᱤᱡᱽ ᱯᱟᱨᱜᱟᱱᱟ ᱵᱮᱱᱟᱜ ᱠᱟᱱᱟ᱾ ᱚᱱᱟ ᱠᱚ ᱵᱟᱵᱚᱫ ᱤᱫᱤ ᱠᱟᱛᱮ ᱛᱮᱦᱮᱧ ᱟᱪᱟᱨ ᱵᱤᱪᱟᱹᱨ ᱢᱤᱫᱮᱜᱼᱟ ᱞᱮ ᱡᱮ ᱡᱮᱢᱚᱱ ᱪᱮ ᱟᱵᱚᱣᱟᱜ ᱥᱚᱥᱟᱥᱚᱱ ᱵᱮᱵᱚᱥᱛᱷᱟ ᱱᱟᱯᱟᱭ ᱛᱟᱦᱮᱱ ᱢᱟ ᱟᱨ ᱟᱹᱛᱩ ᱠᱚᱦᱚᱸ ᱱᱟᱭ ᱱᱟᱯᱟᱭ ᱛᱟᱦᱮᱱ ᱢᱟ᱾ ᱡᱟᱦᱟᱸ ᱛᱤᱥ ᱠᱷᱚᱱ ᱥᱟᱱᱛᱟᱲ ᱥᱚᱢᱟᱡᱽ ᱨᱮ ᱨᱟᱡᱽᱟᱹᱨᱤ ᱥᱚᱲᱚ ᱵᱚᱞᱚ ᱟᱠᱟᱱᱟ, ᱩᱱ ᱠᱷᱚᱱ ᱜᱮ ᱥᱚᱢᱟᱡᱽ ᱨᱮᱱᱟᱜ ᱠᱟᱹᱢᱤ ᱦᱚᱨᱟ ᱨᱮ ᱟᱭᱢᱟ ᱟᱱᱟᱴ ᱥᱤᱨᱡᱟᱹᱣ ᱟᱠᱟᱱᱟ᱾ ᱱᱚᱜᱼᱚᱭ ᱟᱵᱚ ᱡᱟᱦᱟᱸ ᱛᱤᱱᱟᱹᱜ ᱜᱮ ᱟᱹᱫᱤᱵᱟᱹᱥᱤ ᱟᱹᱫᱤᱢ ᱠᱚ ᱢᱮᱱᱟᱜ ᱵᱚᱱᱟ, ᱥᱟᱱᱛᱟᱲ ᱠᱚ ᱢᱮᱱᱟᱜ ᱵᱚᱱᱟ, ᱟᱵᱚ ᱱᱟᱱᱟ ᱦᱚᱲ ᱱᱟᱱᱟ ᱨᱚᱠᱚᱢ ᱟᱭᱰᱤᱭᱟ ᱛᱟᱵᱚ ᱢᱮᱱᱟᱜᱼᱟ, ᱟᱵᱚᱣᱟᱜ ᱩᱭᱦᱟᱹᱨ ᱵᱷᱟᱵᱽᱱᱟ ᱢᱮᱱᱟᱜᱼᱟ ᱥᱚᱢᱟᱡᱽ ᱞᱟᱦᱟᱭ ᱞᱟᱹᱜᱤᱫ᱾ ᱚᱱᱟ ᱟᱵᱚᱣᱟᱜ ᱟᱭᱰᱤᱭᱟ ᱠᱚ ᱟᱵᱚᱨᱮᱱ ᱟᱹᱛᱩ ᱢᱟᱹᱡᱷᱤ ᱢᱚᱬᱮ ᱦᱚᱲ, ᱟᱵᱚᱨᱮᱱ ᱯᱟᱨᱜᱟᱱᱟ ᱵᱟᱵᱟ ᱠᱚ ᱥᱟᱢᱟᱝ ᱨᱮ ᱵᱚ ᱯᱨᱚᱯᱳᱡᱟᱞ ᱵᱚ ᱮᱢᱟ, ᱯᱨᱚᱥᱛᱟᱵ ᱵᱚ ᱮᱢᱟ, ᱚᱸᱰᱮ ᱚᱱᱟ ᱵᱚ ᱯᱟᱥ ᱦᱚᱪᱚᱭᱟ᱾ ᱚᱱᱟ ᱯᱟᱥ ᱠᱟᱛᱮᱫ ᱮᱱᱟᱝ ᱜᱮ ᱟᱵᱚ ᱫᱚ ᱥᱟᱶᱛᱟ ᱨᱮᱵᱚ ᱠᱟᱹᱢᱤᱭᱟ᱾ ᱚᱱᱠᱟ ᱠᱷᱟᱱ ᱪᱤᱠᱟᱹᱜᱼᱟ, ᱡᱟᱦᱟᱸ ᱜᱮᱵᱚ ᱠᱟᱹᱢᱤᱭᱟ ᱚᱱᱟ ᱨᱮᱱᱟᱝ ᱢᱤᱫᱴᱟᱝ ᱱᱳᱴ ᱛᱟᱦᱮᱱᱟ ᱡᱮ ᱵᱟᱝ, ᱱᱚᱣᱟ ᱠᱟᱛᱷᱟ ᱫᱚ ᱱᱩᱭᱮ ᱯᱨᱚᱥᱛᱟᱵ ᱞᱮᱜᱼᱟ ᱥᱮ ᱱᱚᱣᱟ ᱫᱚ ᱯᱨᱚᱥᱛᱟᱵ ᱯᱟᱥ ᱠᱟᱛᱮ ᱜᱮ ᱠᱟᱹᱢᱤ ᱦᱩᱭᱩᱜ ᱠᱟᱱᱟ᱾ ᱱᱚᱝᱠᱟ ᱞᱮᱠᱷᱟᱱ ᱟᱵᱚ ᱢᱤᱫᱴᱟᱝ ᱡᱩᱢᱤᱫ ᱰᱟᱦᱟᱨ ᱨᱮᱵᱚ ᱦᱤᱡᱩᱜᱼᱟ᱾ ᱚᱠᱚᱭ ᱦᱚᱸ ᱱᱤᱡᱮ ᱠᱟᱨ ᱢᱚᱛᱚ ᱠᱟᱹᱢᱤ ᱥᱟᱱᱟᱭᱮ ᱠᱟᱱᱟ ᱥᱮ ᱱᱤᱡᱮ ᱠᱟᱨ ᱢᱚᱛᱚ ᱡᱟᱦᱟᱸᱭ ᱠᱟᱹᱢᱤᱭᱟᱭ ᱚᱱᱟ ᱦᱟᱱᱛᱮ ᱵᱟᱭ ᱦᱤᱨᱤᱡ ᱯᱟᱹᱥᱤᱨᱚᱜᱼᱟ᱾ ᱱᱚᱣᱟ ᱜᱮ ᱤᱧᱟᱹᱜ ᱢᱮᱱ ᱫᱚ ᱡᱮ ᱢᱟᱹᱡᱷᱤ ᱢᱚᱬᱮ ᱦᱚᱲ ᱥᱮ ᱢᱟᱹᱡᱷᱤ ᱯᱟᱨᱜᱟᱱᱟ ᱠᱚᱴᱷᱮᱱ ᱜᱮ ᱟᱵᱚ ᱫᱚ ᱯᱨᱚᱥᱛᱟᱵ ᱵᱚ ᱫᱚᱦᱚᱭᱟ, ᱚᱸᱰᱮ ᱯᱟᱥ ᱠᱟᱛᱮ ᱜᱮᱵᱚ ᱠᱟᱹᱢᱤᱭᱟ᱾ ᱥᱟᱱᱛᱟᱲ ᱥᱚᱢᱟᱡᱽ ᱨᱮ ᱢᱟᱹᱡᱷᱤ ᱱᱟᱭᱠᱮ ᱠᱚ ᱦᱚᱛᱮᱛᱮ ᱟᱹᱛᱩ ᱫᱤᱥᱚᱢ ᱠᱚ ᱱᱟᱯᱟᱭ ᱱᱤᱨᱟᱹᱭ ᱨᱮ ᱢᱮᱱᱟᱜᱼᱟ᱾ ᱚᱱᱟ ᱠᱷᱟᱹᱛᱤᱨ ᱱᱤᱛ ᱨᱮᱱᱟᱜ ᱚᱠᱛᱚ ᱦᱚᱸ ᱥᱮᱫᱟᱭ ᱨᱮᱱᱟᱜ ᱢᱟᱹᱡᱷᱤ ᱥᱟᱥᱚᱱ ᱜᱮ ᱢᱟᱱᱟᱣ ᱵᱟᱛᱟᱣ ᱞᱟᱹᱠᱛᱤ ᱢᱮᱱᱟᱜᱼᱟ᱾ ᱛᱮᱦᱮᱧ ᱡᱟᱦᱟᱸ ᱱᱚᱰᱮ ᱫᱷᱟᱲ ᱫᱤᱥᱚᱢ ᱫᱮᱥ ᱯᱟᱨᱜᱟᱱᱟ ᱵᱟᱵᱟ ᱟᱠᱷᱲᱟ ᱨᱮ ᱡᱟᱦᱟᱸ ᱠᱚᱞᱦᱟᱱ ᱞᱮᱵᱮᱞ ᱨᱮ ᱡᱟᱦᱟᱸ ᱛᱤᱱᱟᱹᱜ ᱜᱮ ᱵᱮᱵᱚᱥᱛᱷᱟ ᱨᱮᱱ ᱦᱚᱲ ᱢᱮᱱᱟᱜ ᱠᱚᱣᱟ, ᱟᱹᱭᱩᱨᱤᱭᱟᱹ ᱠᱚ, ᱢᱟᱹᱡᱷᱤ ᱠᱚ, ᱯᱟᱨᱜᱟᱱᱟ ᱠᱚ, ᱟᱨ ᱵᱟᱝ ᱯᱟᱨᱟᱱᱤᱠ ᱠᱚ, ᱱᱟᱭᱠᱮ ᱠᱚ, ᱜᱚᱰᱮᱛ ᱠᱚ ᱟᱨ ᱢᱟᱹᱡᱷᱤ ᱦᱚᱯᱚᱱ ᱠᱚ, ᱥᱟᱱᱟᱢ ᱠᱚ ᱱᱚᱰᱮ ᱦᱮᱡ ᱠᱟᱛᱮ ᱥᱚᱢᱟᱡᱽ ᱨᱮᱱᱟᱜ ᱵᱮᱥᱟᱜ ᱵᱟᱹᱲᱤᱡᱟᱜ ᱚᱱᱟ ᱠᱚ ᱥᱟᱞᱟ ᱚᱰᱚᱠᱮᱜᱼᱟ᱾ ᱟᱨ ᱱᱚᱣᱟ ᱱᱤᱛᱚᱝᱟᱜ ᱚᱠᱛᱚ ᱨᱮ, ᱱᱤᱛᱚᱝᱟᱜ ᱥᱚᱥᱱᱚᱜ ᱡᱩᱜᱽ ᱡᱟᱦᱟᱸ ᱵᱚᱱ ᱢᱮᱱᱮᱜᱼᱟ, ᱱᱤᱛᱚᱝᱟᱜ ᱢᱚᱰᱟᱨᱱ ᱮᱡᱽ ᱡᱟᱦᱟᱸ ᱵᱚᱱ ᱢᱮᱱᱮᱜᱼᱟ, ᱱᱚᱣᱟ ᱥᱚᱢᱚᱭ ᱨᱮ ᱟᱹᱰᱤᱜᱟᱱ ᱨᱟᱭᱨᱤᱛ ᱡᱤᱱᱤᱥ ᱨᱮ ᱦᱟᱢᱞᱟ ᱦᱩᱭᱩᱜ ᱠᱟᱱᱟ᱾ ᱛᱮᱦᱮᱧ ᱱᱚᱣᱟ ᱥᱚᱢᱟᱡᱽ ᱨᱤᱱ ᱦᱚᱲ ᱟᱹᱰᱤ ᱥᱚᱠᱛᱚ ᱱᱚᱣᱟ ᱪᱤᱱᱛᱟᱹ ᱟᱨ ᱵᱷᱟᱹᱵᱤ ᱢᱮᱱᱟᱜᱼᱟ ᱡᱮ ᱛᱮᱦᱮᱧ ᱟᱵᱚᱣᱟᱜ ᱩᱱᱟᱹᱜ ᱪᱮᱦᱨᱟ ᱱᱚᱣᱟ ᱱᱟᱜᱟᱢ ᱢᱮᱱᱟᱜᱼᱟ, ᱱᱚᱣᱟ ᱱᱟᱜᱟᱢ ᱟᱵᱚ ᱵᱟᱧᱪᱟᱣ ᱪᱮᱠᱟ ᱵᱟᱵᱚᱱ ᱫᱟᱲᱮᱭᱟᱜ ᱠᱟᱱᱟ᱾ ᱛᱮᱦᱮᱧ ᱟᱵᱚ ᱦᱚᱭᱛᱳ ᱟᱹᱭᱤᱱ ᱟᱹᱨᱤ ᱞᱮᱠᱟ ᱛᱮᱦᱚᱸ ᱟᱹᱰᱤᱜᱟᱱ ᱫᱷᱟᱯ ᱨᱮ ᱴᱷᱟᱶ ᱢᱮᱱᱟᱜᱼᱟ, ᱥᱚᱝᱵᱤᱫᱷᱟᱱ ᱨᱮ ᱦᱚᱠ ᱟᱹᱭᱫᱟᱹᱨᱤ ᱢᱮᱱᱟᱜᱼᱟ, ᱢᱮᱱᱠᱷᱟᱱ ᱚᱱᱟ ᱦᱚᱠ ᱟᱹᱭᱫᱟᱹᱨᱤ ᱪᱮᱫ ᱥᱟᱹᱨᱤ ᱜᱮᱵᱚᱱ ᱚᱱᱟ ᱵᱚᱱ ᱨᱚᱯᱷᱟ ᱫᱚᱦᱚ ᱫᱟᱲᱮᱭᱟᱜ ᱠᱟᱱᱟ? ᱚᱱᱟ ᱩᱱ ᱵᱷᱳᱨ ᱨᱚᱯᱷᱟ ᱵᱟᱭ ᱜᱟᱱᱚᱜᱼᱟ ᱡᱩᱫᱤ ᱟᱢᱟᱜ ᱥᱚᱢᱟᱡᱽ ᱠᱮᱴᱮᱡ ᱵᱟᱭ ᱛᱟᱦᱮᱱᱟ᱾ ᱟᱢ ᱨᱤᱱ ᱥᱚᱢᱟᱡᱽ ᱨᱤᱱ ᱦᱚᱲ ᱦᱟᱱᱛᱮ ᱱᱟᱛᱮᱢ ᱪᱷᱤᱱᱜᱟᱹᱣ ᱪᱟᱵᱟ ᱠᱚᱣᱟ ᱵᱷᱤᱰᱤ ᱢᱮᱨᱚᱢ ᱞᱮᱠᱟ, ᱮᱱᱠᱷᱟᱱ ᱟᱢᱟᱜ ᱥᱚᱢᱟᱡᱽ ᱵᱟᱭ ᱨᱚᱯᱷᱟᱜᱼᱟ᱾ ᱚᱱᱟᱛᱮ ᱥᱚᱢᱟᱡᱽ ᱨᱤᱱ ᱦᱚᱲ ᱠᱚᱣᱟᱜ ᱱᱤᱛ ᱦᱚᱸ ᱟᱹᱰᱤ ᱥᱚᱠᱛᱚ ᱜᱮ ᱜᱟᱯᱟᱞᱢᱟᱨᱟᱣ ᱪᱟᱹᱞᱩ ᱟᱠᱟᱱᱟ᱾ ᱯᱟᱨᱜᱟᱱᱟ ᱵᱟᱵᱟ ᱠᱚᱣᱟᱜ ᱠᱟᱛᱷᱟ ᱟᱹᱣᱨᱤ, ᱟᱠᱚᱣᱟᱜ ᱡᱟᱡᱽᱢᱮᱱᱴ, ᱟᱠᱚᱣᱟᱜ ᱫᱤᱥ ᱦᱩᱫᱤᱥ ᱟᱹᱣᱨᱤ ᱠᱚ ᱪᱟᱞᱟ᱾ ᱱᱤᱛᱚᱝ ᱢᱟᱹᱡᱷᱤ ᱵᱟᱵᱟ ᱠᱚᱣᱟᱜ ᱟᱨ ᱵᱟᱝ ᱥᱚᱢᱟᱡᱽ ᱫᱚᱨᱚᱫᱤᱭᱟᱹ ᱠᱚᱣᱟᱜ ᱟᱹᱰᱤᱜᱟᱱ ᱠᱚᱢᱮᱱᱴᱥ, ᱥᱴᱮᱴᱢᱮᱱᱴ ᱚᱱᱟ ᱦᱤᱡᱩᱜ ᱠᱟᱱᱟ, ᱚᱱᱟ ᱚᱞᱚᱜᱚᱜ ᱠᱟᱱᱟ, ᱟᱨ ᱚᱱᱟ ᱢᱟᱲᱟᱝ ᱥᱮᱫ ᱪᱮᱫ ᱞᱮᱠᱟ ᱚᱱᱟ ᱤᱢᱯᱞᱤᱢᱮᱱᱴᱚᱜᱼᱟ, ᱥᱚᱢᱟᱡᱽ ᱪᱮᱠᱟ ᱟᱨᱦᱚᱸ ᱢᱚᱡᱽᱵᱩᱛᱚᱜᱼᱟ, ᱱᱚᱣᱟ ᱵᱟᱵᱚᱛ ᱯᱩᱨᱟᱹ ᱜᱟᱹᱦᱤᱨ ᱛᱮ ᱜᱟᱯᱟᱞᱢᱟᱨᱟᱣ ᱪᱟᱞᱟᱜ ᱠᱟᱱᱟ᱾ ᱥᱮᱫᱟᱭ ᱠᱷᱚᱱ ᱜᱮ ᱢᱟᱹᱡᱷᱤ ᱟᱹᱨᱤ ᱥᱟᱥᱚᱱ ᱫᱚ ᱢᱟᱹᱡᱷᱤ ᱯᱟᱨᱟᱱᱤᱠ ᱜᱚᱰᱮᱛ ᱠᱚ ᱪᱚᱞ ᱟᱹᱜᱩ ᱟᱠᱟᱫᱟ᱾ ᱚᱱᱟ ᱠᱷᱟᱹᱛᱤᱨ ᱫᱮᱥ ᱯᱟᱨᱜᱟᱱᱟ ᱵᱟᱵᱟ ᱠᱚᱣᱟᱜ ᱢᱮᱱ ᱱᱚᱣᱟ ᱫᱚ ᱛᱚᱸᱜᱮ ᱜᱮ ᱛᱟᱦᱮᱱ ᱞᱟᱹᱠᱛᱤᱭᱟ᱾ ᱢᱟᱹᱡᱷᱤ ᱯᱟᱨᱜᱟᱱᱟ ᱢᱟᱦᱟᱞ ᱫᱩᱯᱲᱩᱵ ᱴᱷᱟᱶ ᱴᱷᱮᱱ ᱛᱮᱦᱮᱧ ᱫᱚ ᱟᱵᱚ ᱡᱟᱦᱟᱸ ᱛᱤᱱᱟᱹᱜ ᱜᱮ ᱯᱤᱲ ᱨᱮ ᱠᱤ ᱵᱟᱝ ᱛᱚᱨᱚᱯ ᱨᱮ ᱠᱤ ᱵᱟᱝ ᱫᱮᱥ ᱨᱮ ᱯᱟᱨᱜᱟᱱᱟ ᱠᱚ ᱢᱮᱱᱟᱜ ᱵᱚᱱᱟ, ᱚᱱᱟ ᱠᱚ ᱡᱟᱦᱟᱸ ᱛᱤᱱᱟᱹᱜ ᱜᱮ ᱯᱟᱨᱜᱟᱱᱟ ᱛᱟᱵᱚᱱ ᱠᱤ ᱵᱟᱝ ᱢᱟᱹᱡᱷᱤ ᱠᱚ ᱢᱮᱱᱟᱜ ᱠᱚᱣᱟ, ᱛᱮᱦᱮᱧ ᱱᱚᱰᱮ ᱡᱚᱛᱚ ᱦᱚᱲ ᱵᱚᱱ ᱫᱩᱲᱩᱵ ᱢᱤᱫ ᱟᱠᱟᱱᱟ᱾ ᱟᱨ ᱟᱵᱚᱣᱟᱜ ᱢᱮᱱ ᱨᱮᱱᱟᱜ ᱠᱤ ᱵᱟᱝ ᱟᱵᱚᱣᱟᱜ ᱢᱚᱠᱥᱚᱫ ᱫᱚ ᱠᱤ ᱵᱟᱝ ᱟᱵᱚᱣᱟᱜ ᱢᱩᱠᱷᱭᱚ ᱵᱤᱱᱫᱩ ᱫᱚ ᱱᱚᱣᱟ ᱠᱟᱱᱟ ᱡᱮ ᱛᱮᱦᱮᱧ ᱟᱵᱚᱣᱟᱜ ᱥᱟᱹᱨᱤᱜᱮ ᱥᱟᱶᱛᱟ ᱥᱚᱢᱟᱡᱽ ᱩᱱᱟᱹᱜ ᱜᱮ ᱵᱚᱠᱚᱞ ᱵᱚᱰᱮ ᱪᱟᱵᱟᱜ ᱠᱟᱱᱟ᱾ ᱟᱵᱚᱨᱤᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱦᱚᱨ ᱰᱟᱦᱟᱨ ᱠᱚ ᱵᱟᱝ ᱠᱚ ᱴᱷᱤᱠᱟᱹ ᱧᱟᱢ ᱫᱟᱲᱮᱭᱟᱜ ᱠᱟᱱᱟ, ᱪᱮᱫ ᱠᱟᱱᱟ ᱵᱮᱥ, ᱪᱮᱫ ᱠᱟᱱᱟ ᱵᱟᱹᱲᱤᱡ᱾ ᱟᱵᱚ ᱫᱮᱥ ᱨᱮ, ᱫᱤᱥᱚᱢ ᱨᱮ ᱫᱤᱱ ᱜᱮ ᱟᱭᱢᱟ ᱞᱮᱠᱟᱱᱟᱜ ᱜᱚᱴᱟᱝ ᱞᱮᱠᱟᱱᱟᱜ ᱟᱵᱚᱣᱟᱜ ᱱᱟᱦᱟᱪᱟᱨ ᱦᱩᱭᱩᱜ ᱠᱟᱱᱟ, ᱠᱤ ᱵᱟᱝ ᱟᱵᱚᱣᱟᱜ ᱥᱟᱶᱛᱟ ᱥᱚᱢᱟᱡᱽ ᱟᱹᱨᱤᱪᱟᱹᱞᱤ ᱵᱟᱝ ᱵᱚᱱ ᱴᱷᱤᱠᱟᱹ ᱫᱟᱲᱮᱭᱟᱜ ᱠᱟᱱᱟ᱾ ᱵᱚᱸᱜᱟ ᱵᱩᱨᱩ ᱠᱤ ᱵᱟᱝ ᱟᱵᱚᱣᱟᱜ ᱦᱚᱨᱚᱜ ᱵᱟᱸᱫᱮ, ᱟᱵᱚᱣᱟᱜ ᱚᱞ ᱯᱟᱲᱦᱟᱣ, ᱟᱵᱚᱣᱟᱜ ᱡᱟᱦᱟᱸ ᱛᱤᱱᱟᱹᱜ ᱜᱮ ᱥᱮᱫᱟᱭ ᱠᱷᱚᱱᱟᱜ ᱪᱟᱞᱟᱣ ᱦᱤᱡᱩᱜ ᱠᱟᱱ ᱛᱟᱦᱮᱱᱟ, ᱚᱱᱟ ᱠᱚ ᱵᱟᱹᱭ ᱵᱟᱹᱭ ᱛᱮᱵᱚᱱ ᱞᱚᱴᱚᱢ ᱤᱫᱤᱭᱮᱜᱼᱟ ᱠᱤ ᱵᱟᱝ ᱵᱚᱱ ᱦᱤᱲᱤᱧ ᱤᱫᱤᱭᱮᱜᱼᱟ᱾ ᱚᱱᱟ ᱠᱚ ᱵᱟᱵᱚᱫ ᱛᱮᱜᱮ ᱛᱮᱦᱮᱧ ᱟᱞᱮ ᱯᱟᱨᱜᱟᱱᱟ ᱠᱚ ᱠᱤ ᱵᱟᱝ ᱢᱟᱹᱡᱷᱤ ᱠᱚ ᱦᱚᱛᱮᱛᱮ ᱠᱤ ᱵᱟᱝ ᱥᱟᱶᱛᱟ ᱫᱚᱨᱚᱫᱤᱭᱟᱹ, ᱫᱤᱥᱚᱢ ᱫᱩᱞᱟᱹᱲᱤᱭᱟᱹ ᱠᱚ ᱦᱚᱛᱮᱛᱮ ᱛᱮᱦᱮᱧ ᱱᱚᱰᱮ ᱯᱟᱣᱲᱟ ᱫᱮᱥ ᱯᱟᱨᱜᱟᱱᱟ ᱠᱤ ᱵᱟᱝ ᱱᱚᱰᱮ ᱫᱷᱟᱲ ᱫᱤᱥᱚᱢ ᱫᱮᱥ ᱯᱟᱨᱜᱟᱱᱟ ᱱᱚᱣᱟ ᱜᱚᱴᱟ ᱠᱮᱜᱼᱟᱭ ᱡᱮ ᱠᱚᱞᱦᱟᱱ ᱯᱚᱨᱢᱚᱱᱰᱚᱞ ᱪᱷᱮᱛᱨᱚ ᱨᱮ ᱡᱟᱦᱟᱸ ᱛᱤᱱᱟᱹᱜ ᱜᱮ ᱯᱟᱨᱜᱟᱱᱟ ᱠᱚ ᱢᱮᱱᱟᱜ ᱵᱚᱱᱟ, ᱢᱟᱹᱡᱷᱤ ᱠᱚ ᱢᱮᱱᱟᱜ ᱵᱚᱱᱟ, ᱥᱟᱶᱛᱮ ᱡᱟᱦᱟᱸᱭ ᱜᱮ ᱥᱟᱶᱛᱟ ᱨᱮ ᱠᱟᱹᱢᱤᱭᱟᱱ ᱦᱚᱲ ᱠᱚ ᱢᱮᱱᱟᱜ ᱵᱚᱱᱟ, ᱛᱮᱦᱮᱧ ᱫᱮᱞᱟ ᱵᱚᱱ ᱦᱤᱡᱩᱜ ᱢᱟ, ᱫᱮᱞᱟ ᱵᱚᱱ ᱜᱟᱞᱚᱪ ᱜᱚᱴᱟᱭ ᱢᱟ ᱡᱮ ᱚᱠᱟ ᱞᱮᱠᱟ ᱟᱵᱚ ᱱᱚᱣᱟ ᱥᱟᱶᱛᱟ ᱵᱚᱱ ᱱᱟᱯᱟᱭᱟ᱾ ᱛᱮᱦᱮᱧ ᱡᱮ ᱩᱱᱟᱹᱜ ᱵᱟᱹᱲᱤᱡᱚᱜ ᱤᱫᱤᱜ ᱠᱟᱱᱟ, ᱵᱟᱹᱲᱤᱡ ᱦᱚᱨ ᱰᱟᱦᱟᱨ ᱨᱮ ᱢᱮᱱᱟᱜᱼᱟ, ᱚᱱᱟ ᱠᱚ ᱵᱟᱠᱷᱨᱟ ᱛᱮ ᱛᱮᱦᱮᱧ ᱟᱞᱮ ᱡᱚᱛᱚ ᱦᱚᱲ ᱵᱚᱱ ᱥᱮᱴᱮᱨ ᱟᱠᱟᱱᱟ᱾ ᱟᱫᱚ ᱱᱤᱛᱚᱜ ᱥᱚᱢᱚᱭ ᱥᱮᱴᱮᱨ ᱟᱠᱟᱱᱟ ᱡᱮ ᱟᱵᱚ ᱞᱮᱠᱟᱱ ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱟᱵᱚ ᱥᱟᱶᱛᱟ ᱨᱮ ᱠᱟᱹᱢᱤ ᱦᱩᱭᱩᱜ ᱛᱟᱵᱚᱱᱟ᱾ ᱪᱮᱠᱟᱛᱮ ᱚᱞ ᱟᱨ ᱯᱟᱲᱦᱟᱣ ᱫᱚ ᱚᱱᱟ ᱫᱚ ᱢᱤᱫᱴᱤᱡ ᱟᱵᱚᱣᱟᱜ ᱵᱮᱥᱤᱠ ᱟᱝᱜ ᱠᱟᱱᱟ, ᱢᱤᱫᱴᱤᱡ ᱚᱱᱟ ᱫᱚ ᱦᱩᱭᱩᱜ ᱜᱮᱭᱟ᱾ ᱢᱮᱱᱠᱷᱟᱱ ᱥᱟᱶᱛᱟ ᱟᱨ ᱥᱚᱢᱟᱡᱽ ᱡᱩᱫᱤ ᱱᱤᱛᱚᱜ ᱡᱩᱫᱤ ᱟᱵᱚ ᱵᱟᱵᱚᱱ ᱩᱛᱱᱟᱹᱣᱟ, ᱥᱟᱶᱛᱟ ᱥᱚᱢᱟᱡᱽ ᱠᱤ ᱵᱟᱝ ᱥᱟᱥᱚᱱ ᱵᱮᱵᱚᱥᱛᱷᱟ ᱨᱮ ᱡᱩᱫᱤ ᱵᱟᱝᱵᱚᱱ ᱠᱟᱹᱢᱤᱭᱟ, ᱮᱱᱠᱷᱟᱱ ᱱᱚᱣᱟ ᱫᱚ ᱟᱹᱰᱤ ᱵᱟᱹᱲᱤᱡᱚᱜᱼᱟ᱾ ᱟᱨ ᱦᱤᱡᱩᱜ ᱠᱟᱱ ᱥᱚᱢᱚᱭ ᱨᱮᱫᱚ ᱯᱟᱞᱮᱫ ᱟᱵᱚ ᱥᱟᱱᱛᱟᱲ ᱦᱚᱸ ᱡᱮ ᱱᱚᱜᱼᱚ ᱱᱚᱝᱠᱟ ᱵᱟᱠᱚ ᱢᱮᱱ ᱠᱮᱫ ᱞᱮᱠᱟ ᱠᱮᱱᱫᱨᱚᱭ ᱞᱮᱠᱟ ᱯᱤᱴᱤ ᱠᱟᱛᱮ ᱵᱚᱱ ᱜᱩᱡᱩᱜᱼᱟ᱾ ᱚᱱᱟ ᱞᱟᱹᱜᱤᱫ ᱤᱧ ᱢᱮᱱᱟ ᱡᱮ ᱮᱲᱮ ᱦᱚᱪᱚᱜ ᱠᱟᱱᱟᱢ, ᱟᱹᱫᱤᱢ ᱮᱲᱮ ᱦᱚᱪᱚᱜ ᱠᱟᱱᱟᱢ, ᱚᱛ ᱦᱟᱥᱟ ᱚᱲᱟᱜ ᱫᱩᱣᱟᱹᱨ ᱮᱨᱟ ᱩᱨᱩ ᱥᱟᱱᱟᱢ, ᱦᱟᱺᱰᱤ ᱯᱟᱹᱨᱣᱟᱹ ᱨᱮᱢ ᱡᱚᱵᱮ ᱟᱠᱟᱱ ᱫᱤᱥᱟᱹ ᱵᱟᱹᱱᱩᱜ ᱛᱟᱢᱟ, ᱟᱨ ᱪᱤᱠᱤ ᱨᱮᱢ ᱡᱤᱠᱤ ᱵᱟᱲᱟᱭ ᱠᱟᱱᱟ ᱦᱩᱫᱤᱥ ᱵᱟᱹᱱᱩᱜ ᱛᱟᱢᱟ, ᱵᱟᱹᱱᱩᱜ ᱛᱟᱢᱟ ᱟᱠᱟᱥᱵᱟᱱᱤ ᱫᱩᱨᱫᱚᱨᱥᱚᱱ ᱟᱹᱫᱤᱢ, ᱵᱟᱹᱱᱩᱜ ᱛᱟᱢᱟ ᱪᱤᱠᱤ ᱨᱮᱱᱟᱜ ᱪᱤᱱᱦᱟᱹᱯ ᱟᱹᱫᱤᱢ, ᱮᱲᱮ ᱦᱚᱪᱚᱜ ᱠᱟᱱᱟᱢ ᱟᱹᱫᱤᱢ ᱮᱲᱮ ᱦᱚᱪᱚᱜ ᱠᱟᱱᱟᱢ, ᱚᱛ ᱦᱟᱥᱟ ᱚᱲᱟᱜ ᱫᱩᱣᱟᱹᱨ ᱮᱨᱟ ᱩᱨᱩ ᱥᱟᱱᱟᱢ᱾ ᱱᱚᱣᱟ ᱦᱮᱞᱢᱮᱞ ᱛᱟᱞᱟ ᱛᱮᱜᱮ ᱴᱷᱟᱹᱣᱠᱟᱹ ᱜᱚᱴᱟ ᱠᱮᱫᱟ ᱢᱟᱹᱡᱷᱤ ᱯᱟᱨᱟᱱᱤᱠ ᱫᱤᱥᱚᱢ ᱯᱟᱨᱜᱟᱱᱟ ᱵᱟᱵᱟ, ᱡᱟᱦᱟᱸ ᱫᱚ ᱞᱟᱦᱟ ᱠᱷᱚᱱ ᱛᱟᱦᱮᱱ ᱠᱟᱱᱟ, ᱚᱱᱟ ᱢᱟᱹᱡᱷᱤ ᱟᱹᱨᱤ ᱵᱮᱵᱚᱥᱛᱟ ᱛᱮᱜᱮ ᱥᱟᱱᱟᱢ ᱞᱮᱠᱟᱱ ᱠᱟᱹᱢᱤ ᱦᱚᱨᱟ ᱫᱚ ᱛᱚᱨᱟᱣ ᱞᱟᱹᱠᱛᱤ ᱢᱮᱱᱟᱜᱼᱟ᱾ ᱚᱠᱟ ᱵᱚᱫᱚᱞ ᱥᱟᱶᱛᱮ ᱥᱟᱱᱛᱟᱞ ᱥᱟᱶᱛᱟ ᱨᱮᱱᱟᱜ ᱟᱹᱱ ᱟᱹᱨᱤ ᱵᱮᱵᱚᱥᱛᱟ ᱵᱚᱫᱚᱞ ᱫᱚ ᱮᱠᱟᱞ ᱵᱟᱝ ᱵᱩᱜᱤᱭᱟ᱾ ᱱᱚᱣᱟ ᱦᱮᱞᱢᱮᱞ ᱨᱮ 2021 ᱥᱟᱹᱦᱤᱛ ᱨᱮᱱᱟᱜ ᱦᱚᱲ ᱞᱮᱠᱷᱟ ᱨᱮ ᱥᱟᱨᱱᱟ ᱠᱳᱰ ᱵᱟᱵᱚᱫ ᱛᱮᱦᱚᱸ ᱠᱚ ᱜᱟᱯᱟᱞ ᱢᱟᱨᱟᱣ ᱞᱮᱱᱟ ᱟᱨ ᱚᱱᱟ ᱥᱟᱶ ᱥᱚᱢᱟᱡᱽ ᱨᱮᱱᱟᱜ ᱟᱨᱦᱚᱸ ᱮᱴᱟᱜ ᱩᱛᱱᱟᱹᱣ ᱨᱮᱱᱟᱜ ᱠᱟᱛᱷᱟ ᱦᱚᱸᱠᱚ ᱜᱟᱯᱟᱞ ᱢᱟᱨᱟᱣ ᱞᱮᱱ ᱛᱟᱦᱮᱸᱱ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱟᱦᱟᱸ ᱞᱮᱠᱟ ᱦᱚᱛᱮᱡ ᱛᱮ ᱢᱤᱫ ᱞᱮᱠᱟ ᱟᱹᱦᱤᱵᱟᱹᱦᱤ ᱦᱩᱭ ᱞᱮᱱ ᱛᱟᱦᱮᱸᱫ, ᱢᱟᱹᱡᱷᱤ ᱯᱟᱨᱜᱟᱱᱟ ᱢᱟᱦᱚᱞ ᱱᱚᱣᱟ ᱥᱟᱹᱦᱤ ᱡᱩᱦᱤ ᱞᱮᱫ ᱛᱟᱦᱮᱸᱫ, ᱟᱭᱢᱟ ᱴᱚᱴᱷᱟ ᱨᱮᱱ ᱠᱚ ᱦᱮᱡ ᱥᱮᱴᱮᱨ ᱞᱮᱱ ᱛᱟᱦᱮᱸᱫ, ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ ᱠᱚ ᱦᱮᱡ ᱥᱮᱴᱮᱨ ᱞᱮᱱ ᱛᱟᱦᱮᱸᱫ, ᱢᱟᱹᱡᱷᱤ ᱦᱚᱯᱚᱱ, ᱯᱟᱨᱜᱟᱱᱟ ᱦᱚᱯᱚᱱ, ᱥᱟᱱᱟᱢ ᱠᱚᱜᱮ ᱦᱤᱡᱩᱜ ᱞᱟᱹᱠᱛᱤ ᱠᱟᱱᱟ᱾ ᱥᱟᱱᱟᱢ ᱠᱚᱜᱮ ᱡᱟᱦᱟᱸ ᱞᱮᱠᱟ ᱦᱤᱥᱟᱹᱵ ᱛᱮ ᱥᱚᱯᱚᱦᱚᱫ ᱢᱮᱱᱟᱜᱼᱟ, ᱚᱱᱟ ᱜᱮ ᱦᱩᱭᱩᱜ ᱠᱟᱱ ᱛᱟᱦᱮᱸᱫ ᱚᱸᱰᱮᱱᱟᱜ ᱢᱩᱲ ᱵᱤᱪᱟᱹᱨ, ᱢᱩᱲ ᱜᱟᱞᱚᱪ ᱫᱚ ᱚᱱᱟ ᱜᱮ ᱛᱟᱦᱮᱸ ᱠᱟᱱᱟ᱾ ᱚᱱᱟ ᱵᱟᱵᱚᱫ ᱛᱮ ᱜᱟᱯᱟᱞ ᱢᱟᱨᱟᱣ ᱦᱩᱭ ᱠᱟᱱᱟ᱾ ᱱᱚᱣᱟ ᱠᱚ ᱵᱟᱵᱚᱫ ᱛᱮ ᱟᱨᱦᱚᱸ ᱡᱟᱹᱥᱛᱤ ᱠᱟᱭᱛᱮ ᱜᱟᱞᱢᱟᱨᱟᱣ ᱦᱩᱭᱩᱜᱼᱟ, ᱢᱮᱱᱠᱷᱟᱱ ᱚᱠᱛᱚ ᱦᱩᱰᱤᱧ ᱢᱟᱪᱷᱟ ᱡᱤᱨᱟᱹᱣ ᱨᱮᱱᱟᱜ ᱦᱩᱭ ᱠᱟᱱᱟ᱾ ᱛᱮᱦᱮᱧ ᱡᱚᱠᱷᱚᱱ ᱡᱤᱨᱟᱹᱣ ᱛᱟᱭᱚᱢ ᱨᱩᱣᱟᱹᱲᱟᱹᱧ, ᱥᱩᱠᱩᱢᱟᱨ ᱥᱚᱨᱮᱱ ᱜᱚᱢᱠᱮ ᱤᱧ ᱥᱟᱞᱟᱜ ᱡᱚᱯᱲᱟᱜ ᱟᱭ ᱟᱨ ᱩᱱᱤ ᱥᱟᱞᱟᱜ ᱜᱟᱞᱢᱟᱨᱟᱣ ᱦᱩᱭᱩᱜᱼᱟ, ᱤᱱᱟᱹ ᱦᱤᱞᱳᱜ ᱪᱮᱫ ᱪᱮᱫ ᱠᱚ ᱴᱷᱟᱹᱣᱠᱟᱹ ᱟᱠᱟᱱᱟ ᱟᱨ ᱚᱱᱟ ᱛᱟᱭᱚᱢ ᱛᱮ ᱚᱱᱟ ᱴᱷᱟᱹᱣᱠᱟᱹ ᱢᱟ ᱢᱤᱫᱴᱤᱡ ᱴᱚᱴᱷᱟ ᱞᱟᱹᱜᱤᱫ ᱦᱩᱭ ᱠᱟᱱᱟ, ᱵᱟᱝ ᱢᱤᱫᱴᱟᱝ ᱡᱟᱦᱟᱸ ᱡᱟᱭᱜᱟ ᱨᱮᱵᱚᱱ ᱩᱭᱦᱟᱹᱨ ᱫᱟᱲᱮᱭᱟᱜᱼᱟ, ᱚᱱᱟ ᱯᱟᱥᱴᱟ ᱨᱮ ᱢᱮᱱ ᱦᱩᱭᱩᱜᱼᱟ ᱫᱷᱟᱲ ᱫᱤᱥᱚᱢ ᱞᱟᱹᱜᱤᱫ ᱦᱩᱭ ᱠᱟᱱ, ᱵᱟᱝᱠᱷᱟᱱ ᱯᱟᱛᱠᱚᱢ ᱫᱤᱥᱚᱢ ᱞᱟᱹᱜᱤᱫ, ᱱᱚᱣᱟ ᱪᱮᱫ ᱞᱮᱠᱟᱛᱮ ᱜᱚᱴᱟ ᱫᱤᱥᱚᱢ ᱨᱮ ᱯᱟᱥᱱᱟᱣ ᱫᱟᱲᱮᱭᱟᱜᱼᱟ? ᱱᱚᱣᱟ ᱠᱚ ᱛᱟᱦᱮᱱᱟ ᱤᱧᱟᱹᱜ ᱠᱩᱠᱞᱤ᱾ ᱛᱮᱞᱟ ᱵᱚᱱ ᱟᱸᱡᱚᱢᱟ ᱟᱨ ᱧᱮᱞ ᱟᱠᱟ ᱵᱚᱱ ᱛᱟᱦᱮᱱᱟ ᱫᱚᱨᱵᱟᱨ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱡᱟᱦᱟᱸ ᱞᱮᱠᱟᱧ ᱢᱮᱱᱮᱫ ᱛᱟᱦᱮᱱ, ᱤᱧ ᱥᱟᱞᱟᱜ ᱡᱤᱨᱟᱹᱣ ᱛᱟᱭᱚᱢ ᱛᱮ ᱡᱚᱯᱲᱟᱣ ᱥᱩᱠᱩᱢᱟᱨ ᱥᱚᱨᱮᱱ ᱜᱚᱢᱠᱮ, ᱩᱱᱤ ᱢᱤᱫ ᱜᱷᱟᱹᱲᱤᱡ ᱨᱮ ᱡᱚᱯᱲᱟᱜ ᱠᱟᱱᱟᱭ, ᱢᱮᱱᱠᱷᱟᱱ ᱜᱟᱞᱚᱪ ᱪᱮᱫ ᱠᱚ ᱦᱩᱭᱩᱜᱼᱟ, ᱪᱮᱫ ᱠᱚ ᱦᱩᱭ ᱞᱮᱱ ᱛᱟᱦᱮᱸ ᱤᱱᱟᱹ ᱦᱤᱞᱳᱜ ᱜᱷᱟᱴᱥᱤᱞᱟ ᱨᱮ, ᱪᱮᱫ ᱞᱮᱠᱟᱱᱟᱜ ᱠᱟᱹᱢᱤ ᱦᱚᱨᱟ ᱠᱚ ᱦᱩᱭ ᱥᱟᱹᱛ ᱟᱠᱟᱱᱟ, ᱚᱱᱟ ᱠᱚ ᱤᱫᱤ ᱠᱟᱛᱮ ᱟᱡ ᱥᱟᱞᱟᱜ ᱛᱮᱦᱮᱧ ᱜᱟᱞᱢᱟᱨᱟᱣ ᱦᱩᱭᱩᱜᱼᱟ᱾ ᱟᱨ ᱯᱟᱹᱣᱲᱤ ᱪᱮᱫ ᱞᱮᱠᱟᱱᱟᱜ ᱞᱟᱦᱟ ᱨᱮᱱᱟᱜ ᱠᱩᱨᱩᱢᱩᱴᱩ ᱨᱮ ᱢᱮᱱᱟᱭᱟ ᱱᱤᱛᱚᱜ ᱜᱚᱱᱚᱴᱷᱚᱱ᱾ ᱱᱤᱛᱚᱜ ᱥᱩᱠᱩᱢᱟᱨ ᱥᱚᱨᱮᱱ ᱜᱚᱢᱠᱮ ᱤᱧ ᱥᱟᱞᱟᱜ ᱡᱚᱯᱲᱟᱣ ᱟᱠᱟᱱᱟᱭ᱾ ᱥᱩᱠᱩᱢᱟᱨ ᱥᱚᱨᱮᱱ ᱜᱚᱢᱠᱮ, ᱟᱭᱢᱟ ᱥᱟᱹᱜᱩᱱ ᱫᱟᱨᱟᱢ ᱛᱮᱦᱮᱧᱟᱜ ᱫᱚᱨᱵᱟᱨ ᱱᱚᱣᱟ ᱜᱟᱞᱚᱪ ᱟᱠᱷᱲᱟ ᱛᱮ᱾ ᱦᱮᱸ, ᱡᱚᱦᱟᱨ ᱜᱮ, ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱟᱨ ᱛᱮᱦᱮᱧᱟᱜ ᱱᱚᱣᱟ ᱜᱟᱞᱚᱪ ᱟᱠᱷᱲᱟ ᱨᱮ ᱫᱩ ᱫᱮᱞᱟ ᱞᱟᱹᱜᱤᱫ, ᱫᱟᱨᱟᱢ ᱞᱟᱹᱜᱤᱫ ᱟᱹᱰᱤ ᱟᱹᱰᱤ ᱥᱟᱨᱦᱟᱣ᱾ ᱜᱚᱢᱠᱮ, ᱢᱤᱫᱴᱟᱝ ᱠᱩᱠᱞᱤ ᱛᱟᱦᱮᱱ ᱜᱮᱭᱟ, ᱱᱚᱜᱼᱚᱭ ᱱᱚᱣᱟ ᱤᱫᱤ ᱠᱟᱛᱮᱱ ᱦᱚᱸ ᱵᱟᱲᱟᱭ, ᱤᱱᱟᱹ ᱦᱤᱞᱳᱜ ᱦᱚᱸ ᱵᱟᱲᱟᱭ ᱠᱩᱨᱩᱢᱩᱴᱩ ᱦᱩᱭ ᱞᱮᱱ ᱛᱟᱦᱮᱱ ᱜᱮ᱾ ᱤᱱᱟᱹ ᱦᱤᱞᱳᱜ ᱡᱟᱦᱟᱸ ᱜᱟᱞᱚᱪ ᱠᱚ ᱦᱩᱭᱱᱟ, ᱪᱮᱫ ᱜᱟᱞᱚᱪ ᱠᱚ ᱦᱩᱭ ᱠᱟᱱᱟ ᱟᱨ ᱪᱮᱫ ᱞᱮᱠᱟ ᱦᱤᱥᱟᱹᱵ ᱛᱮ ᱪᱮᱫ ᱯᱟᱹᱣᱲᱤ ᱠᱚ ᱞᱟᱦᱟ ᱦᱩᱭᱩᱜᱼᱟ ᱫᱷᱤᱱᱟᱹᱝ ᱵᱤᱫᱟᱹᱞ, ᱚᱱᱟ ᱵᱟᱵᱚᱛ ᱛᱮ ᱢᱤᱫᱴᱟᱝ ᱡᱟᱦᱟᱸ ᱞᱮᱠᱟᱱᱟᱜ ᱯᱟᱹᱣᱲᱤ ᱠᱚ ᱞᱟᱦᱟ ᱟᱠᱟᱱᱟ ᱟᱨ ᱵᱟᱝ ᱜᱟᱞᱚᱪ ᱠᱚ ᱦᱩᱭ ᱥᱟᱹᱛ ᱟᱠᱟᱱᱟ? ᱟᱹᱰᱤ ᱟᱹᱰᱤ ᱥᱟᱨᱦᱟᱣ᱾ ᱟᱨ ᱵᱟᱠᱚ ᱢᱮᱱᱟ, ᱡᱟᱦᱟᱸ ᱵᱚᱱ ᱟᱛᱨᱮ ᱟᱠᱟᱫ, ᱚᱱᱟ ᱫᱚᱵᱚᱱ ᱯᱩᱨᱟᱹᱣ ᱩᱛᱟᱹᱨ ᱠᱟᱜ ᱠᱷᱟᱱ ᱜᱮ ᱪᱮᱦᱨᱟᱜᱼᱟ᱾ ᱟᱨ ᱵᱟᱠᱷᱟᱱ ᱟᱛᱨᱮ ᱟᱫᱷᱟ ᱠᱟᱛᱮᱫ ᱵᱤᱱ ᱵᱟᱹᱜᱤ ᱦᱚᱴᱚᱣᱟᱜᱼᱟ, ᱮᱱᱠᱷᱟᱱ ᱫᱚ ᱮᱠ ᱛᱚ ᱯᱩᱲᱤᱭᱟᱹᱜᱼᱟ, ᱟᱨ ᱵᱟᱠᱷᱟᱱ ᱜᱷᱟᱥ ᱠᱚᱜᱮ ᱚᱢᱚᱱᱚᱜᱼᱟ, ᱚᱸᱰᱮ ᱨᱚᱦᱩᱭᱮᱞ ᱦᱩᱲᱩ ᱠᱚ ᱪᱮ ᱟᱨᱚ ᱡᱤᱱᱤᱥ ᱵᱤᱱ ᱨᱚᱦᱚᱭᱟ, ᱚᱱᱠᱟᱱᱟᱜ ᱵᱟᱝ ᱚᱢᱚᱱᱚᱜᱼᱟ᱾ ᱛᱚ ᱟᱹᱰᱤ ᱟᱹᱰᱤ ᱥᱟᱨᱦᱟᱣ ᱡᱮᱛᱮ ᱠᱷᱚᱱ ᱞᱟᱦᱟ ᱛᱮᱢᱟ ᱴᱨᱟᱭᱤᱵᱽ ᱴᱤᱵᱷᱤ ᱠᱤ ᱵᱟᱝ ᱱᱚᱣᱟ ᱢᱤᱫᱴᱤᱡ ᱯᱷᱳᱠᱟᱥ ᱮ ᱞᱟᱜᱟᱣ ᱟᱠᱟᱫᱼᱟ, ᱠᱤ ᱵᱟᱝ ᱢᱤᱫᱴᱤᱡ ᱡᱟᱦᱟᱸ ᱟᱹᱣᱨᱤ ᱯᱩᱨᱟᱹᱜᱼᱟ, ᱚᱱᱟ ᱯᱩᱨᱟᱹᱣ ᱯᱚᱨᱮ ᱦᱚᱸ ᱚᱱᱟ ᱨᱮᱱᱟᱜ ᱟᱯᱰᱮᱴ ᱮ ᱮᱢᱟ ᱠᱚ ᱠᱟᱱᱟ ᱟᱵᱚᱨᱮᱱ ᱡᱟᱦᱟᱸ ᱜᱮ ᱱᱚᱣᱟ ᱪᱮᱱᱮᱞ ᱨᱮᱠᱚ ᱧᱮᱞᱮᱜᱼᱟ᱾ ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱢᱚᱛᱟᱢᱚᱛ ᱠᱟᱹᱢᱤ ᱦᱚᱨᱟ ᱠᱚ ᱥᱟᱡᱟᱣ ᱟᱠᱟᱱᱟ᱾ ᱟᱨ ᱱᱤᱛᱚᱜ ᱯᱚᱭᱮᱱᱴ ᱵᱟᱭ ᱯᱚᱭᱮᱱᱴ ᱟᱹᱵᱤᱱ ᱞᱟᱹᱭ ᱟᱹᱵᱤᱱᱟ, ᱟᱥᱟᱭᱟᱞᱤᱧ ᱡᱟᱦᱟᱸ ᱛᱤᱱᱟᱹᱜ ᱜᱮ ᱵᱷᱤᱣᱟᱨᱥ ᱢᱮᱱᱟᱜ ᱠᱚᱣᱟ, ᱫᱚᱨᱥᱚᱠ ᱢᱮᱱᱟᱜ ᱠᱚᱣᱟ, ᱱᱩᱠᱩ ᱠᱚᱦᱚᱸ ᱱᱚᱣᱟ ᱠᱚ ᱟᱸᱡᱚᱢᱟ ᱟᱨ ᱟᱠᱚ ᱟᱠᱚ ᱟᱹᱛᱩ ᱨᱮ, ᱟᱠᱚ ᱟᱠᱚ ᱫᱤᱥᱚᱢ ᱨᱮ ᱡᱟᱦᱟᱸ ᱨᱮᱜᱮ ᱢᱮᱱᱟᱜ ᱟᱠᱟᱫ ᱠᱚ, ᱱᱚᱣᱟ ᱫᱚ ᱡᱮᱛᱮ ᱥᱟᱱᱛᱟᱲ ᱥᱚᱢᱟᱡᱽ ᱠᱚ ᱯᱷᱚᱞᱳ ᱫᱟᱲᱮᱭᱟᱜᱼᱟ᱾ ᱡᱟᱹᱨᱩᱨᱤ ᱵᱟᱝ ᱠᱟᱱᱟ ᱠᱤ ᱫᱷᱟᱲ ᱫᱤᱥᱚᱢ, ᱵᱟᱨᱟ, ᱯᱟᱛᱠᱚᱢ ᱟᱨ ᱥᱤᱧ ᱫᱤᱥᱚᱢ ᱠᱚ ᱫᱩᱲᱩᱵ ᱮᱱᱟ, ᱟᱨ ᱤᱥᱠᱟ ᱢᱚᱛᱞᱚᱵ ᱵᱷᱟᱨᱚᱛ ᱫᱤᱥᱚᱢ ᱨᱮᱱ ᱥᱟᱱᱛᱟᱲ ᱵᱟᱠᱚ ᱠᱟᱹᱢᱤ ᱫᱟᱲᱮᱭᱟᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱯᱩᱨᱟᱹ ᱫᱤᱥᱚᱢ ᱨᱮᱱ ᱥᱟᱱᱛᱟᱲ ᱠᱚ ᱪᱟᱦᱟᱣ ᱠᱷᱟᱱ ᱫᱚ ᱱᱚᱣᱟ ᱯᱮᱴᱮᱱᱴ ᱛᱮ, ᱱᱚᱣᱟ ᱡᱟᱦᱟᱸ ᱠᱟᱹᱢᱤ ᱦᱚᱨᱟ ᱠᱚ ᱩᱨᱟᱹᱞ ᱟᱠᱟᱱᱟ, ᱱᱚᱣᱟ ᱟᱫᱷᱟᱨ ᱛᱮᱠᱚ ᱠᱟᱹᱢᱤ ᱫᱟᱲᱮᱭᱟᱜᱼᱟ᱾ ᱟᱨ ᱟᱥᱟᱭᱟᱵᱚᱱ ᱚᱱᱟ ᱞᱟᱹᱜᱤᱫ ᱜᱮ ᱟᱵᱚ ᱱᱤᱛᱚᱜᱟᱜ ᱱᱚᱣᱟ ᱥᱳᱥᱟᱞ ᱢᱤᱰᱤᱭᱟ ᱡᱩᱜᱽ ᱨᱮ ᱪᱮ ᱰᱤᱡᱤᱴᱟᱞ ᱡᱩᱜᱽ ᱨᱮ ᱢᱮᱱᱟᱜ ᱵᱚᱱᱟ, ᱠᱤ ᱡᱟᱦᱟᱸ ᱨᱮ ᱵᱟᱝ ᱡᱟᱦᱟᱸ ᱠᱷᱚᱱ ᱢᱤᱫ ᱴᱷᱚᱱ ᱜᱮ ᱡᱩᱫᱤ ᱤᱛᱟᱹ ᱮᱨᱚᱜᱚᱜ ᱠᱟᱱᱟ, ᱚᱸᱰᱮ ᱚᱱᱟ ᱤᱛᱟᱹ ᱜᱮ ᱡᱩᱫᱤ ᱜᱚᱴᱟ ᱫᱮᱥ ᱨᱮ ᱫᱤᱥᱚᱢ ᱨᱮ ᱯᱟᱥᱱᱟᱣᱟ, ᱮᱱᱠᱷᱟᱱ ᱢᱟ ᱟᱹᱰᱤ ᱱᱟᱯᱟᱭ᱾ ᱟᱫᱚ ᱟᱹᱰᱤ ᱟᱹᱰᱤ ᱥᱟᱨᱦᱟᱣ᱾ ᱛᱮᱦᱮᱧ ᱥᱚᱢᱟᱡᱽ ᱨᱮᱱᱟᱜ ᱠᱟᱛᱷᱟ ᱠᱚ ᱢᱤᱫ ᱵᱟᱨ ᱠᱟᱛᱷᱟ ᱫᱟᱣ ᱞᱤᱧ ᱧᱟᱢ ᱟᱠᱟᱫᱼᱟ ᱨᱚᱲ ᱞᱟᱹᱜᱤᱫ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱟᱥᱟᱭᱟᱞᱤᱧ ᱛᱮᱦᱮᱧ ᱡᱟᱦᱟᱸ ᱵᱚᱱ ᱜᱟᱞᱢᱟᱨᱟᱜ ᱠᱟᱱᱟ, ᱱᱚᱣᱟ ᱫᱚ ᱠᱳᱱᱳ ᱥᱚᱝᱜᱚᱴᱷᱚᱱ ᱥᱮ NGO ᱪᱮ ᱴᱨᱟᱥᱴ ᱫᱚ ᱵᱟᱵᱚᱱ ᱜᱟᱞᱢᱟᱨᱟᱜ ᱠᱟᱱᱟ, ᱱᱚᱣᱟ ᱫᱚᱵᱚᱱ ᱜᱟᱞᱢᱟᱨᱟᱜ ᱠᱟᱱᱟ ᱢᱤᱫᱴᱤᱡ ᱵᱮᱵᱚᱥᱛᱷᱟ, ᱡᱟᱦᱟᱸ ᱚᱞᱨᱮᱰᱤ ᱮᱠᱡᱤᱥᱴᱤᱝ ᱵᱮᱵᱚᱥᱛᱷᱟ ᱠᱟᱱᱟ, ᱪᱤᱨᱚᱠᱟᱞ ᱠᱷᱚᱱ ᱦᱮᱡ ᱟᱠᱟᱱᱟ᱾ ᱛᱤᱥ ᱠᱷᱚᱱ ᱦᱮᱡ ᱟᱠᱟᱱᱟ ᱚᱠᱚᱭ ᱦᱚᱸ ᱵᱟᱵᱚᱱ ᱵᱟᱲᱟᱭᱟ, ᱡᱟᱦᱟᱸ ᱫᱚ ᱥᱟᱢᱟᱡᱤᱠ ᱵᱮᱵᱚᱥᱛᱷᱟ ᱥᱟᱱᱛᱟᱲ ᱠᱚᱣᱟᱜ ᱠᱟᱱᱟ, ᱢᱟᱹᱡᱷᱤ ᱯᱟᱨᱜᱟᱱᱟ ᱵᱮᱵᱚᱥᱛᱷᱟ ᱤᱫᱤᱭᱟᱛᱮ᱾ ᱟᱨ ᱢᱟᱹᱡᱷᱤ ᱯᱟᱨᱜᱟᱱᱟ ᱵᱮᱵᱚᱥᱛᱷᱟ ᱨᱮᱱᱟᱝ ᱫᱷᱟᱲ ᱫᱤᱥᱚᱢ ᱱᱚᱝᱠᱟ ᱜᱮ 18-19 ᱴᱤ ᱫᱤᱥᱚᱢ ᱛᱟᱵᱚᱱ ᱢᱮᱱᱟᱜᱼᱟ᱾ ᱟᱨ ᱚᱱᱟᱨᱮ ᱫᱷᱟᱲ ᱫᱤᱥᱚᱢ ᱡᱟᱦᱟᱸ ᱟᱹᱭᱩᱨᱤᱭᱟᱹ ᱨᱮ ᱢᱮᱱᱟᱭᱟ, ᱪᱮ ᱱᱚᱰᱮ ᱠᱚᱞᱦᱟᱱ ᱨᱮ ᱡᱟᱦᱟᱸ ᱯᱟᱸᱪᱴᱤ ᱫᱤᱥᱚᱢ ᱢᱮᱱᱟᱜᱼᱟ, ᱯᱟᱸᱪᱴᱤ ᱫᱤᱥᱚᱢ ᱛᱮ ᱱᱚᱣᱟ ᱟᱹᱭᱩᱨᱤᱭᱟᱹ ᱨᱮ, ᱭᱟ ᱵᱟᱠᱚ ᱢᱮᱱᱟ, ᱢᱤᱫ ᱦᱚᱲ ᱢᱟ ᱞᱟᱹᱣᱲᱤᱭᱟᱹ ᱵᱮᱱᱟᱣ ᱦᱩᱭᱩᱜ ᱜᱮᱭᱟ, ᱰᱚᱸᱜᱟ ᱞᱟᱜᱟ ᱞᱟᱹᱜᱤᱫ᱾ ᱯᱟᱹᱨᱤ ᱯᱟᱹᱨᱤ ᱛᱮ ᱵᱚᱨᱪᱚᱝ ᱠᱚ ᱞᱟᱜᱟᱭᱟ᱾ ᱚᱱᱠᱟ ᱜᱮ ᱥᱚᱢᱟᱡᱽ ᱨᱮᱦᱚᱸ ᱡᱟᱦᱟᱸ ᱨᱮ ᱢᱩᱛᱩᱞ ᱠᱷᱩᱱᱴᱤ ᱛᱟᱦᱮᱱᱟ, ᱚᱸᱰᱮ ᱠᱷᱚᱱ ᱜᱮ ᱦᱚᱲ ᱠᱚ ᱮᱦᱚᱵᱟᱠᱚ ᱠᱟᱹᱢᱤ᱾ ᱟᱫᱚ ᱚᱱᱠᱟᱛᱮ ᱠᱟᱹᱢᱤ ᱱᱚᱰᱮ ᱴᱳᱴᱟᱞ ᱯᱨᱚᱥᱛᱟᱵ ᱨᱮ ᱢᱟᱨᱮᱱᱟᱜ ᱟᱨ ᱱᱟᱣᱟᱱᱟᱜ ᱯᱨᱚᱥᱛᱟᱵ ᱢᱮᱥᱟ ᱠᱟᱛᱮ ᱛᱮ ᱴᱳᱴᱟᱞ 19 ᱴᱤ ᱯᱨᱚᱥᱛᱟᱵ ᱱᱟᱦᱟᱜ ᱦᱟᱛᱟᱣ ᱦᱩᱭ ᱟᱠᱟᱱᱟ᱾ ᱟᱨ ᱟᱴᱴᱤ ᱫᱚ ᱰᱤᱢᱟᱱᱰ ᱠᱟᱱᱟ, ᱥᱴᱮᱴ ᱜᱚᱵᱷᱚᱨᱱᱢᱮᱱᱴ ᱟᱨ ᱥᱮᱱᱴᱨᱟᱞ ᱜᱚᱵᱷᱚᱨᱱᱢᱮᱱᱴ ᱴᱷᱮᱱ ᱰᱤᱢᱟᱱᱰ ᱠᱟᱱᱟ, ᱫᱟᱹᱵᱤ ᱠᱚ ᱱᱟᱜ ᱫᱚᱦᱚ ᱦᱩᱭᱩᱜ ᱠᱟᱱᱟ᱾ ᱫᱟᱹᱵᱤ ᱠᱟᱱᱟ, ᱚᱱᱟ ᱫᱚ ᱫᱟᱹᱵᱤ ᱠᱟᱱᱟ᱾ ᱮᱱᱠᱷᱟᱱ ᱠᱟᱹᱢᱤ ᱦᱚᱨᱟ ᱛᱮ ᱡᱮᱛᱮ ᱠᱷᱚᱱ ᱞᱟᱦᱟ ᱛᱮᱫᱚ ᱱᱚᱰᱮ ᱜᱟᱞᱢᱟᱨᱟᱣ ᱮᱱᱟ, ᱱᱚᱣᱟ ᱜᱮ ᱴᱷᱟᱹᱣᱠᱟᱹᱭᱮᱱᱟ ᱠᱤ ᱟᱵᱚ ᱫᱚ ᱦᱟᱯᱲᱟᱢ ᱠᱚᱣᱟᱜ ᱡᱟᱦᱟᱸ ᱥᱮᱨᱣᱟ ᱨᱮ ᱥᱮᱫᱟᱭ ᱠᱷᱚᱱ ᱡᱟᱦᱟᱸ ᱞᱮᱠᱟ ᱢᱮᱱᱟᱜ ᱟᱠᱟᱫᱟ, ᱚᱱᱠᱟ ᱜᱮᱵᱚᱱ ᱛᱟᱲᱟᱢ᱾ ᱱᱟᱣᱟ ᱡᱤᱱᱤᱥ ᱪᱮᱫ ᱦᱚᱸ ᱚᱱᱠᱟᱱᱟᱜ ᱵᱟᱵᱚᱱ ᱟᱯᱱᱟᱨᱟ᱾ ᱢᱟᱱᱮ ᱪᱮᱫ ᱞᱮᱠᱟᱱᱟᱜ ᱟᱹᱰᱤ ᱡᱟᱭᱜᱟ ᱨᱮ ᱱᱚᱝᱠᱟᱜ ᱠᱟᱱ ᱛᱟᱦᱮᱸᱫ, ᱚᱫᱷᱭᱚᱠᱥ ᱠᱚ, ᱥᱚᱪᱤᱵᱽ ᱠᱚ, ᱠᱳᱥᱟᱫᱷᱭᱚᱠᱥ ᱠᱚᱠᱚ ᱵᱮᱱᱟᱣᱮᱫ ᱠᱚ ᱛᱟᱦᱮᱸᱫ᱾ ᱵᱟᱝ, ᱟᱵᱚᱣᱟᱜ ᱡᱟᱦᱟᱸ ᱥᱚᱢᱟᱡᱽ ᱨᱮ ᱢᱮᱱᱟᱜᱼᱟ, ᱟᱛᱩ ᱨᱮᱫᱚ ᱢᱟᱹᱡᱷᱤ ᱵᱟᱵᱟ, ᱢᱟᱹᱡᱷᱤ ᱵᱟᱵᱟ ᱨᱤᱱ ᱥᱩᱛᱩᱜ ᱨᱮ ᱡᱟᱦᱟᱸᱭ ᱠᱚ ᱛᱟᱦᱮᱱᱟ, ᱱᱟᱭᱠᱮ ᱵᱟᱵᱟ, ᱯᱟᱨᱟᱱᱤᱠ ᱵᱟᱵᱟ, ᱜᱚᱰᱮᱛ ᱵᱟᱵᱟ, ᱯᱟᱨᱟᱱᱤᱠ, ᱱᱚᱣᱟ ᱮᱡ it ᱤᱡ ᱥᱮᱫᱟᱭᱟᱜ ᱡᱟᱦᱟᱸ ᱥᱴᱨᱟᱠᱪᱟᱨ ᱛᱟᱦᱮᱸᱜᱼᱟ, ᱚᱱᱟ ᱥᱴᱨᱟᱠᱪᱟᱨ ᱨᱮᱜᱮ ᱛᱟᱦᱮᱱ ᱢᱟ᱾ ᱱᱚᱝᱠᱟ ᱜᱮ ᱱᱚᱣᱟ ᱴᱷᱟᱹᱣᱠᱟᱹᱭᱮᱱᱟ, ᱱᱚᱝᱠᱟ ᱜᱮ ᱱᱚᱣᱟ ᱜᱟᱞᱢᱟᱨᱟᱣ ᱮᱱᱟ, ᱱᱚᱝᱠᱟ ᱜᱮ ᱱᱚᱣᱟ ᱠᱚ ᱦᱮᱸ ᱥᱟᱹᱨᱤ᱾ ᱫᱚᱥᱟᱨ ᱨᱮ ᱱᱚᱣᱟ ᱯᱚᱭᱮᱱᱴ ᱛᱟᱦᱮᱸ ᱞᱮᱱᱟ ᱠᱤ ᱟᱵᱚ ᱫᱚ ᱡᱟᱦᱟᱸ ᱧᱩᱛᱩᱢ ᱛᱟᱵᱚ, ᱡᱟᱦᱟᱸ ᱟᱵᱚᱣᱟᱜ ᱩᱯᱨᱩᱢ ᱠᱟᱱᱟ, ᱡᱟᱦᱟᱸ ᱯᱚᱫ ᱠᱟᱱᱟ ᱛᱟᱵᱚᱱ ᱢᱟᱹᱡᱷᱤ, ᱢᱟᱹᱡᱷᱤᱭᱟᱜ ᱡᱟᱦᱟᱸ ᱩᱯᱨᱩᱢ ᱠᱟᱱᱟ, ᱡᱟᱦᱟᱸ ᱯᱚᱫ ᱠᱟᱱᱟ, ᱱᱚᱣᱟ ᱫᱚ ᱟᱵᱚ ᱫᱚ ᱢᱟᱹᱡᱷᱤ ᱜᱮᱵᱚᱱ ᱚᱞᱚᱜ᱾ ᱫᱤᱠᱩ ᱧᱩᱛᱩᱢ ᱜᱨᱟᱢ ᱯᱨᱚᱫᱷᱟᱱ ᱫᱚ ᱟᱞᱚ, ᱪᱮᱫᱟᱜ ᱠᱤ ᱩᱱᱠᱩ ᱫᱚ ᱦᱟᱸᱜ ᱠᱳᱥᱤᱥ ᱜᱮᱭᱟ ᱠᱤ ᱱᱩᱠᱩ ᱫᱚ ᱜᱨᱟᱢ ᱯᱨᱚᱫᱷᱟᱱ ᱵᱚᱱ ᱢᱮᱛᱟᱭᱟ ᱪᱮ ᱡᱟᱦᱟᱱᱟᱜ ᱜᱮᱵᱚᱱ ᱢᱮᱛᱟᱭᱟ᱾ ᱢᱮᱱᱠᱷᱟᱱ ᱟᱢᱟᱜ ᱟᱭᱰᱮᱱᱴᱤᱴᱤ ᱟᱢ ᱛᱮᱜᱮ ᱩᱯᱨᱩᱢ᱾ ᱟᱢ ᱫᱚ ᱢᱟᱹᱡᱷᱤ ᱠᱟᱱᱟᱢ ᱢᱤᱫᱴᱤᱡ, ᱟᱢ ᱫᱚ ᱢᱟᱹᱱ ᱟᱹᱱᱤᱡ ᱠᱟᱱᱟ, ᱟᱢ ᱫᱚ ᱢᱤᱫᱴᱤᱡ ᱥᱟᱹᱜᱩᱱ ᱠᱟᱹᱢᱤ ᱟᱹᱱᱤᱡ ᱠᱟᱱᱟ, ᱢᱮᱱᱠᱷᱟᱱ ᱟᱢᱟᱜ ᱟᱭᱰᱮᱱᱴᱤᱴᱤ ᱫᱚ ᱟᱢ ᱛᱮᱜᱮ ᱩᱯᱨᱩᱢ ᱢᱮ᱾ ᱩᱱᱤ ᱫᱚ ᱵᱟᱭ ᱮᱠᱫᱚᱢ ᱛᱤᱥ ᱦᱚᱸ ᱵᱟᱭ ᱪᱟᱦᱟᱣᱟ ᱠᱤ ᱟᱢᱟᱜ ᱩᱯᱨᱩᱢ ᱟᱫ ᱢᱟᱭ ᱡᱟᱦᱟᱸ ᱞᱮᱠᱟᱛᱮ ᱮᱴᱟᱜ᱾ ᱢᱮᱱᱠᱷᱟᱱ ᱜᱨᱟᱢ ᱯᱨᱚᱫᱷᱟᱱ ᱫᱚ ᱦᱩᱭᱩᱜ ᱠᱟᱱᱟ ᱪᱷᱟᱹᱛᱤᱠ ᱠᱚᱨᱮᱱ ᱡᱟᱦᱟᱸᱭ ᱢᱟᱦᱟᱛᱚ ᱠᱚ, ᱥᱮ ᱟᱨᱚ ᱡᱟᱦᱟᱸᱭ ᱜᱮ ᱱᱟᱦᱟᱜ ᱪᱷᱟᱹᱛᱤᱠ ᱯᱟᱴᱷᱚᱠ ᱢᱮᱱᱟᱜ ᱠᱚᱣᱟ, ᱩᱱᱠᱩ ᱨᱤᱱ ᱦᱮᱰᱢᱮᱱ ᱠᱚ ᱢᱮᱛᱟ ᱠᱚᱣᱟ᱾ ᱞᱮᱠᱤᱱ ᱟᱵᱚ ᱥᱟᱱᱛᱟᱲ ᱥᱚᱢᱟᱡᱽ ᱨᱮ ᱦᱮᱰᱢᱮᱱ ᱫᱚ ᱢᱟᱹᱡᱷᱤ ᱜᱮᱵᱚᱱ ᱚᱞᱚᱜ ᱢᱟ᱾ ᱱᱚᱣᱟ ᱫᱚ ᱫᱚᱥᱟᱨ ᱨᱮ ᱯᱨᱚᱥᱛᱟᱵ ᱦᱟᱛᱟᱣ ᱮᱱᱟ᱾ ᱛᱮᱥᱟᱨ ᱯᱨᱚᱥᱛᱟᱵ ᱫᱚ ᱦᱩᱭᱱᱟ ᱠᱤ ᱟᱵᱚ ᱡᱟᱦᱟᱸ ᱵᱚᱱ ᱵᱚᱸᱜᱟ ᱵᱩᱨᱩᱜ ᱠᱟᱱᱟ, ᱟᱵᱚ ᱫᱚ ᱫᱟᱜ, ᱫᱟᱨᱟ, ᱫᱷᱤᱨᱤ, ᱪᱮ ᱫᱟᱨᱮ, ᱪᱮ ᱯᱨᱟᱠᱨᱤᱛᱤᱠ ᱡᱟᱦᱟᱸ ᱵᱚᱱ ᱢᱮᱛᱟᱜ ᱠᱟᱱᱟ, ᱱᱚᱣᱟ ᱜᱮ᱾ ᱮᱴᱟᱜ ᱦᱚᱲ ᱨᱤᱱ ᱵᱚᱸᱜᱟ ᱵᱩᱨᱩ, ᱡᱟᱦᱟᱸ ᱜᱮ ᱢᱩᱨᱛᱤ ᱯᱩᱡᱟᱹ ᱠᱚ ᱢᱮᱱᱟᱜ ᱟᱠᱟᱫ ᱠᱚᱣᱟ, ᱫᱷᱤᱨᱤ ᱯᱷᱳᱴᱳ ᱯᱩᱡᱟᱹ ᱠᱚ ᱢᱮᱱᱟᱜ ᱟᱠᱟᱫ ᱠᱚᱣᱟ, ᱟᱹᱰᱤ ᱟᱭᱢᱟ ᱡᱟᱦᱟᱸ ᱵᱚᱸᱜᱟ ᱵᱩᱨᱩ ᱮᱴᱟᱜ ᱥᱚᱢᱟᱡᱽ ᱨᱮᱱᱟᱜ ᱢᱮᱱᱟᱜᱼᱟ, ᱡᱮᱢᱚᱱ ᱱᱚᱣᱟ ᱨᱮ ᱟᱞᱚᱵᱚᱱ ᱥᱚᱲᱚ ᱵᱚᱞᱚᱱ ᱢᱟ᱾ ᱟᱵᱚᱣᱟᱜ ᱵᱚᱸᱜᱟ ᱵᱩᱨᱩ ᱨᱮ ᱰᱷᱮᱨ ᱠᱷᱚᱱ ᱰᱷᱮᱨ ᱯᱟᱹᱛᱭᱟᱹᱣ ᱫᱚᱦᱚᱭ ᱢᱟ, ᱰᱷᱮᱨ ᱠᱷᱚᱱ ᱰᱷᱮᱨ ᱟᱥᱛᱷᱟ ᱫᱚᱦᱚᱭ ᱢᱟ, ᱟᱨ ᱟᱵᱚᱣᱟᱜ ᱵᱚᱸᱜᱟ ᱵᱩᱨᱩ ᱨᱮ ᱰᱷᱮᱨ ᱠᱷᱚᱱ ᱰᱷᱮᱨ ᱟᱵᱚᱣᱟᱜ ᱦᱤᱥᱥᱮᱫᱟᱨᱤ᱾ ᱟᱨ ᱡᱚᱵ ᱛᱚᱠ ᱟᱹᱵᱤᱱᱟᱜ ᱵᱚᱸᱜᱟ ᱵᱩᱨᱩ ᱟᱹᱵᱤᱱ ᱜᱮ ᱯᱟᱹᱛᱭᱟᱹᱣ ᱵᱟᱹᱱᱩᱜ, ᱵᱟᱠᱚ ᱢᱮᱱᱠᱷᱟᱱ ᱮᱴᱟᱜ ᱦᱚᱲ ᱫᱚ ᱱᱚᱣᱟ ᱤᱫᱤ ᱠᱟᱛᱮ ᱠᱟᱹᱡ ᱛᱟᱞᱟᱝ ᱠᱷᱟᱹᱞᱤ ᱚᱱᱟ ᱛᱟᱭᱚᱢᱟᱜ ᱦᱚᱸ ᱟᱸᱡᱚᱢ ᱦᱩᱭᱩᱜ ᱜᱮᱭᱟ ᱜᱚᱢᱠᱮ, ᱢᱮᱱᱠᱷᱟᱱ ᱱᱚᱣᱟ ᱤᱫᱤ ᱠᱟᱛᱮ ᱢᱤᱫᱴᱟᱝ ᱠᱩᱠᱞᱤ ᱦᱚᱸ ᱨᱟᱠᱟᱵ ᱠᱟᱱ ᱜᱮᱭᱟ᱾ ᱱᱚᱣᱟ ᱟᱫᱷᱟᱱ ᱡᱟᱭᱜᱟ ᱨᱮ ᱯᱟᱹᱛᱭᱟᱹᱣ ᱢᱟ ᱥᱚᱦᱚᱡ ᱜᱮᱭᱟ, ᱟᱹᱰᱤ ᱦᱚᱲᱟᱜ ᱯᱟᱹᱛᱭᱟᱹᱣ ᱦᱚᱸ ᱢᱮᱱᱟᱜ ᱜᱮᱭᱟ, ᱯᱟᱹᱛᱭᱟᱹᱣ ᱛᱟᱦᱮᱱ ᱛᱩᱞᱩᱡ ᱦᱚᱸ ᱢᱤᱫ ᱫᱷᱟᱣ ᱱᱚᱝᱠᱟ ᱛᱟᱦᱮᱱᱟ, ᱚᱱᱟ ᱥᱩᱨ ᱥᱟᱰᱜᱮ ᱨᱮ ᱡᱟᱦᱟᱸ ᱞᱮᱠᱟ ᱦᱤᱥᱟᱹᱵ ᱛᱮ ᱥᱟᱪᱟᱨᱦᱮᱫ ᱛᱟᱦᱮᱱᱟ, ᱚᱱᱟ ᱮᱱᱵᱷᱟᱭᱨᱚᱢᱮᱱᱴ ᱚᱱᱟ ᱡᱟᱦᱟᱸ ᱛᱟᱦᱮᱱᱟ, ᱚᱱᱟ ᱦᱚᱛᱮᱡ ᱛᱮ ᱩᱱᱠᱩ ᱱᱚᱝᱠᱟ ᱢᱚᱱᱮ ᱨᱮ ᱵᱮᱱᱟᱣ ᱠᱚᱜᱼᱟ ᱠᱤ ᱟᱹᱰᱤ ᱫᱤᱱ ᱠᱷᱚᱱ ᱩᱱᱠᱩ ᱚᱱᱟᱜᱮ ᱠᱚᱨᱟᱣ ᱠᱟᱛᱮᱫ ᱢᱮᱱᱟᱜ ᱠᱚᱣᱟ᱾ ᱩᱱᱠᱩ ᱞᱟᱹᱜᱤᱫ ᱯᱟᱞᱮ ᱱᱚᱣᱟ ᱠᱟᱹᱡ ᱛᱟᱞᱟᱝ ᱦᱟᱨᱠᱮᱛ ᱫᱟᱲᱮᱭᱟᱜᱼᱟ᱾ ᱟᱨ ᱱᱚᱣᱟ ᱤᱫᱤ ᱠᱟᱛᱮᱫ ᱪᱮᱫ ᱞᱮᱠᱟᱱ ᱯᱟᱹᱣᱲᱤ ᱠᱚ ᱱᱤᱛᱚᱜ ᱢᱟᱹᱡᱷᱤ ᱯᱟᱨᱜᱟᱱᱟ ᱢᱟᱦᱚᱞᱮ ᱞᱟᱦᱟᱭᱟ? ᱵᱟ, ᱱᱚᱣᱟ ᱞᱟᱹᱜᱤᱫ ᱛᱮ ᱱᱟᱦᱟᱜ ᱚᱱᱟ ᱠᱷᱟᱹᱛᱤᱨ ᱜᱮ ᱱᱟᱦᱟᱜ ᱟᱛᱩ ᱨᱮ ᱡᱤᱢᱢᱮᱫᱟᱨᱤ ᱢᱟᱹᱡᱷᱤ ᱵᱟᱵᱟ ᱠᱚ ᱡᱟᱦᱟᱸ ᱢᱮᱱᱟᱜ ᱟᱠᱟᱫᱟ, ᱠᱤ ᱟᱛᱩ ᱨᱮ ᱱᱚᱣᱟ ᱯᱨᱚᱛᱤ ᱫᱚ ᱱᱟᱦᱟᱜ ᱡᱟᱜᱽᱨᱩᱠᱛᱟ ᱦᱚᱸ ᱫᱚᱨᱠᱟᱨᱚᱜ ᱠᱟᱱᱟ᱾ ᱛᱚ ᱟᱵᱚᱨᱮᱱ ᱦᱚᱲ ᱡᱟᱵ ᱛᱟᱠ ᱢᱤᱫᱴᱤᱡ ᱵᱟᱠᱚ ᱢᱮᱱᱟ, ᱡᱟᱦᱟᱱᱟᱜ ᱡᱤᱱᱤᱥ ᱵᱟᱵᱤᱱ ᱴᱷᱤᱠᱟᱹᱭᱟ, ᱮᱱᱠᱷᱟᱱ ᱵᱟᱵᱤᱱ ᱢᱮᱱ ᱫᱟᱲᱮᱭᱟᱜ ᱠᱟᱱᱟ ᱱᱚᱣᱟ ᱫᱚ ᱵᱮᱥᱟᱜ ᱠᱟᱱᱟ ᱥᱮ ᱵᱟᱹᱲᱤᱡᱟᱜ ᱠᱟᱱᱟ᱾ ᱮᱱᱠᱷᱟᱱ ᱟᱵᱚ ᱡᱟᱦᱟᱸ ᱞᱮᱠᱟ ᱟᱵᱚᱣᱟᱜ ᱡᱟᱦᱟᱸ ᱛᱤᱱᱟᱹᱜ ᱜᱮ ᱵᱚᱸᱜᱟ ᱵᱩᱨᱩ ᱢᱮᱱᱟᱜᱼᱟ, ᱱᱚᱣᱟ ᱫᱚ ᱥᱮᱨᱣᱟ ᱨᱮ ᱢᱤᱫ ᱫᱷᱟᱣ ᱵᱟᱨ ᱫᱷᱟᱣ ᱜᱮ ᱟᱵᱚ ᱴᱟᱠᱟ ᱯᱩᱭᱥᱟᱹ ᱠᱷᱚᱨᱪᱟ ᱟᱵᱚᱱᱟ, ᱫᱤᱱ ᱦᱤᱞᱳᱜ ᱵᱟᱝᱟ᱾ ᱵᱷᱚᱠᱛᱤ ᱵᱚᱸᱜᱟ ᱵᱟᱝ ᱠᱟᱱᱟ, ᱟᱵᱚᱣᱟᱜ ᱫᱚ ᱫᱟᱲᱮ ᱵᱚᱸᱜᱟ ᱠᱟᱱᱟ᱾ ᱟᱵᱚ ᱫᱚ ᱫᱟᱲᱮ ᱵᱚᱱ ᱵᱚᱸᱜᱟ, ᱮᱱᱠᱷᱟᱱ ᱫᱟᱲᱮ ᱵᱚᱸᱜᱟ ᱫᱚ ᱢᱤᱫ ᱦᱚᱲ ᱮᱠᱞᱟ ᱫᱚ ᱵᱟᱭ ᱵᱚᱸᱜᱟ, ᱚᱱᱟ ᱫᱚ ᱥᱟᱨᱵᱚᱡᱚᱱᱤᱠ ᱵᱚᱸᱜᱟ ᱠᱟᱱᱟ᱾ ᱱᱟᱭᱠᱮ ᱵᱟᱵᱟᱭ ᱵᱚᱸᱜᱟ ᱠᱮᱜᱼᱟ ᱟᱨ ᱡᱮᱛᱮ ᱦᱚᱲ ᱠᱚ ᱜᱚᱰ ᱱᱮᱦᱚᱨ, ᱚᱱᱟ ᱨᱮ ᱠᱳᱱᱳ ᱠᱷᱚᱨᱪᱟ ᱵᱟᱹᱱᱩᱜ᱾ ᱵᱟᱠᱷᱟᱱ ᱮᱴᱟᱜ ᱦᱚᱲᱟᱜ ᱵᱚᱸᱜᱟ ᱵᱩᱨᱩ ᱨᱮᱫᱚ ᱟᱠᱚᱣᱟᱜ ᱟᱞᱟᱜᱽ ᱟᱞᱟᱜᱽ ᱯᱨᱚᱛᱮᱠ ᱵᱮᱠᱛᱤᱭᱟᱜ ᱦᱚᱸ ᱠᱷᱚᱨᱪᱟ ᱚᱱᱟ ᱨᱮ ᱢᱮᱱᱟᱜᱼᱟ᱾ ᱮᱱᱠᱷᱟᱱ ᱟᱵᱚ ᱵᱚᱱ ᱠᱳᱥᱤᱥᱮᱜᱼᱟ ᱥᱮᱫᱟᱭ ᱡᱟᱦᱟᱸ ᱞᱮᱠᱟ ᱟᱵᱚᱨᱮᱱ ᱦᱟᱯᱲᱟᱢ ᱠᱚ, ᱦᱟᱸ, ᱜᱮᱥᱮᱨ ᱪᱮ ᱥᱚᱲᱚ ᱵᱚᱞᱚ ᱟᱠᱟᱱᱟ ᱠᱚ ᱪᱮ ᱥᱚᱲᱮ ᱵᱚᱞᱚ ᱟᱠᱟᱱᱟ, ᱟᱵᱚ ᱛᱟᱞᱟ ᱨᱮᱠᱚ ᱦᱮᱡ ᱟᱠᱟᱱᱟ, ᱮᱱᱠᱷᱟᱱ ᱛᱷᱚᱲᱟ ᱥᱟ ᱟᱥᱟᱨ ᱫᱚ ᱦᱟᱸᱜ ᱵᱟᱡᱟᱣ ᱟᱠᱟᱱᱟ᱾ ᱢᱮᱱᱠᱷᱟᱱ ᱱᱚᱣᱟ ᱡᱩᱫᱤ ᱢᱟᱹᱡᱷᱤ ᱵᱟᱵᱟ ᱠᱚ ᱡᱚᱠᱷᱚᱱ ᱜᱮᱠᱚ ᱱᱮᱰᱟᱭᱟᱠᱚ ᱡᱟᱦᱟᱱᱟᱜ ᱜᱮ, ᱢᱟᱱ ᱞᱤᱭᱟ ᱪᱚᱞᱚ ᱜᱟᱯᱟ ᱢᱮᱭᱟᱝ ᱜᱮ ᱱᱟᱦᱟᱜ ᱥᱚᱦᱨᱟᱭ ᱵᱚᱸᱜᱟ ᱥᱮᱴᱮᱨᱚᱜ ᱠᱟᱱᱟ, ᱫᱟᱸᱥᱟᱭ ᱵᱚᱸᱜᱟ ᱯᱩᱨᱟᱹᱣ ᱠᱟᱛᱮ, ᱮᱱᱠᱷᱟᱱ ᱥᱚᱦᱨᱟᱭ ᱤᱫᱤ ᱠᱟᱛᱮ ᱟᱛᱩ ᱨᱮ ᱪᱟᱨᱪᱟ ᱦᱩᱭᱩᱜ ᱫᱚᱨᱠᱟᱨᱚᱜ ᱠᱟᱱᱟ᱾ ᱥᱚᱦᱨᱟᱭ ᱪᱮᱫ ᱠᱟᱱᱟ? ᱱᱚᱣᱟ ᱫᱚ ᱵᱟᱦᱨᱮ ᱨᱮᱫᱚ ᱪᱮᱫ ᱞᱮᱠᱟᱢ ᱪᱟᱨᱪᱟ? ᱱᱤᱡᱮᱨ ᱟᱛᱩ ᱨᱮ ᱟᱠᱷᱲᱟ ᱨᱮ ᱫᱩᱲᱩᱵ ᱠᱟᱛᱮ ᱠᱩᱲᱤ ᱠᱚ ᱠᱚᱲᱟ ᱠᱚ ᱜᱟᱞᱢᱟᱨᱟᱣ ᱫᱚᱨᱠᱟᱨᱚᱜ ᱠᱟᱱᱟ, ᱮᱱᱠᱷᱟᱱ ᱚᱴᱳᱢᱮᱴᱤᱠᱞᱤ ᱥᱚᱦᱨᱟᱭ ᱯᱨᱚᱛᱤ ᱦᱚᱲᱟᱜ ᱨᱟᱹᱥᱠᱟᱹ ᱦᱤᱡᱩᱜᱼᱟ᱾ ᱟᱨ ᱡᱟᱦᱟᱸᱭ ᱦᱚᱲᱟᱜ ᱡᱟᱦᱟᱸ ᱛᱤᱥ ᱜᱮ ᱨᱟᱹᱥᱠᱟᱹ ᱦᱤᱡᱩᱜᱼᱟ, ᱛᱮᱛᱮᱫ ᱛᱟᱦᱮᱱᱟ, ᱮᱱᱠᱷᱟᱱ ᱚᱱᱟᱨᱮ ᱟᱹᱰᱤ ᱰᱷᱮᱨ ᱨᱟᱹᱥᱠᱟᱹ ᱦᱤᱡᱩᱜᱼᱟ᱾ ᱮᱱᱠᱷᱟᱱ ᱱᱚᱣᱟ ᱫᱚ ᱢᱟᱹᱡᱷᱤ ᱵᱟᱵᱟ ᱠᱷᱚᱱᱟᱜ ᱫᱟᱭᱤᱛᱛᱚ ᱠᱚ ᱮᱢ ᱟᱠᱟᱫ ᱠᱚᱣᱟ ᱠᱤ ᱱᱤᱡᱮᱨ ᱟᱛᱩ ᱨᱮ ᱠᱟᱹᱢᱤ ᱞᱟᱹᱜᱤᱫ ᱚᱠᱟ ᱞᱮᱠᱟ ᱠᱚᱲᱟ ᱠᱚ ᱵᱟᱪᱷᱟᱣ ᱦᱩᱭᱩᱜᱼᱟ, ᱚᱱᱟ ᱠᱚᱦᱚᱸ ᱢᱮᱱᱟᱜᱼᱟ ᱯᱚᱭᱮᱱᱴ ᱨᱮ᱾ ᱠᱤ ᱟᱢᱟᱜ ᱟᱛᱩ ᱨᱮ ᱮᱴᱟᱜ ᱦᱚᱲ ᱫᱚ ᱵᱟᱭ ᱠᱟᱹᱢᱤ ᱫᱟᱲᱮᱭᱟᱜᱼᱟ, ᱛᱚ ᱟᱢᱜᱮᱢ ᱠᱟᱹᱢᱤ᱾ ᱢᱮᱱᱠᱷᱟᱱ ᱟᱢᱨᱮᱱ ᱦᱚᱯᱚᱱ ᱛᱟᱞᱟ ᱠᱷᱚᱱ ᱜᱮ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱵᱟᱪᱷᱟᱣ ᱚᱰᱚᱠ ᱠᱚᱢᱮ, ᱡᱟᱦᱟᱸᱭ ᱱᱚᱣᱟ ᱠᱚ ᱡᱟᱜᱽᱨᱩᱠᱛᱟ ᱟᱛᱩ ᱨᱮ ᱟᱨ ᱠᱚ ᱯᱷᱟᱭᱞᱟᱣᱟ ᱟᱨ ᱱᱚᱣᱟ ᱠᱚ ᱠᱟᱹᱢᱤᱭᱟ᱾ ᱱᱚᱝᱠᱟᱛᱮ ᱱᱚᱣᱟ ᱫᱚ ᱱᱟᱦᱟᱜ ᱛᱮᱥᱟᱨ ᱱᱚᱢᱵᱚᱨ ᱨᱮ ᱞᱟᱜᱟᱣ᱾ 4 ᱱᱚᱢᱵᱚᱨ ᱨᱮ ᱢᱮᱱᱟᱜᱼᱟ, ᱟᱵᱚ ᱡᱟᱦᱟᱸ ᱫᱷᱚᱨᱚᱢ ᱨᱮᱱᱟᱜ ᱠᱚᱭ, ᱱᱚᱣᱟ ᱫᱷᱚᱨᱚᱢ ᱢᱟ ᱡᱚᱛᱚ ᱦᱚᱲ ᱜᱮ ᱥᱟᱨᱱᱟ ᱜᱮᱵᱚᱱ ᱠᱚᱭ, 100% ᱥᱤᱭᱳᱨ ᱜᱮ, ᱢᱮᱱᱠᱷᱟᱱ ᱠᱚᱭ ᱥᱩᱢᱩᱝ ᱫᱚ ᱵᱟᱝ, ᱟᱵᱚᱨᱮᱱ ᱦᱚᱲ ᱱᱚᱣᱟ ᱯᱨᱚᱛᱤ ᱛᱤᱱᱟᱹᱜ ᱡᱟᱜᱽᱨᱩᱠ ᱢᱮᱱᱟᱜ ᱠᱚᱣᱟ, ᱱᱚᱣᱟ ᱢᱟᱹᱡᱷᱤ ᱵᱟᱵᱟ ᱟᱨ ᱩᱱᱤ ᱥᱟᱯᱟᱵ ᱠᱚ ᱡᱟᱦᱟᱸ ᱛᱤᱱᱟᱹᱜ ᱜᱮ ᱢᱮᱱᱟᱜᱼᱟ, ᱱᱩᱠᱩ ᱟᱹᱛᱩ ᱨᱮ ᱟᱠᱚ ᱜᱟᱞᱢᱟᱨᱟᱣ ᱠᱟᱛᱮ, ᱱᱤᱛᱚᱜ ᱪᱤᱠᱟᱹᱜ ᱠᱟᱱᱟ, ᱢᱟᱱ ᱞᱤᱭᱟ ᱟᱵᱚ ᱵᱷᱟᱨᱚᱛ ᱫᱤᱥᱚᱢ ᱨᱮ 1 ᱞᱟᱠᱷ ᱟᱹᱛᱩ ᱢᱮᱱᱟᱜᱼᱟ, ᱥᱟᱯᱳᱡ ᱨᱮᱱᱟᱜ ᱠᱟᱛᱷᱟᱧ ᱢᱮᱱᱟ, ᱯᱩᱨᱟᱹ ᱵᱤᱦᱟᱨ, ᱵᱮᱝᱜᱚᱞ, ᱟᱥᱟᱢ, ᱩᱲᱤᱥᱥᱟ ᱛᱮ 1 ᱞᱟᱠᱷ ᱜᱟᱱ ᱟᱹᱛᱩ ᱢᱮᱱᱟᱜᱼᱟ, ᱪᱮᱫᱟᱜ ᱠᱤ ᱡᱷᱟᱲᱠᱷᱚᱸᱰ ᱨᱮᱜᱮ ᱟᱞᱮᱭᱟᱜ 22,000 ᱜᱟᱱ ᱟᱹᱛᱩ ᱥᱟᱱᱛᱟᱲ ᱟᱹᱛᱩ ᱠᱟᱱᱟ᱾ ᱵᱟᱹᱠᱤ ᱢᱮᱥᱟᱢᱤᱥᱤ ᱠᱟᱛᱮ ᱪᱚᱞᱚ 1 ᱞᱟᱠᱷ ᱢᱤᱱᱤᱢᱟᱢ ᱥᱟᱵ᱾ ᱛᱚ ᱱᱩᱠᱩ ᱡᱩᱫᱤ ᱢᱟᱹᱡᱷᱤ ᱵᱟᱵᱟ, ᱱᱤᱡᱮᱨ ᱟᱹᱛᱩ ᱢᱟᱹᱡᱷᱤ ᱵᱟᱵᱟ ᱠᱚ ᱡᱩᱫᱤ ᱟᱠᱚ ᱠᱚ ᱠᱟᱹᱢᱤᱭᱟ, ᱟᱠᱚ ᱡᱩᱫᱤ ᱥᱟᱨᱱᱟ ᱠᱳᱰ ᱤᱫᱤ ᱠᱟᱛᱮ ᱡᱟᱜᱽᱨᱩᱠ ᱤᱫᱤ ᱠᱟᱛᱮ, ᱮᱱᱠᱷᱟᱱ ᱟᱞᱟᱜᱽ ᱟᱞᱟᱜᱽ ᱡᱟᱦᱟᱸ ᱥᱚᱝᱜᱚᱴᱷᱚᱱ ᱛᱮᱦᱮᱧ ᱠᱚ ᱠᱟᱹᱢᱤ ᱠᱟᱱᱟ, ᱮᱴᱟᱜ ᱥᱚᱝᱜᱚᱴᱷᱚᱱ ᱟᱹᱵᱤᱱᱟᱜ ᱟᱹᱛᱩᱭ ᱦᱤᱡᱩᱜᱼᱟ, ᱩᱱᱤ ᱦᱟᱱᱟᱭ ᱞᱟᱹᱭᱟ, ᱱᱟᱣᱟᱭ ᱞᱟᱹᱭᱟ, ᱮᱱᱠᱷᱟᱱ ᱩᱱᱤᱭᱟᱜ ᱦᱚᱸ ᱠᱚᱥᱴᱚ ᱦᱩᱭᱩᱜᱼᱟ, ᱩᱱᱤᱭᱟᱜ ᱯᱷᱟᱭᱱᱟᱱᱥᱤᱭᱟᱞ ᱥᱴᱮᱴᱟᱥ ᱦᱚᱸ ᱜᱟᱲᱵᱟᱲᱟᱜᱼᱟ, ᱭᱟ ᱡᱟᱦᱟᱱᱟᱜ ᱜᱮ ᱱᱟᱦᱟᱜ ᱟᱹᱰᱤ ᱜᱟᱱ ᱯᱨᱚᱵᱞᱮᱢ᱾ ᱡᱩᱫᱤ ᱢᱟᱹᱡᱷᱤ ᱵᱟᱵᱟ ᱠᱚ ᱱᱚᱣᱟ ᱠᱚ ᱧᱮᱞ ᱠᱮᱭᱟ, ᱱᱤᱛᱚᱜ ᱢᱟ ᱯᱷᱮᱥᱵᱩᱠ, ᱭᱩᱴᱩᱵᱽ ᱡᱚᱛᱚᱱᱟᱜ ᱪᱟᱞᱟᱜ ᱠᱟᱱ ᱜᱮᱭᱟ, ᱟᱨ ᱠᱚᱲᱟ ᱠᱚᱦᱚᱸ ᱢᱮᱱᱟᱜ ᱟᱠᱟᱫ ᱠᱚᱣᱟ, ᱱᱩᱠᱩ ᱟᱹᱛᱩ ᱨᱮ ᱡᱮᱢᱚᱱ ᱥᱟᱨᱱᱟ ᱯᱨᱚᱛᱤ ᱡᱟᱜᱽᱨᱩᱠᱛᱟ ᱟᱠᱚ ᱠᱚ ᱟᱹᱜᱩᱭᱟ᱾ ᱡᱟᱦᱟᱸ ᱵᱚᱱ ᱵᱚᱸᱜᱟ ᱵᱩᱨᱩᱜ ᱠᱟᱱᱟ, ᱡᱟᱦᱟᱸ ᱱᱟᱭᱠᱮ ᱵᱟᱵᱟᱭ ᱪᱚᱰᱚᱨᱮᱜᱼᱟ, ᱚᱱᱟ ᱜᱮᱛᱚ ᱵᱚᱸᱜᱟ ᱵᱩᱨᱩ ᱠᱟᱱᱟ᱾ ᱮᱱᱠᱷᱟᱱ ᱱᱚᱣᱟ ᱵᱚᱸᱜᱟ ᱵᱩᱨᱩ ᱯᱨᱚᱛᱤ ᱟᱵᱚ ᱥᱟᱨᱱᱟ ᱠᱳᱰ, ᱠᱚᱞᱚᱢ ᱠᱳᱰ ᱞᱟᱹᱜᱤᱫ, ᱴᱷᱤᱠ ᱜᱮᱭᱟ, ᱱᱚᱰᱮ ᱟᱹᱰᱤ ᱜᱟᱱ ᱨᱮᱯᱮᱡ ᱛᱟᱦᱮᱱ ᱠᱟᱱᱟ, ᱟᱵᱚ ᱫᱚ ᱠᱳᱰ ᱵᱚᱱ ᱢᱮᱱᱮᱜᱼᱟ᱾ ᱚᱱᱟ ᱠᱟᱛᱷᱟᱧ ᱢᱮᱱᱮᱜᱼᱟ, ᱚᱱᱟ ᱠᱟᱛᱷᱟ ᱨᱮᱯᱮᱡ ᱨᱮᱱᱟᱜ ᱠᱟᱛᱷᱟ ᱜᱚᱢᱠᱮ ᱛᱤᱧ ᱡᱚᱠᱷᱚᱱᱮᱢ ᱢᱮᱱᱮᱜᱼᱟ, ᱚᱱᱟ ᱤᱫᱤ ᱠᱟᱛᱮ ᱦᱚᱸ ᱠᱟᱹᱡ ᱛᱟᱞᱟᱝ, ᱱᱤᱛᱚᱜ ᱱᱚᱝᱠᱟ ᱟᱫᱷᱟᱱ ᱴᱚᱴᱷᱟ ᱨᱮ ᱦᱩᱭᱩᱜ ᱠᱟᱱᱟ, ᱢᱮᱱᱫᱚ ᱳᱭᱮᱥᱴ ᱵᱮᱝᱜᱚᱞ ᱨᱮᱱᱟᱜ ᱦᱩᱭᱮᱱ, ᱡᱷᱟᱲᱠᱷᱚᱸᱰ ᱨᱮᱫᱚ ᱵᱟᱝᱟ, ᱡᱷᱟᱲᱠᱷᱚᱸᱰ ᱳᱰᱤᱥᱟ ᱢᱤᱫ ᱞᱮᱠᱟᱛᱮ ᱥᱟᱨᱱᱟ ᱫᱷᱚᱨᱚᱢ ᱠᱳᱰ ᱨᱮᱱᱟᱜ ᱠᱟᱛᱷᱟ ᱜᱮᱠᱚ ᱨᱚᱲᱮᱜᱼᱟ, ᱢᱮᱱᱠᱷᱟᱱ ᱢᱤᱢᱤᱫᱴᱤᱡ ᱴᱚᱴᱷᱟ ᱨᱮ ᱱᱚᱝᱠᱟᱜ ᱠᱟᱱᱟ, ᱚᱸᱰᱮ ᱢᱮᱱᱮᱜᱼᱟ ᱠᱚ ᱥᱟᱹᱨᱤ ᱢᱮᱱᱛᱮ ᱨᱚᱲᱚᱜ ᱠᱟᱱᱟ, ᱟᱨ ᱚᱸᱰᱮ ᱥᱟᱹᱨᱤ ᱨᱚᱲᱚᱜ ᱠᱟᱱᱟ, ᱟᱨᱦᱚᱸ ᱵᱤᱫᱤᱱ ᱢᱮᱱᱛᱮ ᱦᱚᱸ ᱨᱚᱲᱚᱜ ᱠᱟᱱᱟ᱾ ᱱᱚᱜᱼᱚᱭ ᱱᱚᱣᱟ ᱠᱚ ᱢᱤᱢᱤᱫᱴᱤᱡ ᱱᱤᱛᱚᱜ ᱫᱷᱟᱹᱵᱤᱡ ᱛᱮ ᱨᱟᱯᱟᱪᱟᱜ ᱢᱮᱱᱟᱜ ᱜᱮᱭᱟ᱾ ᱟᱨ ᱚᱠᱟ ᱞᱮᱠᱟᱛᱮ ᱱᱚᱣᱟ ᱠᱚ ᱥᱚᱞᱦᱮ ᱦᱩᱭᱩᱜᱼᱟ, ᱚᱱᱟ ᱵᱟᱵᱚᱫ ᱛᱮᱢᱟ ᱢᱤᱫ ᱫᱤᱱ ᱦᱤᱞᱳᱜ ᱮᱠᱟᱞ ᱜᱮ ᱜᱟᱞᱚᱪ ᱦᱩᱭᱩᱜᱼᱟ᱾ ᱢᱮᱱᱠᱷᱟᱱ ᱱᱚᱜᱼᱚᱭ ᱱᱚᱣᱟ ᱢᱤᱫᱴᱟᱝ ᱟᱵᱚ ᱛᱟᱭᱚᱢ ᱥᱮᱱ ᱛᱤᱱᱟᱹᱜ ᱮ ᱜᱚᱦᱚᱲ ᱫᱚᱦᱚᱭᱮᱫ ᱵᱚᱱᱟ, ᱛᱤᱱᱟᱹᱜ ᱨᱟᱪᱟᱜ ᱠᱟᱛᱮ ᱮ ᱫᱚᱦᱚᱭᱮᱫ ᱵᱚᱱᱟ, ᱟᱯᱱᱟᱨ ᱵᱷᱤᱛᱤᱨ ᱨᱮ ᱡᱟᱦᱟᱸ ᱮᱯᱮᱨ ᱦᱮᱸᱰᱮᱡ ᱢᱮᱱᱟᱜᱼᱟ, ᱛᱤᱱᱟᱹᱜ ᱛᱟᱭᱚᱢ ᱨᱮ ᱫᱚᱦᱚᱭᱮᱫ ᱵᱚᱱᱟᱭ? ᱱᱚᱣᱟ ᱟᱹᱰᱤ ᱰᱷᱮᱨ, ᱱᱚᱣᱟ ᱨᱮ ᱟᱹᱰᱤ ᱰᱷᱮᱨ ᱮᱯᱮᱨ ᱟᱨ ᱱᱚᱣᱟ ᱨᱮ ᱟᱹᱞᱤᱧ ᱛᱟᱞᱟᱨᱮ ᱟᱹᱰᱤ ᱰᱷᱮᱨ ᱥᱳᱥᱟᱞ ᱢᱤᱰᱤᱭᱟ ᱢᱟᱫᱽᱫᱷᱚᱢ ᱛᱮ ᱤᱵᱷᱮᱱ ᱠᱚᱲᱟ ᱠᱚ ᱴᱨᱮᱱᱤᱝ ᱯᱨᱳᱜᱨᱟᱢ ᱠᱚᱨᱮ ᱱᱚᱣᱟ ᱜᱮᱞᱤᱧ ᱞᱟᱹᱭ ᱟᱠᱟᱫ ᱠᱚᱣᱟ ᱠᱤ ᱠᱚᱞᱚᱢ ᱠᱳᱰ, ᱟᱵᱚ ᱫᱚ ᱪᱮᱫ ᱵᱚᱱ ᱧᱟᱢ ᱠᱟᱱᱟ? ᱠᱚᱞᱚᱢ ᱠᱳᱰ ᱵᱚᱱ ᱧᱟᱢ ᱠᱟᱱᱟ, not for Santal community, ᱥᱤᱨᱯ ᱥᱟᱱᱛᱟᱞ ᱞᱟᱹᱜᱤᱫ ᱫᱚ ᱵᱟᱵᱚᱱ ᱧᱟᱢ ᱠᱟᱱᱟ᱾ All the indigenous people who believe in a natural, ᱢᱚᱛᱞᱚᱵ ᱱᱮᱪᱟᱨ ᱨᱮ ᱡᱟᱦᱟᱸᱭ ᱠᱚᱠᱚ ᱯᱟᱹᱛᱭᱟᱹᱣ ᱠᱟᱱᱟ ᱠᱚ, ᱩᱱᱠᱩ ᱡᱮᱛᱮ ᱦᱚᱲ ᱞᱟᱹᱜᱤᱫ ᱵᱚᱱ ᱧᱟᱢ ᱠᱟᱱᱟ᱾ ᱟᱨ ᱢᱮᱡᱚᱨᱤᱴᱤ ᱨᱮ ᱡᱟᱦᱟᱸ ᱢᱮᱱᱟᱜᱼᱟ, ᱢᱟᱱᱮ ᱵᱚᱨᱛᱚᱢᱟᱱ ᱱᱤᱛᱚᱜ ᱥᱟᱨᱱᱟ ᱠᱳᱰ ᱢᱮᱡᱚᱨᱤᱴᱤ ᱨᱮ ᱢᱮᱱᱟᱜᱼᱟ, ᱥᱟᱨᱱᱟ ᱦᱚᱲ ᱡᱮᱛᱮ ᱠᱷᱚᱱ ᱡᱟᱹᱥᱛᱤ ᱵᱚᱱ ᱚᱞ ᱟᱠᱟᱫᱼᱟ᱾ ᱮᱱᱠᱷᱟᱱ ᱢᱟᱭᱱᱚᱨᱤᱴᱤ ᱨᱮ ᱡᱟᱦᱟᱸ ᱢᱮᱱᱟᱜᱼᱟ, ᱟᱢ ᱚᱸᱰᱮᱢ ᱪᱟᱞᱟᱜᱼᱟ ᱥᱮ ᱡᱟᱦᱟᱸ ᱨᱮ ᱱᱤᱛᱚᱜ ᱵᱚᱨᱛᱚᱢᱟᱱ ᱚᱠᱛᱚ ᱚᱱᱠᱟᱱ ᱥᱚᱢᱚᱭ ᱠᱟᱱᱟ ᱠᱤ ᱠᱚᱢ ᱥᱚᱢᱚᱭ ᱨᱮ ᱰᱷᱮᱨ ᱠᱟᱹᱢᱤ ᱦᱩᱭᱩᱜᱼᱟ, ᱮᱱᱠᱷᱟᱱ ᱥᱟᱸᱜᱮ ᱦᱚᱲ ᱛᱮᱜᱮ ᱠᱟᱹᱢᱤ ᱜᱟᱱᱚᱜᱼᱟ᱾ ᱥᱚᱸᱜᱮ ᱜᱮᱵᱚᱱ ᱠᱟᱹᱢᱤ ᱜᱚᱫ ᱠᱟᱜ᱾ ᱮᱱᱠᱷᱟᱱ ᱥᱟᱨᱱᱟ ᱠᱳᱰ ᱨᱮᱫᱚ ᱚᱞᱨᱮᱰᱤ ᱦᱚᱲ ᱠᱚ ᱡᱟᱜᱽᱨᱩᱠ ᱡᱩᱛᱟ᱾ ᱟᱨ ᱱᱚᱰᱮ ᱠᱷᱚᱱ ᱡᱩᱫᱤ ᱟᱢ ᱥᱟᱹᱨᱤ ᱨᱮ, ᱟᱹᱫᱤ ᱨᱮ, ᱵᱤᱫᱤᱱ ᱨᱮᱢ ᱠᱚᱱᱵᱷᱟᱨᱴ ᱠᱚᱣᱟ, ᱱᱚᱣᱟ ᱨᱮᱱᱟᱜ ᱦᱤᱥᱴᱨᱤ ᱵᱚᱱ ᱧᱮᱞᱟ, ᱮᱱᱠᱷᱟᱱ ᱴᱷᱤᱠ ᱜᱮᱭᱟ, ᱱᱚᱣᱟᱭ ᱠᱚᱭᱮᱜᱼᱟ ᱚᱠᱚᱭ ᱞᱟᱹᱜᱤᱫ? ᱚᱠᱚᱭ ᱞᱟᱹᱜᱤᱫ ᱮ ᱰᱤᱢᱟᱱᱰ? ᱮᱱᱠᱷᱟᱱ ᱥᱮᱯᱟᱨᱮᱴ ᱯᱷᱨᱚᱢ ᱟᱫᱟᱨ, ᱢᱟᱱᱮ ᱥᱟᱱᱛᱟᱲ, ᱚᱱᱞᱤ ᱚᱱ ᱥᱟᱱᱛᱟᱲ᱾ ᱮᱱᱠᱷᱟᱱ ᱥᱟᱱᱛᱟᱲ ᱥᱩᱢᱩᱝ ᱫᱚ ᱵᱟᱝ ᱜᱟᱱᱚᱜᱼᱟ ᱛᱚ, ᱟᱢᱟᱜ ᱟᱞᱟᱜᱽ ᱛᱮ ᱡᱟᱦᱟᱸ ᱞᱮᱠᱟ ᱥᱟᱱᱛᱟᱲ ᱥᱩᱢᱩᱝ ᱪᱮᱫᱟᱜ ᱵᱟᱭ ᱜᱟᱱᱚᱜᱼᱟ? ᱚᱱᱟ ᱦᱚᱸ ᱨᱤᱡᱮᱱ ᱢᱮᱱᱟᱜᱼᱟ᱾ ᱛᱮᱦᱮᱧ ᱥᱟᱱᱛᱟᱲ ᱥᱚᱢᱟᱡᱽ ᱡᱩᱫᱤ ᱢᱮᱱᱮᱜᱼᱟ ᱤᱧᱟᱹᱜ ᱵᱚᱸᱜᱟ ᱵᱩᱨᱩ, ᱵᱤᱫᱷᱤ ᱵᱤᱫᱷᱟᱱ, ᱞᱟᱭ ᱞᱟᱠᱪᱟᱨ, ᱠᱟᱞᱪᱟᱨ ᱟᱞᱟᱜᱽ ᱜᱮᱭᱟ, ᱮᱱᱠᱷᱟᱱ ᱢᱮᱱᱮᱜᱼᱟ ᱪᱤᱠᱟ ᱟᱞᱟᱜᱟ? ᱛᱮᱦᱮᱧ ᱢᱤᱫᱴᱤᱡ ᱠᱟᱢᱟᱨ ᱵᱟᱝᱠᱷᱟᱱ ᱟᱢᱟᱜ ᱚᱲᱟᱜ ᱨᱤᱱᱤᱡ ᱵᱟᱹᱦᱩ ᱠᱩᱲᱤ ᱞᱮᱠᱟ ᱵᱟᱭ ᱥᱟᱡᱟᱜ ᱠᱟᱱᱟ, ᱢᱮᱲᱦᱮᱫ ᱥᱟᱠᱚᱢ ᱵᱟᱝᱠᱷᱟᱱ ᱩᱱᱤ ᱠᱤᱢᱤᱱ ᱵᱟᱭ ᱥᱟᱡᱟᱜ ᱠᱟᱱᱟ᱾ ᱟᱢᱟᱜ ᱡᱟᱦᱟᱸ ᱛᱤᱱᱟᱹᱜ ᱜᱮ ᱵᱚᱸᱜᱟ ᱵᱩᱨᱩ ᱢᱮᱱᱟᱜᱼᱟ, ᱟᱢᱮᱢ ᱢᱮᱱᱮᱫ ᱥᱟᱱᱛᱟᱲ ᱵᱚᱸᱜᱟ ᱵᱩᱨᱩ, ᱠᱷᱟᱱ ᱢᱤᱫᱴᱤᱡ ᱢᱟᱦᱞᱮ ᱦᱟᱴᱟᱜ ᱠᱷᱟᱹᱧᱪᱤ ᱵᱟᱭ ᱵᱮᱱᱟᱣᱟ, ᱮᱱᱠᱷᱟᱱ ᱟᱢᱟᱜ ᱚᱲᱟᱜ ᱨᱮᱱᱟᱜ ᱵᱚᱸᱜᱟ ᱵᱩᱨᱩ ᱜᱮ ᱵᱟᱭ ᱜᱟᱱᱚᱜᱼᱟ᱾ ᱟᱢ ᱛᱮᱦᱮᱧ ᱡᱟᱦᱟᱸ ᱜᱮ ᱱᱟᱦᱟᱜ ᱵᱚᱱ ᱢᱮᱱᱟ, ᱱᱟᱹᱯᱤᱛ ᱴᱷᱮᱱ ᱠᱷᱚᱱ, ᱛᱟᱹᱛᱤ ᱴᱷᱮᱱ ᱠᱷᱚᱱ, ᱯᱮᱬᱮ ᱴᱷᱮᱱ ᱠᱷᱚᱱ, ᱠᱟᱢᱟᱨ ᱴᱷᱮᱱ ᱠᱷᱚᱱ, ᱢᱩᱪᱤ ᱴᱷᱮᱱ ᱠᱷᱚᱱ, ᱡᱟᱦᱟᱸᱭ ᱞᱟᱹᱜᱤᱫ ᱟᱢᱟᱜ ᱛᱩᱢᱫᱟᱜ ᱴᱟᱢᱟᱠ ᱛᱮ ᱵᱚᱸᱜᱟ ᱵᱩᱨᱩᱢ ᱠᱩᱥᱤ ᱦᱚᱪᱚᱭᱮᱫ ᱠᱚᱣᱟ, ᱚᱱᱟ ᱛᱩᱢᱫᱟᱜ ᱩᱱᱤ ᱢᱩᱪᱤ ᱵᱮᱱᱟᱣᱮᱫᱼᱟᱭ᱾ ᱮᱱᱠᱷᱟᱱ ᱱᱚᱣᱟ ᱩᱭᱦᱟᱹᱨ ᱠᱟᱱᱟ, ᱥᱮᱫᱟᱭ ᱠᱚ ᱜᱟᱞᱢᱟᱨᱟᱜᱼᱟ, ᱜᱩᱨᱩ ᱜᱚᱢᱠᱮ ᱠᱚ, ᱡᱚᱭᱯᱟᱞ ᱥᱤᱝ ᱢᱩᱱᱰᱟ ᱠᱚ, ᱟᱹᱰᱤ ᱰᱷᱮᱨ ᱥᱩᱠᱨᱟᱢ ᱩᱨᱟᱢ, ᱟᱹᱰᱤ ᱰᱷᱮᱨ, ᱢᱟᱱᱮ, ᱡᱟᱦᱟᱸ ᱛᱤᱱᱟᱹᱜ ᱠᱟᱨᱛᱤᱠ ᱩᱨᱟᱣ ᱞᱮᱠᱟᱱ ᱠᱚ, ᱠᱤ ᱵᱟᱝᱜᱮ, ᱟᱞᱟᱜᱽ ᱟᱞᱟᱜᱽ ᱵᱟᱵᱚᱱ, ᱪᱮᱫᱟᱜ ᱠᱤ ᱟᱵᱚᱣᱟᱜ ᱨᱤᱞᱤᱡᱤᱭᱟᱥ ᱤᱥᱩ ᱛᱟᱵᱚᱱ ᱢᱤᱫ ᱜᱮᱭᱟ᱾ ᱴᱷᱤᱠ ᱜᱮᱭᱟ, ᱥᱚᱢᱟᱡᱽ ᱨᱮᱱᱟᱜ ᱠᱟᱹᱢᱤ ᱦᱚᱨᱟ ᱟᱞᱟᱜᱽ ᱟᱞᱟᱜᱽ ᱢᱮᱱᱟᱜᱼᱟ, ᱞᱟᱲᱠᱟ ᱠᱟᱹᱢᱤ ᱵᱷᱤᱱᱟᱹ ᱜᱮᱭᱟ, ᱮᱱᱠᱷᱟᱱ ᱜᱟᱯᱟ ᱢᱟ ᱞᱟᱲᱠᱟ ᱦᱚᱸᱠᱚ ᱠᱚᱭᱟ, ᱜᱟᱯᱟ ᱢᱩᱰᱟᱹ ᱦᱚᱸᱠᱚ ᱠᱚᱭᱟ, ᱮᱱᱠᱷᱟᱱ ᱢᱟ ᱱᱚᱝᱠᱟ ᱢᱟ ᱛᱤᱥ ᱦᱚᱸ ᱵᱟᱵᱚᱱ ᱢᱤᱫ ᱫᱟᱲᱮᱭᱟᱜᱼᱟ ᱟᱹᱫᱤᱵᱟᱹᱥᱤ᱾ ᱮᱱᱠᱷᱟᱱ ᱥᱟᱨᱱᱟ ᱚᱱᱟ ᱠᱷᱟᱹᱛᱤᱨ ᱜᱮᱠᱚ ᱜᱟᱞᱢᱟᱨᱟᱣ ᱠᱮᱫ ᱠᱤ ᱵᱟᱝᱟ ᱥᱟᱨᱱᱟ ᱠᱚᱭᱟ ᱡᱮ ᱱᱚᱣᱟ ᱨᱮ ᱵᱚᱨᱛᱚᱢᱟᱱ ᱵᱷᱟᱨᱚᱛ ᱫᱤᱥᱚᱢ ᱨᱮᱱᱟᱝ ᱡᱮᱛᱮ ᱴᱚᱴᱷᱟ ᱨᱮ ᱨᱮᱰᱤ ᱜᱮᱭᱟ, ᱞᱮᱠᱤᱱ ᱵᱮᱝᱜᱚᱞ ᱨᱮ ᱛᱷᱚᱲᱟ ᱥᱟ ᱥᱮᱯᱟᱨᱮᱴ ᱯᱷᱨᱚᱢ ᱟᱫᱟᱨ ᱞᱟᱹᱜᱤᱫ ᱠᱚ ᱱᱚᱝᱠᱟᱭᱮᱫᱼᱟ, ᱥᱟᱱᱛᱟᱲ ᱥᱚᱢᱟᱡᱽ ᱨᱮᱱᱟᱝ ᱱᱟᱜᱟᱢ ᱨᱮᱱᱟᱝ ᱠᱟᱛᱷᱟ ᱠᱚ ᱞᱟᱹᱭᱟ ᱟᱨ ᱚᱱᱟ ᱥᱟᱶ ᱥᱟᱹᱨᱤ ᱫᱷᱚᱨᱚᱢ ᱠᱚ ᱡᱚᱲᱟᱣᱟ᱾ ᱚᱱᱠᱟ ᱫᱚ ᱠᱳᱱᱳ ᱦᱤᱥᱴᱨᱤ ᱨᱮᱫᱚ ᱢᱤᱫᱴᱤᱡ ᱦᱚᱸ ᱵᱟᱹᱱᱩᱜ ᱟᱹᱱᱤᱡ ᱥᱟᱱᱛᱟᱲ ᱥᱚᱢᱟᱡᱽ ᱨᱮ ᱠᱤ ᱦᱤᱥᱴᱨᱤ᱾ ᱟᱨ ᱱᱚᱣᱟ ᱠᱤᱪᱷᱩ ᱜᱟᱱ ᱫᱷᱚᱨᱚᱢ ᱜᱩᱨᱩ ᱫᱤᱭᱮ ᱛᱮᱜᱮ, ᱱᱚᱣᱟ ᱠᱳᱱᱳ ᱥᱳᱥᱟᱞᱟᱭᱤᱡᱽ ᱫᱚ ᱵᱟᱹᱱᱩᱜ ᱟᱹᱱᱤᱡ᱾ ᱦᱮᱸ, ᱚᱸᱰᱮ ᱠᱟᱨᱟᱢ ᱵᱤᱱᱛᱤ ᱠᱚ ᱞᱟᱹᱭᱟ, ᱟᱨᱚ ᱟᱹᱰᱤ ᱜᱟᱱ ᱵᱤᱱᱛᱤ ᱠᱚᱠᱚ ᱞᱟᱹᱭᱟ, ᱟᱨ ᱚᱱᱟᱛᱮ ᱠᱚ ᱡᱩᱲᱟᱹᱣ ᱟᱠᱚ ᱥᱟᱨᱱᱟ, ᱢᱟᱱᱮ ᱥᱟᱹᱨᱤ ᱫᱚ ᱚᱱᱠᱟᱱ ᱠᱟᱛᱷᱟ ᱫᱚ ᱵᱟᱝ ᱠᱟᱱᱟ᱾ ᱪᱮᱫᱟᱜ ᱠᱤ ᱥᱟᱨᱱᱟ ᱫᱚ ᱡᱮᱛᱮ ᱦᱚᱲ ᱞᱟᱹᱜᱤᱫ ᱠᱟᱱᱟ᱾ ᱟᱨ ᱫᱩᱥᱨᱟᱹ ᱠᱟᱛᱷᱟ, ᱡᱩᱫᱤ ᱥᱟᱱᱛᱟᱲ ᱟᱞᱟᱜᱚᱜᱼᱟᱭ, ᱮᱱᱠᱷᱟᱱ ᱵᱟᱹᱠᱤ ᱟᱹᱫᱤᱵᱟᱹᱥᱤ ᱛᱤᱱᱟᱹᱜ ᱢᱮᱱᱟᱜ? ᱚᱞᱨᱮᱰᱤ ᱜᱚᱸᱰ ᱟᱨ ᱵᱷᱤᱞ ᱟᱹᱠᱤᱱ ᱟᱞᱟᱜᱽ ᱠᱤᱱ, ᱢᱚᱛᱞᱚᱵ ᱩᱱᱠᱤᱱ ᱥᱟᱨᱱᱟ ᱨᱮ ᱦᱤᱡᱩᱜ ᱥᱟᱱᱟᱭᱮᱫ ᱠᱤᱱᱟ, ᱞᱮᱠᱤᱱ ᱢᱮᱱᱮᱫᱼᱟ ᱥᱟᱱᱛᱟᱲ ᱜᱮ ᱟᱯᱮ ᱩᱱᱟᱹᱜ, ᱢᱚᱛᱞᱚᱵ ᱵᱩᱡᱷᱟᱹᱜ ᱦᱚᱲ ᱠᱟᱱᱟ ᱯᱮ, ᱟᱨ ᱟᱯᱮ ᱜᱮ ᱡᱩᱫᱤ ᱯᱮ ᱦᱟᱱᱛᱮ ᱱᱟᱛᱮᱜ ᱠᱟᱱᱟ᱾ ᱥᱟᱱᱛᱟᱲ ᱨᱮᱜᱮ 2017 ᱨᱮ ᱢᱤᱫᱴᱤᱡ ᱜᱩᱡᱽᱨᱟᱴ ᱨᱮ ᱥᱚᱢᱢᱮᱞᱚᱱ ᱦᱩᱭ ᱞᱮᱱᱟ ᱛᱟᱦᱮᱸᱫ᱾ ᱚᱱᱟᱨᱮ ᱴᱳᱴᱟᱞ 14ᱴᱤ ᱫᱷᱚᱨᱚᱢ ᱥᱟᱱᱛᱟᱲ ᱥᱚᱢᱟᱡᱽ ᱠᱷᱚᱱ ᱫᱚ᱾ ᱟᱫᱚ ᱜᱚᱸᱰ ᱟᱨ ᱵᱷᱤᱞ ᱚᱱᱟ ᱜᱮᱠᱚ ᱢᱮᱱ ᱠᱮᱜᱼᱟ ᱠᱤ what is the reason behind this situation? ᱛᱮᱦᱮᱧ ᱱᱚᱣᱟ ᱥᱤᱪᱩᱭᱮᱥᱚᱱ ᱡᱟᱦᱟᱸ ᱟᱯᱮ ᱥᱟᱱᱛᱟᱲ ᱥᱚᱢᱟᱡᱽ ᱨᱮ ᱡᱚᱱᱢᱚ ᱟᱠᱟᱱᱟ, ᱮᱠ ᱛᱚ ᱟᱯᱮᱭᱟᱜ ᱥᱟᱢᱟᱡᱤᱠ ᱵᱮᱵᱚᱥᱛᱷᱟ ᱵᱟᱭ, ᱡᱟᱦᱟᱸ ᱞᱮᱠᱟ ᱜᱚᱸᱰ ᱫᱚ ᱯᱩᱨᱟᱹ ᱯᱤᱭᱳᱨᱞᱤ ᱜᱚᱸᱰᱤ ᱠᱚ ᱢᱮᱱᱟ, ᱵᱷᱤᱞ ᱫᱚ ᱯᱩᱨᱟᱹ ᱯᱤᱭᱳᱨᱞᱤ ᱵᱷᱤᱞ᱾ ᱟᱨ ᱩᱱᱠᱩ ᱜᱮ ᱡᱷᱚᱛᱚ ᱠᱷᱚᱱ ᱞᱟᱨᱡᱮᱥᱴ ᱱᱟᱢᱵᱟᱨ ᱟᱹᱫᱤᱵᱟᱹᱥᱤ ᱠᱟᱱᱟ ᱠᱚ᱾ Largest population. Largest population. ᱩᱱᱠᱩᱣᱟᱜ ᱡᱷᱚᱛᱚ ᱠᱷᱚᱱ ᱰᱷᱮᱨ ᱢᱮᱱᱟᱜ ᱠᱚᱣᱟ ᱟᱹᱫᱤᱵᱟᱹᱥᱤ ᱠᱚ ᱵᱷᱤᱛᱤᱨ ᱨᱮ, ᱜᱚᱸᱰ ᱟᱨ ᱵᱷᱤᱞ ᱜᱮ ᱡᱷᱚᱛᱚ ᱠᱷᱚᱱ ᱰᱷᱮᱨ ᱟᱠᱚ᱾ ᱩᱱᱠᱩᱣᱟᱜ ᱰᱤᱢᱟᱱᱰ ᱚᱱᱟ ᱠᱚ ᱢᱮᱱᱮᱜᱼᱟ, ᱟᱯᱮ ᱥᱟᱱᱛᱟᱲ ᱨᱮ ᱪᱮᱫᱟᱜ 14ᱴᱤ ᱫᱷᱚᱨᱚᱢ ᱢᱮᱱᱟᱜᱼᱟ? ᱟᱯᱮ ᱢᱤᱫᱴᱷᱮᱱ ᱦᱤᱡᱩᱜ ᱯᱮ, ᱥᱟᱨᱱᱟ ᱨᱮᱜᱮ ᱡᱮᱛᱮ ᱦᱚᱲ ᱦᱤᱡᱩᱜ ᱯᱮ, ᱴᱷᱤᱠ ᱜᱮᱭᱟ᱾ ᱟᱯᱮᱭᱟᱜ ᱟᱞᱟᱜᱽ ᱥᱟᱢᱟᱡᱤᱠ ᱠᱟᱹᱢᱤ ᱠᱟᱱᱟ, ᱚᱱᱟ ᱫᱚ ᱟᱞᱟᱜᱽ ᱡᱤᱱᱤᱥ ᱠᱟᱱᱟ᱾ ᱟᱫᱚ ᱚᱱᱟ ᱟᱹᱞᱤᱧᱟᱜ ᱱᱮᱦᱚᱨ ᱦᱚᱸ ᱛᱟᱦᱮᱱᱟ, ᱥᱟᱱᱟᱢ ᱵᱷᱤᱭᱩᱣᱟᱨᱥ ᱠᱚ ᱡᱟᱦᱟᱸᱭ ᱥᱟᱹᱨᱤ ᱫᱷᱚᱨᱚᱢ ᱠᱚᱯᱮ ᱚᱞᱮᱜᱼᱟ, ᱩᱱᱠᱩ ᱴᱷᱮᱱ ᱦᱚᱸ ᱟᱹᱞᱤᱧᱟᱜ ᱱᱮᱦᱚᱨ ᱛᱟᱦᱮᱱᱟ᱾ ᱛᱚ ᱡᱮᱛᱮ ᱦᱚᱲ ᱛᱮᱵᱚᱱ ᱚᱞᱟ, ᱤᱥᱠᱮ ᱵᱟᱫ ᱜᱮ ᱪᱮᱦᱨᱟ ᱥᱟᱨᱱᱟ ᱯᱟᱹᱛᱭᱟᱹᱣ ᱪᱮᱛᱟᱱ ᱨᱮ ᱠᱟᱛᱷᱟ ᱠᱟᱱᱟ, ᱢᱤᱫᱴᱟᱝ ᱪᱮᱫ ᱞᱮᱠᱟ ᱯᱟᱹᱛᱭᱟᱹᱣ ᱢᱮᱱᱟᱜᱼᱟ, ᱚᱠᱟ ᱥᱮᱫ ᱨᱮ ᱢᱮᱱᱟᱜᱼᱟ, ᱚᱱᱠᱟ ᱢᱟ ᱡᱚᱵᱚᱨ ᱠᱟᱛᱮ ᱚᱠᱚᱭ ᱩᱱᱟᱹᱜ ᱦᱚᱸ ᱞᱟᱹᱭ ᱡᱚᱛᱷᱟᱛ ᱢᱤᱫ ᱦᱤᱥᱟᱹᱵ ᱛᱮ ᱵᱟᱝ ᱠᱟᱱᱟ᱾ ᱚᱱᱟ ᱦᱤᱥᱟᱹᱵ ᱛᱮ ᱡᱟᱦᱟᱸᱭ ᱡᱟᱦᱟᱸ ᱞᱮᱠᱟ ᱯᱟᱹᱛᱭᱟᱹᱣ ᱢᱮᱱᱟᱜᱼᱟ, ᱮᱱᱛᱮ ᱨᱮᱦᱚᱸ ᱡᱚᱵᱚᱨ ᱫᱚ ᱦᱟᱸᱜ ᱵᱟᱵᱚᱱ ᱡᱚᱵᱚᱨᱮᱫ ᱠᱚᱣᱟ᱾ ᱢᱤᱫᱴᱟᱝ ᱪᱟᱛᱚᱢ ᱞᱟᱛᱟᱨ ᱨᱮ ᱮᱠᱟᱞ ᱜᱮ ᱚᱱᱟ ᱠᱟᱛᱷᱟ, ᱚᱱᱟ ᱦᱚᱸ ᱞᱟᱹᱭᱚᱜ ᱠᱟᱱᱟ, ᱢᱮᱱᱠᱷᱟᱱ ᱱᱚᱣᱟ ᱦᱤᱥᱟᱹᱵ ᱛᱮ ᱚᱠᱚᱭ ᱦᱚᱸ ᱵᱟᱝ, ᱢᱮᱱᱠᱷᱟᱱ ᱥᱟᱱᱛᱟᱲ ᱜᱟᱛᱟᱠ ᱨᱮᱱ ᱦᱚᱲ ᱠᱚ ᱡᱟᱦᱟᱸ ᱞᱮᱠᱟ ᱦᱤᱥᱟᱹᱵ ᱛᱮ ᱱᱤᱛᱚᱜ ᱟᱠᱚ ᱯᱟᱦᱴᱟ ᱥᱮᱱ ᱠᱷᱚᱱ ᱩᱭᱦᱟᱹᱨ ᱧᱟᱢ ᱟᱠᱚ, ᱟᱨ ᱚᱱᱟ ᱥᱟᱶᱛᱮ ᱮᱴᱟᱜ ᱜᱟᱛᱟᱠ ᱨᱮᱱ ᱩᱱᱠᱩ ᱦᱚ ᱠᱚ ᱦᱩᱭᱮᱱ, ᱢᱩᱱᱰᱟᱨᱤ ᱠᱚ ᱦᱩᱭᱮᱱ, ᱥᱟᱱᱟᱢ ᱜᱟᱛᱟᱠ ᱨᱮᱱ ᱦᱚᱲ ᱠᱚ ᱢᱤᱫ ᱞᱮᱠᱟᱛᱮ ᱠᱩᱨᱩᱢᱩᱴᱩ ᱱᱤᱛᱚᱜ ᱢᱟ ᱪᱷᱩᱴᱟᱹᱣ ᱠᱟᱱ ᱜᱮᱭᱟ ᱠᱚ, ᱪᱮᱫ ᱞᱮᱠᱟᱛᱮ ᱦᱩᱭᱩᱜᱼᱟ, ᱛᱤᱱᱟᱹᱜ ᱞᱚᱜᱚᱱ ᱧᱟᱢᱚᱜᱼᱟ᱾ ᱟᱨ ᱚᱱᱟ ᱥᱟᱶᱛᱮ ᱡᱩᱫᱤ ᱫᱟᱹᱭᱠᱟᱹ ᱞᱮᱠᱟᱛᱮ ᱠᱟᱹᱡ ᱛᱟᱞᱟᱝ ᱵᱚᱱ ᱧᱮᱞᱟ, ᱤᱱᱟᱹ ᱠᱷᱟᱱ ᱫᱚ ᱡᱩᱫᱤ ᱧᱮᱞ ᱦᱩᱭᱩᱜᱼᱟ, ᱡᱟᱦᱟᱸ ᱟᱹᱨᱤᱪᱟᱹᱞᱤ ᱢᱮᱱᱟᱜᱼᱟ, ᱚᱱᱟ ᱫᱚ ᱳᱰᱤᱥᱟ ᱨᱮ ᱡᱟᱦᱟᱸᱭ ᱦᱤᱱᱫᱩ ᱢᱮᱱᱟᱜ ᱠᱚᱣᱟ, ᱩᱱᱠᱩ ᱵᱷᱮᱜᱟᱨ ᱠᱚ ᱵᱟᱯᱞᱟᱜᱼᱟ, ᱳᱭᱮᱥᱴ ᱵᱮᱝᱜᱚᱞ ᱨᱮ ᱡᱟᱦᱟᱸᱭ ᱢᱮᱱᱟᱜ ᱠᱚᱣᱟ, ᱩᱱᱠᱩ ᱵᱷᱮᱜᱟᱨ ᱠᱚ ᱵᱟᱯᱞᱟᱜᱼᱟ᱾ ᱠᱷᱟᱹᱞᱤ ᱤᱭᱟᱹ ᱨᱮᱱᱟᱜ ᱠᱟᱛᱷᱟᱧ ᱞᱟᱹᱭᱮᱫᱼᱟ, ᱵᱟᱯᱞᱟ ᱨᱮᱱᱟᱜ ᱠᱟᱛᱷᱟᱧ ᱞᱟᱹᱭᱮᱫᱼᱟ, ᱟᱨ ᱵᱚᱸᱜᱟ ᱵᱩᱨᱩ ᱦᱚᱸ ᱠᱟᱹᱡ ᱠᱟᱹᱡ ᱵᱷᱮᱜᱟᱨ ᱜᱮᱭᱟ, ᱱᱚᱣᱟ ᱫᱚ ᱡᱩᱫᱟᱹ ᱡᱩᱫᱟᱹ ᱜᱮᱭᱟ᱾ ᱟᱨ ᱱᱚᱣᱟ ᱵᱷᱤᱛᱨᱤ ᱡᱩᱫᱤ ᱡᱷᱟᱲᱠᱷᱚᱸᱰ ᱨᱮ ᱡᱟᱦᱟᱸᱭ ᱦᱤᱱᱫᱩ ᱢᱮᱱᱟᱜ ᱠᱚᱣᱟ, ᱩᱱᱠᱩᱣᱟᱜ ᱦᱚᱸ ᱠᱟᱹᱡ ᱛᱟᱞᱟᱝ ᱵᱷᱮᱜᱟᱨ ᱢᱮᱱᱟᱜᱼᱟ, ᱨᱟᱭᱨᱤᱛ ᱠᱚ, ᱵᱚᱸᱜᱟ ᱵᱩᱨᱩ ᱠᱚ ᱢᱮᱱᱟᱜᱼᱟ᱾ ᱛᱚ ᱚᱱᱟ ᱦᱤᱥᱟᱹᱵ ᱛᱮᱫᱚ ᱡᱟᱦᱟᱸ ᱠᱟᱛᱷᱟ ᱩᱭᱦᱟᱹᱨᱚᱜ ᱠᱟᱱᱟ ᱥᱮ, ᱯᱩᱨᱟᱹ ᱡᱩᱫᱤ ᱵᱟᱵᱚᱱ ᱢᱤᱫ ᱠᱷᱟᱱ ᱫᱚ ᱢᱤᱫ ᱫᱷᱚᱨᱚᱢ ᱵᱟᱝ ᱦᱩᱭ ᱫᱟᱲᱮᱭᱟᱜᱼᱟ᱾ ᱱᱚᱣᱟ ᱵᱷᱤᱛᱤᱨ ᱨᱮ ᱱᱚᱣᱟ ᱤᱫᱤ ᱠᱟᱛᱮᱫ ᱠᱟᱹᱡ ᱛᱟᱞᱟᱝ ᱯᱟᱞᱮᱱ ᱦᱟᱸᱜ ᱩᱭᱦᱟᱹᱨ ᱫᱚᱦᱲᱟ ᱞᱟᱹᱠᱛᱤᱜ ᱠᱟᱱᱟ᱾ ᱱᱚᱣᱟ ᱠᱚ ᱵᱟᱵᱚᱫ ᱛᱮ ᱜᱟᱞᱢᱟᱨᱟᱣ ᱦᱩᱭᱩᱜᱼᱟ ᱢᱤᱫ ᱫᱤᱱ ᱦᱤᱞᱳᱜ, ᱚᱠᱟ ᱦᱤᱞᱳᱜ ᱱᱚᱝᱠᱟᱱ ᱜᱟᱹᱠᱷᱩᱲᱤᱭᱟᱹ ᱠᱚᱠᱚ ᱛᱟᱦᱮᱱᱟ ᱡᱟᱦᱟᱸᱭ ᱫᱷᱚᱨᱚᱢ ᱵᱟᱵᱚᱫ ᱛᱮ ᱱᱟᱦᱟᱜ ᱠᱚ ᱜᱟᱞᱢᱟᱨᱟᱣᱟ, ᱤᱱᱟᱹ ᱦᱤᱞᱳᱜ ᱱᱚᱣᱟ ᱥᱟᱢᱮᱞᱟᱭ ᱥᱟᱞᱟᱜ ᱛᱮ ᱜᱟᱞᱢᱟᱨᱟᱣ ᱦᱩᱭᱩᱜᱼᱟ᱾ ᱢᱮᱱᱠᱷᱟᱱ ᱤᱧ ᱮᱠᱫᱚᱢ ᱫᱚᱨᱠᱟᱨᱚᱜ ᱠᱟᱱᱟ ᱱᱚᱣᱟ ᱤᱫᱤ ᱠᱟᱛᱮ᱾ ᱮᱠᱟᱞ ᱜᱮ᱾ ᱟᱨ ᱱᱚᱣᱟ ᱤᱧᱟᱹᱜ ᱟᱨᱦᱚᱸ ᱱᱤᱭᱟᱹ ᱛᱟᱭᱚᱢ ᱛᱮ ᱟᱨ ᱢᱤᱫᱴᱟᱝ ᱠᱩᱠᱞᱤ ᱛᱟᱦᱮᱱᱟ, ᱱᱚᱣᱟ ᱠᱚᱢᱟ ᱦᱩᱭᱮᱱ ᱜᱮᱭᱟ, ᱱᱚᱣᱟ ᱵᱟᱵᱚᱫ ᱛᱮ ᱢᱤᱫᱴᱟᱝ ᱫᱟᱹᱵᱤ ᱫᱚᱦᱚ ᱟᱠᱟᱱᱟ, ᱢᱮᱱᱠᱷᱟᱱ ᱡᱟᱦᱟᱸ ᱠᱟᱛᱷᱟ ᱦᱩᱭᱩᱜ ᱠᱟᱱᱟ, ᱡᱟᱦᱟᱸ ᱠᱤᱪᱷᱩ ᱠᱟᱛᱷᱟ ᱜᱮ ᱜᱟᱞᱢᱟᱨᱟᱣ ᱦᱩᱭ ᱠᱟᱱᱟ ᱤᱱᱟᱹ ᱦᱤᱞᱳᱜ ᱚᱱᱟ ᱫᱩᱯᱲᱩᱵ ᱨᱮ, ᱚᱱᱟ ᱠᱟᱛᱷᱟ ᱪᱮᱫ ᱞᱮᱠᱟᱨᱮ ᱡᱷᱚᱛᱚ ᱦᱚᱲ ᱠᱚ ᱢᱟᱱᱟᱣ ᱵᱟᱛᱟᱣᱟ, ᱚᱱᱟ ᱤᱫᱤ ᱠᱟᱛᱮ ᱪᱮᱫ ᱵᱮᱵᱚᱥᱛᱷᱟ ᱟᱠᱟᱫᱼᱟ ᱢᱟᱹᱡᱷᱤ ᱯᱟᱨᱜᱟᱱᱟ ᱢᱟᱦᱚᱞ? ᱱᱚᱣᱟ ᱫᱚ ᱢᱟᱹᱡᱷᱤ ᱯᱟᱨᱜᱟᱱᱟ ᱵᱮᱵᱚᱥᱛᱷᱟ ᱱᱚᱣᱟ ᱜᱮ ᱜᱟᱞᱢᱟᱨᱟᱣ ᱮᱱᱟ, ᱡᱟᱦᱟᱸ ᱜᱮ ᱢᱚᱬᱮ ᱜᱚᱴᱮᱡ ᱫᱮᱥ ᱯᱟᱨᱜᱟᱱᱟ ᱠᱚ ᱦᱮᱡ ᱮᱱᱟ᱾ ᱫᱮᱥ ᱯᱟᱨᱜᱟᱱᱟ ᱱᱚᱰᱮ ᱠᱷᱚᱱ ᱠᱚ ᱜᱟᱞᱚᱪ ᱤᱫᱤ ᱠᱮᱜᱼᱟ, ᱜᱟᱞᱢᱟᱨᱟᱣ ᱠᱮᱜᱼᱟ ᱠᱚ, ᱜᱚᱴᱟ ᱤᱫᱤ ᱠᱮᱜᱼᱟ ᱠᱚ᱾ ᱚᱱᱟ ᱟᱠᱚ ᱥᱩᱛᱩᱜ ᱨᱮ ᱠᱤᱪᱷᱩ ᱜᱟᱱ ᱯᱟᱨᱜᱟᱱᱟ ᱠᱚᱠᱚ ᱦᱮᱡᱼᱟ, ᱡᱮᱛᱮ ᱦᱚᱲ ᱢᱟ ᱵᱟᱠᱚ ᱦᱮᱡ ᱫᱟᱲᱮᱭᱟᱫᱟ, ᱟᱵᱚ ᱠᱟᱹᱢᱤ ᱛᱟᱦᱮᱱ ᱜᱮᱭᱟ, ᱱᱤᱛᱚᱜ ᱢᱟ ᱪᱟᱥᱵᱟᱥ ᱫᱤᱱ ᱦᱚᱸ᱾ ᱚᱱᱟ ᱥᱩᱛᱩᱜ ᱨᱮᱠᱚ ᱦᱮᱡᱼᱟ, ᱡᱮᱛᱮ ᱦᱚᱲ ᱨᱮᱱ ᱜᱮ ᱟᱠᱚᱨᱮᱱ ᱨᱤᱯᱨᱮᱡᱮᱱᱴᱮᱴᱤᱵᱷ ᱠᱚᱠᱚ ᱦᱮᱡᱼᱟ ᱟᱨ ᱡᱩᱣᱟᱹᱱ ᱠᱚᱠᱚ ᱦᱮᱡᱼᱟ᱾ ᱟᱨ ᱱᱚᱣᱟ ᱫᱚ ᱤᱱᱟᱹ ᱯᱚᱨᱮ ᱟᱠᱚ ᱡᱟᱦᱟᱸᱭ ᱛᱚᱨᱚᱯ ᱯᱟᱨᱜᱟᱱᱟ ᱠᱚ ᱢᱮᱱᱟᱜ ᱠᱚᱣᱟ, ᱱᱩᱠᱩ ᱥᱟᱶ ᱠᱚ ᱠᱚᱱᱥᱟᱞᱴᱟ᱾ ᱱᱩᱠᱩ ᱥᱟᱶ ᱠᱚᱱᱥᱟᱞᱴ ᱠᱟᱛᱮ ᱯᱷᱤᱨ ᱛᱚᱨᱚᱯ ᱯᱟᱨᱜᱟᱱᱟ ᱠᱚ ᱟᱠᱚᱨᱮᱱ ᱢᱟᱹᱡᱷᱤ ᱠᱚ ᱥᱟᱶ ᱠᱚ ᱜᱟᱞᱢᱟᱨᱟᱜᱼᱟ᱾ ᱱᱚᱣᱟ ᱠᱷᱟᱹᱞᱤ ᱠᱳᱥᱤᱥᱚᱜ ᱠᱟᱱᱟ, ᱱᱚᱣᱟ ᱮᱦᱚᱵ ᱡᱚᱠᱷᱚᱱ ᱯᱨᱚᱥᱛᱟᱵ ᱡᱚᱠᱷᱚᱱ ᱦᱟᱛᱟᱣ ᱞᱮᱱᱟ, 1-3 ᱢᱟᱹᱦᱱᱟᱹ ᱵᱷᱤᱛᱤᱨ ᱨᱮ ᱯᱩᱨᱟᱹᱣ ᱞᱮᱱᱟ᱾ ᱟᱨ ᱱᱤᱭᱟᱹ ᱫᱷᱟᱣ ᱵᱚᱱ ᱧᱮᱞᱟ ᱛᱤᱱᱟᱹᱜ ᱢᱟᱹᱦᱱᱟᱹ ᱞᱟᱜᱟᱜ ᱠᱟᱱᱟ ᱥᱚᱢᱚᱭ ᱨᱮ, ᱵᱟᱠᱷᱟᱱ ᱢᱚᱴᱟᱢᱩᱴᱤ 3 ᱢᱟᱹᱦᱱᱟᱹ ᱵᱷᱤᱛᱤᱨ ᱨᱮ ᱯᱩᱨᱵᱤ ᱢᱟᱲᱟᱝ ᱫᱷᱟᱣ ᱮᱠᱞᱟ ᱛᱮ ᱟᱨ ᱱᱤᱛᱚᱜ ᱱᱟᱦᱟᱜ ᱯᱩᱨᱟᱹ ᱱᱚᱣᱟ ᱠᱟᱹᱢᱤ ᱠᱟᱱᱟ᱾ ᱡᱩᱫᱤ ᱠᱚ ᱪᱟᱦᱟᱣᱟ, ᱮᱱᱠᱷᱟᱱ ᱫᱚ ᱢᱤᱫ ᱰᱚᱸᱰᱮᱠ ᱟᱹᱰᱤ ᱠᱚᱢ ᱥᱚᱢᱚᱭ ᱦᱩᱭ ᱫᱟᱲᱮᱭᱟᱜᱼᱟ᱾ ᱟᱵᱚᱣᱟᱜ ᱥᱚᱢᱟᱡᱽ ᱩᱱᱟᱹᱜ ᱠᱮᱴᱮᱡᱼᱟ, ᱩᱱᱟᱹᱜ ᱵᱮᱵᱚᱥᱛᱷᱟ᱾ ᱠᱷᱟᱹᱞᱤ ᱫᱮᱥ ᱯᱟᱨᱜᱟᱱᱟ ᱵᱟᱵᱟᱭ ᱦᱚᱦᱚᱭᱟ ᱟᱠᱚᱣᱟᱜ ᱫᱮᱥ ᱨᱮ, ᱚᱸᱰᱮ ᱨᱮᱱ ᱡᱟᱦᱟᱸ ᱞᱮᱠᱟ ᱱᱚᱰᱮ ᱟᱞᱮ 14ᱴᱤ ᱯᱤᱲ ᱢᱮᱱᱟᱜᱼᱟ, ᱟᱨ ᱚᱱᱠᱟᱜᱮ ᱠᱩᱪᱩᱝ ᱫᱤᱥᱚᱢ ᱨᱮ ᱪᱟᱨᱴᱤ, ᱯᱟᱸᱪ, ᱪᱟᱨᱴᱤ ᱯᱤᱲ ᱢᱮᱱᱟᱜᱼᱟ᱾ ᱚᱱᱠᱟᱜᱮ ᱟᱞᱟᱜᱽ ᱟᱞᱟᱜᱽ ᱯᱤᱲ ᱢᱮᱱᱟᱜᱼᱟ, ᱡᱟ ᱢᱟᱨᱟᱝ ᱢᱟᱨᱟᱝ ᱪᱷᱮᱛᱨᱚᱯᱷᱚᱞ ᱠᱟᱱᱟ᱾ ᱱᱚᱝᱠᱟ ᱩᱱᱠᱩ ᱯᱟᱨᱜᱟᱱᱟ ᱠᱚᱠᱚ ᱫᱩᱲᱩᱵᱼᱟ, ᱟᱨ ᱤᱱᱟᱹ ᱯᱚᱨᱮ ᱩᱱᱠᱩ ᱯᱟᱨᱜᱟᱱᱟ ᱠᱚ ᱫᱩᱲᱩᱵ ᱠᱟᱛᱮ ᱟᱠᱚᱨᱮᱱ ᱢᱟᱹᱡᱷᱤ ᱠᱚ ᱥᱟᱶ ᱠᱚ ᱫᱩᱲᱩᱵᱼᱟ᱾ ᱡᱟᱦᱟᱸ ᱥᱳᱥᱟᱞ ᱥᱤᱥᱴᱮᱢ ᱫᱚ ᱟᱵᱚ ᱫᱚ ᱨᱮᱦᱮᱫ ᱠᱟᱱᱟ ᱛᱚ, ᱞᱟᱛᱟᱨ ᱠᱷᱚᱱ ᱪᱮᱛᱟᱱ ᱨᱟᱠᱟᱵ ᱠᱟᱱᱟ᱾ ᱟᱨ ᱪᱮᱛᱟᱱ ᱠᱷᱚᱱ ᱞᱟᱛᱟᱨ ᱫᱚ ᱵᱟᱝ, ᱟᱫᱮᱥ ᱫᱚ ᱵᱟᱝ ᱠᱟᱱᱟ ᱱᱚᱣᱟ ᱫᱚ᱾ ᱱᱚᱣᱟ ᱫᱚ ᱢᱤᱫᱴᱤᱡ ᱱᱚᱰᱮ ᱠᱷᱚᱱ ᱴᱷᱟᱹᱣᱠᱟᱹᱭᱮᱱᱟ᱾ ᱟᱨ ᱱᱚᱣᱟ ᱨᱮ ᱟᱯᱮ ᱟᱹᱛᱩ ᱦᱚᱲ ᱴᱷᱮᱱ ᱠᱷᱚᱱ ᱪᱮᱫ ᱞᱮᱠᱟᱛᱮ ᱢᱚᱛᱟᱢᱚᱛ ᱯᱮ ᱟᱹᱜᱩᱭᱟ, ᱱᱚᱣᱟ ᱡᱟᱦᱟᱸ 18-19ᱴᱤ ᱯᱚᱭᱮᱱᱴ ᱢᱮᱱᱟᱜᱼᱟ, ᱱᱚᱣᱟ ᱯᱚᱭᱮᱱᱴ ᱡᱩᱫᱤ ᱵᱚᱱ ᱠᱟᱵᱷᱟᱨ ᱠᱮᱭᱟ, ᱮᱱᱠᱷᱟᱱ ᱯᱩᱨᱟᱹ ᱚᱞ ᱳᱵᱷᱟᱨ ᱤᱱᱰᱤᱭᱟ ᱨᱮᱱ ᱥᱟᱱᱛᱟᱲ 100% ᱢᱮᱱᱟᱜᱼᱟ, ᱢᱟᱱᱮ ᱠᱟᱹᱢᱤ ᱞᱮᱠᱷᱟᱱ ᱵᱚᱱ ᱯᱟᱞᱮᱫ ᱢᱤᱫ ᱴᱷᱮᱱ ᱵᱚᱱ ᱡᱩᱲᱟᱹᱣ ᱫᱟᱲᱮᱭᱟᱜᱼᱟ, ᱥᱟᱢᱟᱡᱤᱠ ᱨᱩᱯ ᱛᱮᱵᱚᱱ ᱛᱚᱞ ᱫᱟᱲᱮᱭᱟᱜᱼᱟ᱾ ᱡᱟᱦᱟᱸ ᱜᱮ ᱱᱤᱛᱚᱜ ᱦᱟᱹᱵᱤᱡ ᱯᱚᱞᱤᱴᱤᱠᱟᱞ ᱵᱷᱮᱜᱮᱫ ᱦᱩᱭ ᱠᱟᱱᱟ, ᱱᱚᱣᱟ ᱠᱚ ᱵᱷᱮᱜᱮᱫ ᱠᱚ ᱪᱟᱵᱟᱜᱼᱟ᱾ ᱟᱨ ᱥᱚᱢᱟᱡᱽ ᱨᱮ ᱦᱚᱲᱟᱜ ᱯᱟᱹᱛᱭᱟᱹᱣ ᱛᱟᱦᱮᱱᱟ, ᱥᱚᱢᱟᱡᱽ ᱨᱮ ᱡᱟᱦᱟᱸ ᱟᱨᱚ ᱯᱷᱤᱯᱛᱷ ᱥᱤᱰᱩᱞ ᱨᱮᱱᱟᱜ ᱠᱤᱪᱷᱩ ᱜᱟᱱ ᱠᱟᱛᱷᱟ ᱠᱚ ᱛᱟᱦᱮᱸᱜᱼᱟ᱾ ᱟᱫᱚ ᱵᱚᱨᱛᱚᱢᱟᱱ ᱥᱟᱱᱛᱟᱲ ᱥᱚᱢᱟᱡᱽ ᱨᱮ ᱡᱮᱛᱮ ᱠᱷᱚᱱ ᱡᱟᱹᱥᱛᱤ ᱫᱚ ᱯᱷᱳᱠᱟᱥ ᱢᱮᱱᱟᱜᱼᱟ ᱠᱤ ᱯᱩᱨᱟᱹ ᱵᱷᱟᱨᱚᱛ ᱫᱤᱥᱚᱢ ᱨᱮᱱ ᱥᱟᱱᱛᱟᱲ ᱥᱚᱢᱟᱡᱽ ᱫᱚ ᱚᱱᱩᱥᱩᱪᱤᱛ ᱡᱚᱱᱡᱟᱛᱤ ᱠᱟᱱᱟ ᱠᱚ, ᱟᱥᱟᱢ ᱪᱷᱟᱰᱟ ᱠᱟᱛᱮ᱾ ᱠᱷᱟᱱ ᱱᱩᱠᱩ ᱡᱮᱛᱮ ᱚᱱᱩᱥᱩᱪᱤᱛ ᱡᱚᱱᱡᱟᱛᱤ ᱠᱚ ᱡᱩᱢᱤᱫ ᱞᱟᱹᱜᱤᱫ ᱛᱮ ᱥᱚᱝᱵᱤᱫᱷᱟᱱᱤᱠ ᱚᱫᱷᱤᱠᱟᱨ ᱠᱚᱢᱟ ᱢᱮᱱᱟᱜ ᱜᱮᱭᱟ, ᱱᱚᱣᱟ ᱠᱚ ᱞᱟᱹᱜᱤᱫ ᱡᱩᱣᱟᱹᱱ ᱠᱚᱲᱟ ᱠᱚ ᱨᱮᱰᱤ ᱦᱩᱭᱱᱟ, ᱡᱟᱦᱟᱸᱭ ᱠᱚ ᱥᱚᱝᱵᱤᱫᱷᱟᱱ ᱨᱮᱠᱚ ᱠᱟᱹᱢᱤᱭᱟ᱾ ᱚᱱᱮ ᱚᱱᱟ ᱠᱟᱛᱷᱟᱧ ᱢᱮᱱᱮᱫ ᱛᱟᱦᱮᱱ, ᱡᱩᱣᱟᱹᱱ ᱠᱚᱲᱟ ᱠᱚ ᱪᱮᱫ ᱞᱮᱠᱟᱨᱮ ᱥᱮᱞᱮᱫ ᱟᱹᱜᱩ ᱦᱩᱭᱩᱜ ᱠᱟᱱᱟ, ᱥᱚᱝᱵᱤᱫᱷᱟᱱ ᱵᱟᱵᱚᱫ ᱛᱮᱢᱟ ᱞᱟᱹᱭ ᱦᱩᱭᱩᱜ ᱠᱟᱱᱟ, ᱡᱟᱦᱟᱸ ᱞᱮᱠᱟ ᱟᱹᱨᱤᱪᱟᱹᱞᱤ ᱢᱮᱱᱟᱜᱼᱟ, ᱚᱱᱟ ᱵᱟᱵᱚᱫ ᱛᱮ ᱦᱩᱭᱮᱱ, ᱚᱱᱟ ᱨᱩ ᱚᱨᱚᱝ ᱦᱩᱭᱮᱱ, ᱵᱚᱸᱜᱟ ᱵᱩᱨᱩ ᱦᱩᱭᱮᱱ, ᱡᱟᱦᱟᱸ ᱛᱤᱱᱟᱹᱜ ᱜᱮ ᱟᱨ ᱮᱴᱟᱜ ᱠᱟᱹᱢᱤ ᱦᱚᱨᱟ ᱠᱚ ᱢᱮᱱᱟᱜᱼᱟ, ᱚᱱᱟ ᱠᱚ ᱪᱮᱫ ᱞᱮᱠᱟᱛᱮ ᱠᱚ ᱛᱚᱨᱟᱣᱟ, ᱚᱱᱟ ᱤᱫᱤ ᱠᱟᱛᱮᱱ ᱪᱮᱫ ᱞᱮᱠᱟ ᱢᱤᱫᱴᱟᱝ ᱴᱨᱮᱱᱤᱝ ᱵᱟᱠᱚ ᱢᱮᱱᱟ, ᱯᱟᱹᱨᱠᱟᱹᱣ ᱪᱮᱫ ᱞᱮᱠᱟᱨᱮ ᱪᱮᱫᱚᱜᱼᱟᱭ, ᱚᱱᱟ ᱤᱫᱤ ᱠᱟᱛᱮᱱ ᱪᱮᱫ ᱞᱮᱠᱟᱱ ᱯᱟᱹᱣᱲᱤ ᱠᱚ ᱞᱟᱦᱟ ᱦᱩᱭ ᱠᱟᱱᱟ, ᱡᱟᱦᱟᱸᱭ ᱡᱩᱫᱤ ᱦᱚᱸ ᱪᱮᱫ ᱥᱟᱱᱟᱭᱮ ᱠᱟᱱᱟ ᱵᱟᱭ ᱵᱟᱲᱟᱭᱟ? ᱱᱚᱣᱟ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱞᱟᱹᱜᱤᱫ ᱱᱟᱦᱟᱜ ᱟᱹᱰᱤ ᱥᱚᱸᱜᱮ ᱜᱮ ᱴᱨᱮᱱᱤᱝ ᱯᱨᱳᱜᱨᱟᱢ ᱰᱤᱥᱮᱢᱵᱚᱨ ᱢᱟᱹᱦᱱᱟᱹ ᱥᱮᱫ ᱜᱮ ᱱᱟᱦᱟᱜ ᱥᱟᱡᱟᱜ ᱠᱟᱱᱟ᱾ ᱟᱨ not only ᱩᱱ ᱡᱚᱠᱷᱚᱱ ᱱᱟᱦᱟᱜ ᱱᱚᱰᱮ ᱥᱩᱢᱩᱝ ᱨᱮᱱ ᱫᱚ ᱵᱟᱠᱚ ᱛᱟᱦᱮᱱᱟ, ᱤᱵᱷᱮᱱ ᱵᱷᱟᱨᱚᱛ ᱨᱮᱱ ᱟᱞᱟᱜᱽ ᱟᱞᱟᱜᱽ ᱴᱚᱴᱷᱟ ᱨᱮᱱ ᱦᱚᱸᱠᱚ ᱦᱤᱡᱩᱜᱼᱟ᱾ ᱟᱨ ᱡᱟᱦᱟᱸ ᱞᱮᱠᱟ ᱵᱚᱱ ᱚᱱᱮ ᱵᱚᱱ ᱢᱮᱱ ᱠᱮᱫ ᱠᱟᱹᱢᱤ ᱦᱚᱨᱟ, ᱡᱟᱦᱟᱸ 17ᱴᱤ ᱠᱟᱹᱢᱤ ᱦᱚᱨᱟ ᱢᱮᱱᱟᱜᱼᱟ, ᱟᱫᱚ ᱚᱱᱟ ᱞᱚᱜᱚᱱ ᱞᱚᱜᱚᱱᱤᱧ ᱞᱟᱹᱭ ᱜᱚᱫᱮᱜᱼᱟ, ᱤᱱᱟᱹ ᱯᱚᱨᱮ ᱚᱱᱟ ᱯᱚᱭᱮᱱᱴ ᱨᱮᱵᱚᱱ ᱦᱤᱡᱩᱜᱼᱟ ᱠᱤ ᱪᱮᱫ ᱞᱮᱠᱟ, ᱢᱟᱱᱮ ᱵᱟᱝ, ᱢᱟᱱᱮ ᱢᱤᱫᱴᱤᱡ ᱠᱟᱹᱢᱤ ᱡᱩᱫᱤ ᱵᱟᱭ ᱛᱟᱦᱮᱸ ᱞᱮᱱᱠᱷᱟᱱ ᱚᱱᱟ ᱦᱤᱥᱟᱹᱵ ᱛᱮ ᱴᱟᱭᱤᱢ ᱵᱟᱢ ᱵᱮᱱᱟᱣ ᱫᱟᱲᱮᱭᱟᱜᱼᱟ᱾ ᱮᱱᱠᱷᱟᱱ ᱴᱟᱭᱤᱢ ᱵᱮᱱᱟᱣ ᱢᱟᱲᱟᱝ ᱨᱮ ᱠᱟᱹᱢᱤ ᱟᱵᱚ, ᱡᱟᱦᱟᱸ ᱞᱮᱠᱟ ᱟᱹᱛᱩ ᱢᱟᱹᱡᱷᱤ ᱵᱟᱵᱟ ᱠᱚ ᱡᱟᱦᱟᱸ ᱞᱮᱠᱟ ᱚᱞ ᱪᱤᱠᱤ ᱞᱟᱹᱜᱤᱫ ᱛᱮ ᱱᱤᱛᱚᱜ ᱦᱟᱱᱟ ᱱᱚᱣᱟ ᱥᱚᱝᱜᱚᱴᱷᱚᱱ ᱮ ᱠᱟᱹᱢᱤ ᱠᱟᱱᱟ, ᱚᱞ ᱪᱤᱠᱤ ᱞᱟᱹᱜᱤᱫ ᱛᱮ ᱟᱹᱛᱩ ᱢᱟᱹᱡᱷᱤ ᱵᱟᱵᱟ ᱠᱚᱲᱟ ᱠᱚ ᱥᱟᱶ ᱵᱮᱨᱮᱫ ᱠᱟᱛᱮ ᱟᱹᱛᱩ ᱨᱮᱜᱮ, ᱟᱹᱛᱩ ᱨᱮ ᱠᱞᱟᱵᱽ ᱠᱚᱨᱮ ᱪᱮ ᱵᱟᱠᱷᱟᱱ ᱡᱟᱦᱟᱸ ᱚᱱᱠᱟᱱᱟᱜ ᱠᱤ ᱪᱮᱫᱚᱜ, ᱚᱞ ᱪᱤᱠᱤ ᱢᱚᱛᱞᱚᱵ ᱡᱮᱛᱮ ᱦᱚᱲ ᱚᱞ ᱟᱨ ᱨᱚᱲ ᱪᱮᱫᱚᱜ, ᱢᱟᱱᱮ ᱚᱞ ᱪᱤᱠᱤ ᱛᱮ᱾ ᱱᱚᱣᱟ ᱢᱮᱱᱰᱮᱴᱚᱨᱤ᱾ ᱥᱟᱨᱴᱤᱯᱷᱤᱠᱮᱴ ᱫᱚ ᱧᱟᱢᱟ ᱵᱟᱭ ᱧᱟᱢᱟ ᱚᱱᱟ ᱫᱚ ᱵᱟᱝ ᱠᱟᱱᱟ᱾ ᱟᱵᱚᱣᱟᱜ ᱢᱟᱹᱡᱷᱤ ᱯᱟᱨᱜᱟᱱᱟ ᱱᱚᱣᱟ ᱴᱟᱨᱜᱮᱴ ᱠᱟᱱᱟ ᱠᱤ ᱚᱞ ᱪᱤᱠᱤ ᱫᱚ ᱟᱹᱛᱩ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱦᱟᱲᱟᱢ, ᱵᱩᱰᱷᱤ, ᱠᱚᱲᱟ, ᱠᱩᱲᱤ, ᱱᱚᱣᱟ ᱛᱩᱨᱟᱹᱱᱛ ᱠᱚ, ᱢᱟᱱᱮ ᱡᱮᱛᱮ ᱦᱚᱲ ᱠᱚ ᱪᱮᱫᱚᱜ ᱢᱟ᱾ ᱱᱚᱣᱟ ᱫᱚ ᱠᱚᱲᱟ ᱠᱚ ᱡᱤᱢᱮᱫᱟᱨᱤ ᱦᱟᱛᱟᱣ ᱠᱟᱛᱮ, ᱟᱹᱛᱩ ᱨᱮᱱ ᱠᱩᱲᱤ ᱜᱤᱫᱽᱨᱟᱹ ᱠᱚ ᱡᱤᱢᱮᱫᱟᱨᱤ ᱫᱟᱹᱭᱠᱟᱹ ᱦᱟᱛᱟᱣ ᱠᱟᱛᱮ ᱠᱞᱟᱥ ᱠᱚ ᱦᱟᱛᱟᱣᱟ ᱟᱹᱛᱩ ᱵᱷᱤᱛᱨᱤ ᱨᱮ᱾ ᱟᱨ ᱚᱲᱟᱜ ᱯᱤᱪᱷᱤ ᱱᱤᱛᱚᱜ ᱦᱟᱹᱵᱤᱡ ᱪᱤᱠᱟᱹᱜ ᱠᱟᱱᱟ, ᱟᱵᱚ ᱵᱚᱸᱜᱟ ᱵᱩᱨᱩ ᱴᱷᱮᱱ ᱯᱟᱹᱛᱭᱟᱹᱣ, ᱡᱟᱦᱟᱸ ᱟᱹᱰᱤ ᱮᱱᱟᱝ ᱵᱤᱱ ᱢᱮᱱ ᱠᱮᱜᱼᱟ, ᱟᱹᱰᱤ ᱵᱚᱸᱜᱟ ᱵᱩᱨᱩ ᱨᱮᱱᱟᱜ ᱠᱟᱛᱷᱟ, ᱵᱚᱸᱜᱟ ᱵᱩᱨᱩ ᱟᱵᱚ ᱵᱚᱱ ᱯᱟᱹᱛᱭᱟᱹᱣ ᱛᱟᱵᱚᱱ ᱪᱤᱠᱟᱹ ᱦᱤᱡᱩᱜᱼᱟ? ᱵᱚᱸᱜᱟ ᱵᱩᱨᱩᱣᱟᱜ ᱥᱟᱯᱟᱵ ᱫᱤᱭᱮ ᱛᱮ᱾ ᱡᱩᱫᱤ ᱵᱚᱸᱜᱟ ᱵᱩᱨᱩᱣᱟᱜ ᱫᱟᱲᱮ ᱫᱚ ᱚᱠᱟᱨᱮ ᱢᱮᱱᱟᱜᱼᱟ? ᱵᱚᱸᱜᱟ ᱵᱩᱨᱩᱣᱟᱜ ᱥᱟᱯᱟᱵ ᱨᱮ᱾ ᱡᱟᱦᱮᱨ ᱟᱭᱳ ᱡᱩᱫᱤ ᱵᱤᱱ ᱢᱮᱱᱟ, ᱠᱷᱟᱱ ᱡᱟᱦᱮᱨ ᱟᱭᱳᱣᱟᱜ ᱫᱟᱲᱮ ᱫᱚ ᱚᱠᱟᱨᱮ ᱢᱮᱱᱟᱜᱼᱟ? ᱫᱟᱹᱣᱲᱟᱹ ᱨᱮ ᱢᱮᱱᱟᱜᱼᱟ᱾ ᱢᱟᱨᱟᱝ ᱵᱩᱨᱩ ᱡᱩᱫᱤ ᱵᱤᱱ ᱢᱮᱱ ᱠᱷᱟᱱ, ᱡᱟᱦᱟᱸ ᱜᱮ ᱱᱚᱝᱠᱟ ᱠᱟᱹᱯᱤ ᱠᱚ, ᱟᱜᱼᱥᱟᱨ ᱠᱚ᱾ ᱛᱮᱦᱮᱧ ᱟᱹᱛᱩ ᱚᱲᱟᱜ ᱨᱮ ᱟᱹᱵᱤᱱ, ᱢᱟᱱᱮ, ᱟᱥᱛᱷᱟ ᱫᱚ ᱚᱠᱟ ᱠᱚ ᱢᱮᱛᱟᱜᱼᱟ? ᱡᱟᱦᱟᱸ ᱨᱮ ᱟᱹᱵᱤᱱᱟᱜ ᱯᱟᱹᱛᱭᱟᱹᱣ ᱢᱮᱱᱟᱜᱼᱟ, ᱫᱟᱲᱮ ᱢᱮᱱᱟᱜᱼᱟ, ᱚᱱᱟ ᱜᱮᱛᱚ᱾ ᱛᱮᱦᱮᱧ ᱡᱮᱛᱮ ᱚᱲᱟᱜ ᱨᱮ, ᱥᱟᱱᱛᱟᱲ ᱚᱲᱟᱜ ᱨᱮ ᱡᱩᱫᱤ ᱵᱤᱱ ᱧᱮᱞᱟ, ᱯᱟᱸᱡᱟ ᱯᱟᱸᱡᱟ ᱠᱟᱛᱮ ᱡᱟᱦᱟᱸ ᱠᱤ ᱦᱩᱭᱩᱜ ᱫᱚᱨᱠᱟᱨ ᱠᱟᱱᱟ, ᱟᱜᱼᱥᱟᱨ, ᱠᱟᱹᱯᱤ, ᱪᱮ ᱵᱟᱠᱷᱟᱱ ᱵᱟᱹᱨᱪᱷᱤ, ᱱᱚᱣᱟ ᱠᱚᱫᱚ ᱟᱵᱚ ᱵᱚᱸᱜᱟ ᱵᱩᱨᱩ ᱠᱚᱣᱟᱜ ᱥᱟᱯᱟᱵ ᱠᱟᱱᱟ᱾ ᱛᱮᱦᱮᱧ ᱵᱟᱠᱚ ᱫᱚᱦᱚᱭᱮᱫᱼᱟ᱾ ᱱᱚᱣᱟ ᱦᱚᱸ ᱢᱟᱹᱡᱷᱤ ᱯᱟᱨᱜᱟᱱᱟ ᱯᱷᱟᱭᱥᱟᱞᱟ ᱠᱮᱫ ᱠᱤ ᱡᱮᱛᱮ ᱚᱲᱟᱜ ᱨᱮ ᱦᱩᱭᱩᱜ ᱫᱚᱨᱠᱟᱨᱚᱜ ᱠᱟᱱᱟ᱾ ᱚᱱᱟ ᱥᱟᱶᱛᱮ ᱡᱟᱦᱟᱸ ᱟᱠᱷᱲᱟ ᱞᱟᱹᱜᱤᱫ ᱥᱟᱡᱟᱣ ᱟᱵᱚᱱ ᱵᱟᱡᱽ ᱵᱟᱡᱽᱱᱟ, ᱛᱩᱢᱫᱟᱜ ᱴᱟᱢᱟᱠ ᱠᱚ, ᱱᱚᱣᱟ ᱫᱚ ᱯᱨᱚᱛᱮᱠᱴᱤ ᱟᱹᱛᱩ ᱨᱮ ᱦᱩᱭᱩᱜ ᱫᱚᱨᱠᱟᱨᱚᱜ ᱠᱟᱱᱟ᱾ ᱪᱮᱫᱟᱜ ᱠᱤ ᱟᱢᱟᱜ ᱡᱟᱵ ᱛᱟᱠ ᱠᱟᱞᱪᱟᱨ ᱵᱟᱧᱪᱟᱣ ᱥᱟᱱᱟᱭᱮᱫ ᱢᱮᱭᱟ, ᱟᱢᱟᱜ ᱛᱩᱢᱫᱟᱜ ᱜᱮ ᱵᱟᱭ ᱛᱟᱦᱮᱱᱟ, ᱟᱢ ᱪᱤᱠᱟᱹ ᱠᱟᱞᱪᱟᱨ ᱮᱢ ᱵᱟᱧᱪᱟᱣᱟ? ᱢᱮᱱᱠᱷᱟᱱ ᱠᱟᱞᱪᱟᱨ ᱵᱟᱧᱪᱟᱣ ᱞᱟᱹᱜᱤᱫ ᱫᱚ ᱟᱢᱟᱜ ᱟᱹᱛᱩ ᱨᱮ ᱛᱩᱢᱫᱟᱜ, ᱴᱟᱢᱟᱠ, ᱪᱚᱲᱪᱚᱲᱤ, ᱵᱟᱡᱽ ᱵᱟᱡᱽᱱᱟ, ᱠᱚᱨᱛᱟᱞ, ᱪᱷᱟᱭᱚᱢ, ᱛᱤᱨᱭᱳ, ᱵᱟᱱᱟᱢ, ᱡᱮᱛᱮᱱᱟᱜ ᱫᱚᱨᱠᱟᱨ᱾ ᱮᱱᱠᱷᱟᱱ ᱱᱚᱣᱟ ᱫᱚ ᱟᱹᱛᱩ ᱦᱚᱲᱛᱮ ᱱᱚᱣᱟ ᱫᱚ ᱟᱯᱮ ᱚᱠᱟ ᱞᱮᱠᱟ ᱛᱮᱯᱮ ᱴᱷᱟᱹᱣᱠᱟᱹᱭᱟ, ᱠᱟᱹᱢᱤᱭᱟᱯᱮ, ᱚᱱᱟ ᱞᱟᱹᱜᱤᱫ ᱟᱯᱮ ᱠᱟᱹᱣᱰᱤ ᱢᱩᱨᱟᱹᱭ ᱯᱮ ᱪᱟᱸᱫᱟ ᱪᱤᱴᱷᱤᱭᱟ᱾ ᱚᱱᱟ ᱠᱟᱹᱣᱰᱤ ᱢᱩᱨᱟᱹᱭ ᱠᱚ ᱡᱩᱫᱤ ᱥᱟᱨᱮᱡᱚᱜᱼᱟ, ᱮᱱᱠᱷᱟᱱ ᱚᱱᱟ ᱛᱚ ᱨᱚᱯᱷᱟ ᱫᱚᱦᱚ ᱦᱩᱭᱩᱜᱼᱟ ᱛᱚ᱾ ᱟᱹᱵᱤᱱᱟᱜ ᱰᱷᱩᱞᱟᱹ ᱜᱮ ᱵᱟᱭ ᱛᱟᱦᱮᱱᱟ, ᱟᱹᱵᱤᱱᱟᱜ ᱵᱟᱸᱫᱤ ᱜᱮ ᱵᱟᱭ ᱛᱟᱦᱮᱱᱟ, ᱮᱱᱠᱷᱟᱱ ᱟᱹᱵᱤᱱ ᱚᱠᱟᱨᱮ ᱫᱷᱚᱱ ᱵᱤᱱ ᱫᱚᱦᱚᱭᱟ? ᱚᱱᱟ ᱠᱷᱟᱹᱛᱤᱨ ᱛᱮ ᱟᱨᱚ ᱨᱤᱡᱩᱞᱩᱥᱚᱱ ᱨᱮ ᱱᱚᱣᱟ ᱦᱚᱸ ᱢᱮᱱᱟᱜᱼᱟ ᱠᱤ ᱯᱨᱚᱛᱮᱠ ᱜᱨᱟᱢ ᱥᱟᱵᱷᱟ ᱟᱡᱟᱜ ᱜᱨᱟᱢ ᱥᱟᱵᱷᱟ ᱠᱮᱴᱮᱡ ᱞᱟᱹᱜᱤᱫ ᱛᱮ ᱢᱤᱫᱴᱤᱡ ᱠᱟᱛᱮ ᱵᱮᱝᱠ ᱮᱠᱟᱣᱩᱱᱴ ᱮ ᱠᱷᱩᱞᱟᱹᱣᱟ, ᱢᱤᱫᱴᱤᱡ ᱠᱟᱛᱮ, ᱟᱨ ᱚᱱᱟᱨᱮ ᱠᱟᱹᱣᱰᱤ ᱟᱡ ᱮ ᱨᱚᱯᱷᱟ ᱫᱚᱦᱚ, ᱚᱱᱟ ᱨᱮᱱᱟᱜ ᱯᱨᱚᱥᱮᱥ ᱢᱮᱱᱟᱜᱼᱟ᱾ ᱚᱱᱟ ᱫᱚ ᱦᱟᱸᱜ ᱡᱚᱠᱷᱚᱱ ᱴᱨᱮᱱᱤᱝ ᱥᱮᱥᱚᱱ ᱠᱚ ᱦᱩᱭᱩᱜᱼᱟ, ᱩᱱ ᱡᱚᱠᱷᱚᱱ ᱵᱚᱞᱮ, ᱱᱤᱛᱚᱜ ᱫᱚ ᱚᱠᱛᱚ ᱠᱚᱢ ᱜᱮᱭᱟ᱾ ᱮᱠᱟᱞ ᱜᱮ᱾ ᱥᱚᱢᱟᱡᱽ ᱨᱮ ᱡᱟᱦᱟᱸ ᱛᱤᱱᱟᱹᱜ ᱠᱚ ᱠᱟᱹᱢᱤ ᱠᱟᱱᱟ ᱡᱩᱣᱟᱹᱱ ᱠᱚ, ᱱᱩᱠᱩ ᱥᱚᱢᱢᱟᱱ ᱮᱢ ᱞᱟᱹᱜᱤᱫ ᱛᱮ ᱥᱮᱨᱣᱟ ᱨᱮ ᱢᱤᱫᱴᱤᱡ ᱢᱟᱹᱡᱷᱤ ᱯᱟᱨᱜᱟᱱᱟ ᱵᱮᱵᱚᱥᱛᱷᱟ ᱥᱮᱨᱢᱟ ᱨᱮ ᱢᱤᱫᱴᱤᱡ ᱥᱚᱢᱢᱟᱱ ᱥᱚᱢᱟᱨᱳᱦ ᱮ ᱥᱟᱯᱲᱟᱣᱟ, ᱛᱟᱠᱤ ᱡᱟᱦᱟᱸ ᱛᱤᱱᱟᱹᱜ ᱱᱚᱝᱠᱟ ᱠᱚᱲᱟ ᱠᱚ ᱠᱟᱹᱢᱤ ᱠᱟᱱᱟ, ᱠᱩᱲᱤ ᱜᱤᱫᱽᱨᱟᱹ ᱠᱚ ᱠᱟᱹᱢᱤᱭᱟᱠᱚ ᱥᱚᱢᱟᱡᱽ ᱨᱮ, ᱥᱤᱠᱪᱷᱟ ᱨᱮ, ᱟᱹᱰᱤ ᱜᱟᱱ ᱪᱷᱮᱛᱨᱚ ᱨᱮᱠᱚ ᱠᱟᱹᱢᱤᱭᱟ, ᱡᱟᱜᱽᱨᱩᱠᱛᱟ ᱨᱮ, ᱩᱱᱠᱩ ᱠᱚᱦᱚᱸ ᱥᱚᱢᱢᱟᱱ ᱫᱚᱨᱠᱟᱨᱚᱜ ᱠᱟᱱᱟ᱾ ᱛᱮ ᱢᱟᱹᱱ ᱟᱨ ᱥᱚᱢᱢᱟᱱ ᱡᱩᱫᱤ ᱢᱤᱫᱴᱤᱡ ᱦᱚᱲ ᱵᱟᱭ ᱧᱟᱢᱟ, ᱮᱱᱠᱷᱟᱱ ᱚᱱᱟ ᱥᱟᱯᱲᱟᱣ ᱦᱚᱸ ᱢᱟᱹᱡᱷᱤ ᱯᱟᱨᱜᱟᱱᱟᱭ ᱥᱟᱯᱲᱟᱣᱟ᱾ ᱟᱨ ᱟᱵᱚ ᱫᱚ ᱡᱟᱦᱟᱸ ᱞᱮᱠᱟ ᱟᱹᱰᱤ ᱜᱟᱱ ᱡᱤᱱᱤᱥ ᱚᱱᱠᱟ ᱢᱮᱱᱟᱜᱼᱟ, ᱡᱟᱦᱟᱸ ᱞᱮᱠᱟ ᱯᱟᱹᱨᱤᱥ ᱯᱟᱹᱨᱤᱥ ᱵᱟᱯᱞᱟᱜ ᱡᱟᱦᱟᱸ ᱠᱚ ᱵᱟᱭ ᱜᱟᱱᱚᱜᱼᱟ, ᱱᱚᱣᱟ ᱠᱚᱫᱚ ᱢᱟᱹᱡᱷᱤ ᱢᱚᱬᱮ ᱦᱚᱲ ᱟᱞᱚ ᱠᱚ ᱥᱟᱹᱠᱷᱤ ᱥᱚᱵᱷᱟᱜ ᱢᱟ᱾ ᱡᱩᱫᱤ ᱵᱟᱭ ᱪᱟᱱᱥ ᱢᱤᱫᱴᱤᱡ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱟᱹᱛᱩ ᱨᱮᱠᱤᱱ ᱵᱟᱯᱞᱟ ᱩᱛᱟᱹᱨ ᱮᱱᱟ, ᱮᱱᱠᱷᱟᱱ ᱩᱱᱠᱤᱱ ᱫᱚ ᱢᱟᱹᱡᱷᱤ ᱢᱚᱬᱮ ᱦᱚᱲ ᱵᱟᱢ ᱥᱟᱹᱠᱷᱤ ᱥᱚᱵᱷᱟ ᱟᱹᱠᱤᱱ ᱠᱷᱟᱱ ᱜᱮᱛᱚ ᱵᱟᱯᱞᱟ ᱢᱟ ᱵᱟᱝ ᱠᱟᱱᱟ᱾ ᱩᱱᱤ ᱢᱟ ᱠᱟᱹᱲᱢᱤ ᱞᱮᱠᱟ ᱚᱱᱟ ᱚᱲᱟᱜ ᱨᱮᱢᱟᱭ ᱛᱟᱦᱮᱱ ᱠᱷᱟᱱ ᱛᱤᱱᱟᱹᱜ ᱫᱤᱱ ᱦᱚᱲ ᱠᱟᱹᱲᱢᱤ ᱞᱮᱠᱟᱭ ᱛᱟᱦᱮᱱᱟ? ᱵᱟᱭ ᱛᱟᱦᱮᱸ ᱫᱟᱲᱮᱭᱟᱜᱼᱟ᱾ ᱢᱮᱱᱠᱷᱟᱱ ᱱᱚᱣᱟ ᱤᱫᱤ ᱠᱟᱛᱮ ᱦᱚᱸ ᱠᱚᱱᱯᱷᱞᱤᱠᱴ ᱚᱰᱚᱠ ᱫᱟᱲᱮᱭᱟᱜᱼᱟ ᱜᱚᱢᱠᱮ, ᱱᱚᱣᱟ ᱤᱫᱤ ᱠᱟᱛᱮ ᱦᱚᱸ ᱢᱤᱫᱴᱟᱝ ᱡᱩᱫᱤ ᱧᱮᱞ ᱦᱩᱭᱩᱜᱼᱟ, ᱤᱱᱟᱹᱠᱷᱟᱱ ᱵᱟᱠᱚ ᱤᱭᱟᱹ, ᱤᱱᱟᱹᱠᱷᱟᱱ ᱢᱤᱫ ᱦᱚᱲ ᱟᱹᱜᱩ ᱩᱛᱟᱹᱨ ᱟᱠᱟᱫᱮᱭᱟ, ᱟᱨᱦᱚᱸ ᱩᱱᱤ ᱚᱰᱚᱠ ᱠᱟᱛᱮ ᱮ ᱪᱟᱞᱟᱜᱼᱟ, ᱱᱚᱣᱟ ᱤᱫᱤ ᱠᱟᱛᱮ ᱦᱚᱸ ᱢᱤᱫᱴᱟᱝ ᱮᱴᱠᱮᱴᱚᱬᱮ ᱦᱩᱭᱩᱜᱼᱟ᱾ ᱱᱚᱣᱟ ᱤᱫᱤ ᱠᱟᱛᱮ ᱜᱟᱞᱢᱟᱨᱟᱣ ᱦᱩᱭᱩᱜᱼᱟ ᱟᱨ ᱢᱤᱫ ᱫᱤᱱ᱾ ᱱᱚᱣᱟ ᱠᱚ ᱡᱟᱦᱟᱸ ᱛᱤᱱᱟᱹᱜ ᱱᱚᱝᱠᱟᱱ ᱥᱟᱛᱟᱢ ᱠᱚ ᱛᱟᱦᱮᱸ ᱠᱟᱱᱟ, ᱡᱟᱦᱟᱸ ᱠᱚ ᱵᱟᱨ ᱯᱟᱥᱴᱟ ᱨᱮᱱᱟᱜ ᱠᱟᱛᱷᱟ ᱟᱸᱡᱚᱢ ᱦᱩᱭᱩᱜᱼᱟ, ᱚᱱᱟ ᱠᱚᱫᱚ ᱟᱨ ᱢᱤᱫ ᱫᱤᱱ ᱮᱠᱟᱞ ᱜᱮ ᱜᱟᱞᱢᱟᱨᱟᱣ ᱦᱩᱭᱩᱜᱼᱟ᱾ ᱱᱚᱜᱼᱚᱭ ᱱᱚᱣᱟ ᱵᱟᱱᱟᱨ ᱵᱟᱨᱭᱟ ᱠᱟᱛᱷᱟ ᱢᱮᱱᱟᱜᱼᱟ, ᱱᱤᱛᱚᱜ ᱵᱷᱳᱨᱛᱮ ᱵᱟᱨᱭᱟ ᱱᱚᱝᱠᱟᱱᱟᱜ ᱥᱟᱛᱟᱢ ᱱᱤᱛᱚᱜ ᱚᱰᱚᱠ ᱠᱟᱱᱟ, ᱚᱱᱟ ᱠᱚ ᱵᱟᱵᱚᱫ ᱛᱮ ᱮᱠᱟᱞ ᱜᱮ ᱜᱟᱞᱢᱟᱨᱟᱣ ᱦᱩᱭᱩᱜᱼᱟ᱾ ᱢᱮᱱᱠᱷᱟᱱ ᱱᱚᱣᱟ ᱠᱟᱛᱷᱟ ᱚᱸᱰᱮ ᱜᱟᱞᱢᱟᱨᱟᱣ ᱞᱮᱱ ᱛᱟᱦᱮᱸᱫ ᱫᱚ ᱵᱟᱝᱟ, ᱡᱩᱫᱤ ᱚᱸᱰᱮ ᱜᱟᱞᱢᱟᱨᱟᱣ ᱞᱮᱱ ᱛᱟᱦᱮᱸᱫ, ᱡᱩᱫᱤ ᱡᱟᱦᱟᱸᱭ ᱥᱚᱢᱟᱱ ᱯᱟᱹᱨᱤᱥ ᱨᱮᱠᱤᱱ ᱵᱟᱯᱞᱟᱭᱮᱱᱟ, ᱤᱱᱟᱹ ᱠᱷᱟᱱ ᱫᱚ ᱩᱱᱠᱤᱱᱟᱜ ᱱᱟᱜ ᱡᱟᱦᱟᱸ ᱞᱮᱠᱟ ᱵᱟᱯᱞᱟ ᱠᱟᱹᱢᱤ ᱦᱚᱨᱟ ᱫᱚ ᱵᱟᱝ ᱦᱩᱭᱩᱜᱼᱟ, ᱢᱟᱱᱮ, ᱦᱳᱭ, ᱢᱟᱹᱡᱷᱤ ᱢᱚᱬᱮ ᱦᱚᱲ ᱚᱱᱟ ᱫᱚ ᱵᱟᱠᱚ ᱠᱟᱹᱢᱤᱭᱟ, ᱱᱚᱣᱟ ᱵᱚᱱ ᱤᱭᱟᱹ ᱠᱮᱫ᱾ ᱤᱱᱟᱹ ᱯᱚᱨᱮ ᱵᱚᱱ ᱫᱚᱥᱟᱨ ᱨᱮ ᱢᱤᱫᱴᱤᱡ ᱟᱹᱰᱤ ᱤᱢᱯᱚᱨᱴᱮᱱᱴ ᱱᱤᱛᱚᱜᱟᱜ ᱰᱮᱴ ᱨᱮ ᱡᱟᱦᱟᱸ ᱛᱤᱱᱟᱹᱜ ᱜᱮ ᱱᱤᱛᱚᱜ ᱢᱟ ᱛᱟᱯᱟᱢ ᱡᱟᱦᱟᱸ ᱠᱟᱱᱟ, ᱱᱤᱛᱚᱜ ᱢᱟ ᱠᱟᱹᱯᱤ ᱪᱮ ᱟᱜᱼᱥᱟᱨ ᱪᱮ ᱵᱷᱤᱱᱴᱤ ᱵᱩᱰᱤᱭᱟᱹ ᱛᱮ ᱛᱟᱯᱟᱢ ᱵᱟᱝ ᱠᱟᱱᱟ᱾ ᱮᱱᱠᱷᱟᱱ ᱱᱤᱛᱚᱜᱟᱜ ᱛᱟᱯᱟᱢ ᱫᱚ ᱠᱟᱜᱚᱡᱽ ᱠᱚᱞᱚᱢ ᱨᱮ ᱠᱟᱱᱟ᱾ ᱛᱮᱦᱮᱧ ᱟᱹᱛᱩ ᱜᱨᱟᱢ ᱥᱟᱵᱷᱟ ᱞᱟᱹᱜᱤᱫ ᱢᱤᱫᱴᱤᱡ ᱦᱚᱸ ᱞᱮᱴᱟᱨ ᱯᱮᱰ ᱵᱟᱹᱱᱩᱜᱼᱟ᱾ ᱯᱨᱚᱛᱮᱠᱴᱤ ᱜᱨᱟᱢ ᱥᱟᱵᱷᱟ ᱨᱮ ᱯᱷᱤᱯᱛᱷ ᱥᱤᱰᱩᱞ ᱟᱜ ᱜᱨᱟᱢ ᱥᱟᱵᱷᱟ ᱞᱟᱹᱜᱤᱫ ᱫᱚ ᱱᱚᱰᱮ ᱠᱷᱚᱱ ᱜᱮ ᱤᱥᱩᱜᱼᱟ, ᱢᱟᱹᱡᱷᱤ ᱯᱟᱨᱜᱟᱱᱟ ᱵᱮᱵᱚᱥᱛᱷᱟ ᱨᱮᱱᱟᱜ ᱜᱚᱴᱟ ᱜᱮ ᱞᱟᱹᱜᱩ ᱟᱠᱟᱱᱟ ᱱᱤᱛᱚᱜ ᱫᱚ ᱱᱟᱜ᱾ ᱞᱮᱴᱟᱨ ᱯᱮᱰ ᱛᱟᱦᱮᱸ ᱫᱚᱨᱠᱟᱨ ᱢᱤᱫᱴᱤᱡ ᱟᱹᱛᱩ ᱨᱮ, ᱢᱟᱹᱡᱷᱤ ᱵᱟᱵᱟ ᱟᱜ ᱟᱱᱰᱟᱨᱴᱮᱠᱤᱝ ᱨᱮ ᱞᱮᱴᱟᱨ ᱯᱮᱰ ᱦᱩᱭᱩᱜ ᱫᱚᱨᱠᱟᱨᱚᱜ, ᱜᱨᱟᱢ ᱥᱟᱵᱷᱟ ᱞᱮᱴᱟᱨ ᱯᱮᱰ, ᱩᱱᱤᱭᱟᱜ ᱥᱴᱟᱢᱯ ᱦᱩᱭᱩᱜ ᱫᱚᱨᱠᱟᱨᱚᱜ ᱠᱟᱱᱟ, ᱟᱨ ᱚᱱᱟ ᱡᱟᱦᱟᱸ ᱵᱮᱝᱠ ᱮᱠᱟᱣᱩᱱᱴ ᱦᱩᱭᱩᱜ ᱠᱟᱱᱟ, ᱱᱚᱣᱟ ᱫᱚ ᱱᱤᱦᱟᱹᱛᱤ ᱜᱮ ᱢᱤᱫᱴᱤᱡ ᱜᱨᱟᱢ ᱥᱟᱵᱷᱟ ᱨᱮ ᱦᱩᱭᱩᱜ ᱫᱚᱨᱠᱟᱨ᱾ ᱤᱱᱟᱹ ᱯᱚᱨᱮ ᱥᱟᱛᱴᱤ ᱜᱚᱴᱟᱝ ᱨᱮᱡᱤᱥᱴᱟᱨ ᱢᱮᱱᱴᱮᱱ ᱫᱚᱨᱠᱟᱨᱚᱜ ᱠᱟᱱᱟ ᱢᱟᱹᱡᱷᱤ ᱵᱟᱵᱟ ᱠᱚ, ᱟᱨ ᱱᱚᱣᱟ ᱨᱮᱡᱤᱥᱴᱟᱨ ᱫᱚ ᱢᱟᱹᱡᱷᱤ ᱯᱟᱨᱜᱟᱱᱟ ᱵᱮᱵᱚᱥᱛᱷᱟ ᱱᱚᱰᱮ ᱯᱩᱨᱵᱤ ᱥᱤᱝᱵᱷᱩᱢ ᱫᱷᱟᱲ ᱫᱤᱥᱚᱢ ᱟᱨ ᱵᱟᱝ ᱢᱟᱹᱡᱷᱤ ᱠᱚ ᱯᱟᱨᱜᱟᱱᱟ ᱠᱚ ᱢᱤᱫ ᱠᱟᱛᱮ ᱱᱚᱣᱟ ᱫᱚᱠᱚ ᱮᱢᱚᱜᱼᱟ᱾ ᱠᱤᱪᱷᱩ ᱜᱟᱱ ᱫᱚ ᱠᱟᱹᱢᱤ ᱦᱚᱨᱟ ᱪᱟᱞᱟᱣ ᱟᱠᱟᱱᱟ, ᱠᱤᱪᱷᱩ ᱜᱟᱱ ᱰᱮᱢᱳ ᱞᱮᱠᱟᱛᱮ 170ᱴᱤ ᱟᱹᱛᱩ ᱨᱮᱫᱚ ᱚᱱᱟ ᱥᱟᱛᱴᱤ ᱥᱮᱴ ᱨᱮᱡᱤᱥᱴᱟᱨ ᱦᱟᱹᱴᱤᱧ ᱟᱠᱟᱱᱟ᱾ ᱟᱨᱦᱚᱸ ᱱᱚᱝᱠᱟ ᱜᱮ ᱱᱟᱦᱟᱜ ᱢᱟᱱᱮ ᱴᱳᱴᱟᱞ 3000 ᱦᱟᱹᱴᱤᱧ ᱨᱮᱱᱟᱜ ᱢᱮᱱᱟᱜᱼᱟ᱾ ᱠᱤ ᱡᱩᱫᱤ ᱯᱨᱚᱛᱮᱠᱴᱤ ᱟᱹᱛᱩ ᱨᱮ ᱡᱟᱱᱟᱢ ᱨᱮᱡᱤᱥᱴᱟᱨ ᱢᱤᱫᱴᱤᱡ, ᱪᱷᱩᱛ ᱪᱷᱟᱹᱴᱭᱟᱹᱨ, ᱡᱟᱦᱟᱸ ᱡᱟᱱᱟᱢ ᱪᱷᱩᱛ ᱪᱷᱟᱹᱴᱭᱟᱹᱨ ᱨᱮᱡᱤᱥᱴᱟᱨ ᱦᱩᱭᱩᱜ ᱠᱟᱱᱟ, ᱜᱚᱡ ᱜᱩᱨ ᱵᱷᱟᱸᱰᱟᱱ ᱨᱮᱡᱤᱥᱴᱟᱨ ᱦᱩᱭᱩᱜ ᱠᱟᱱᱟ, ᱵᱟᱯᱞᱟ ᱵᱤᱦᱟ ᱨᱮᱡᱤᱥᱴᱟᱨ ᱦᱩᱭᱩᱜ ᱠᱟᱱᱟ, ᱜᱚᱨᱟᱢ ᱵᱚᱸᱜᱟ ᱡᱟᱦᱮᱨ ᱵᱚᱸᱜᱟ ᱨᱮᱡᱤᱥᱴᱟᱨ ᱦᱩᱭᱩᱜ ᱠᱟᱱᱟ, ᱟᱪᱟᱨ ᱵᱤᱪᱟᱹᱨ, ᱡᱟᱦᱟᱸ ᱟᱪᱟᱨ ᱵᱤᱪᱟᱹᱨ ᱮᱵᱚᱝ ᱚᱱᱠᱟ ᱱᱮᱭᱟᱣ ᱛᱟᱯᱟᱢ ᱛᱮ ᱚᱞ ᱛᱚᱞ ᱵᱟᱝ ᱛᱟᱦᱮᱱ ᱠᱟᱱᱟ, ᱢᱤᱫᱴᱤᱡ ᱡᱤᱱᱤᱥ ᱜᱮ 10 ᱵᱟᱨ ᱛᱮᱢ ᱵᱤᱪᱟᱹᱨ᱾ ᱱᱚᱝᱠᱟ ᱟᱞᱚ ᱦᱩᱭᱩᱜ ᱢᱟ, ᱚᱞ ᱛᱚᱞ ᱛᱟᱦᱮᱱ ᱢᱟ, ᱛᱟᱠᱤ ᱢᱤᱫᱴᱤᱡ ᱠᱮᱥ ᱵᱟᱨ ᱵᱟᱨ ᱟᱞᱚ ᱦᱤᱡᱩᱜ ᱢᱟ᱾ ᱤᱱᱟᱹ ᱯᱚᱨᱮ ᱠᱟᱹᱣᱰᱤ ᱞᱮᱠᱷᱟ ᱡᱚᱠᱷᱟ, ᱱᱚᱜᱼᱚᱭ ᱡᱮ ᱵᱮᱝᱠ ᱮᱠᱟᱣᱩᱱᱴ ᱮᱢ ᱠᱷᱩᱞᱟᱹᱣᱟ, ᱠᱷᱟᱱ ᱢᱟ ᱯᱩᱭᱥᱟᱹ ᱢᱟ ᱦᱤᱡᱩᱜ ᱜᱮᱭᱟ᱾ ᱯᱩᱭᱥᱟᱹ ᱡᱩᱫᱤ ᱟᱹᱛᱩ ᱦᱚᱲ ᱴᱚᱞᱟ ᱨᱮᱠᱚ ᱮᱢᱟ, ᱱᱚᱠᱨᱤ ᱪᱟᱹᱠᱨᱤ ᱠᱚᱠᱚ ᱮᱢᱟᱢᱟ, ᱟᱹᱛᱩ ᱨᱮ ᱚᱞᱚᱜ ᱯᱟᱲᱦᱟᱣ ᱠᱚᱯᱮ ᱜᱤᱫᱽᱨᱟᱹ, ᱴᱤᱭᱩᱥᱚᱱ ᱯᱟᱲᱦᱟᱣ ᱠᱚᱯᱮ, ᱮᱱᱠᱷᱟᱱ ᱱᱚᱣᱟ ᱠᱚ ᱫᱚᱦᱚ ᱞᱟᱹᱜᱤᱫ, ᱚᱞ ᱛᱚᱞ ᱞᱟᱹᱜᱤᱫ ᱱᱚᱣᱟ ᱠᱟᱹᱣᱰᱤ ᱢᱩᱨᱟᱹᱭ ᱞᱮᱠᱷᱟ ᱡᱚᱠᱷᱟ, ᱟᱨ ᱤᱵᱷᱤᱱ ᱢᱤᱫᱴᱤᱡ ᱦᱚᱲ ᱞᱮᱠᱷᱟ ᱨᱮᱡᱤᱥᱴᱟᱨ ᱦᱚᱸ ᱮᱢᱚᱜᱚᱜ ᱠᱟᱱᱟ, ᱡᱟᱦᱟᱸᱛᱮ ᱟᱹᱛᱩ ᱨᱮ, ᱪᱮᱫᱟᱜ ᱠᱤ ᱟᱵᱚ ᱢᱚᱛᱞᱚᱵ ᱦᱟᱸᱰᱮ ᱱᱟᱰᱮ ᱪᱮᱫᱟᱜ ᱥᱚᱨᱠᱟᱨ ᱵᱷᱚᱨᱥᱟ ᱪᱮᱫᱟᱜ ᱮᱢ ᱛᱟᱦᱮᱱᱟ? ᱟᱵᱚ ᱥᱟᱱᱛᱟᱲ ᱛᱤᱱᱟᱹᱜ ᱢᱮᱱᱟᱜ ᱵᱚᱱᱟ, ᱟᱵᱚ ᱛᱮᱦᱚᱸ ᱟᱵᱚ ᱫᱚ ᱞᱮᱠᱷᱟᱜ ᱫᱚᱨᱠᱟᱨᱚᱜ᱾ ᱢᱮᱱᱠᱷᱟᱱ ᱢᱤᱫᱴᱤᱡ ᱢᱟᱹᱡᱷᱤ ᱵᱟᱵᱟ ᱫᱚ ᱵᱮᱥ ᱴᱷᱤᱠᱮ ᱵᱟᱲᱟᱭᱟ ᱟᱡᱟᱜ ᱜᱚᱨᱟᱢ ᱨᱮ ᱛᱤᱱᱟᱹᱜ ᱦᱚᱯᱚᱱ ᱛᱟᱭ ᱢᱮᱱᱟᱜ᱾ ᱡᱩᱫᱤ ᱱᱩᱠᱩᱭ ᱚᱞ ᱛᱚᱞ ᱠᱚᱣᱟ, ᱚᱞ ᱫᱚ ᱚᱞᱚᱜ ᱠᱟᱱ ᱜᱮᱭᱟ, ᱚᱱᱟ ᱪᱷᱳᱴᱟ ᱨᱮᱡᱤᱥᱴᱟᱨ ᱠᱚᱨᱮ ᱚᱞᱚᱜ ᱠᱟᱱᱟ, ᱢᱮᱱᱠᱷᱟᱱ ᱯᱩᱨᱟᱹ ᱰᱤᱴᱮᱞ ᱵᱟᱝ ᱚᱞᱚᱜ ᱠᱟᱱᱟ᱾ ᱩᱱᱠᱩᱣᱟᱜ ᱜᱟᱹᱫᱤ ᱚᱠᱟᱨᱮ, ᱩᱱᱠᱩᱣᱟᱜ ᱢᱩᱫᱟᱹ ᱚᱠᱟᱨᱮ, ᱩᱱᱠᱩ ᱪᱤᱞᱤ ᱯᱟᱹᱨᱤᱥᱚᱜ ᱠᱟᱱᱟ ᱠᱚ, ᱪᱤᱞᱤ ᱠᱷᱟᱸᱰᱟ ᱠᱟᱱᱟ ᱠᱚ ᱛᱟᱠᱚ, ᱩᱱᱠᱩ ᱫᱟᱜᱽ ᱚᱠᱟ ᱞᱮᱠᱟᱱᱟᱜ ᱠᱟᱱᱟ, ᱱᱚᱣᱟ ᱥᱟᱱᱟᱢ ᱡᱤᱱᱤᱥ ᱢᱟᱹᱡᱷᱤ ᱵᱟᱵᱟ ᱡᱩᱫᱤ ᱪᱟᱦᱟᱣᱟᱭ, ᱮᱱᱠᱷᱟᱱ ᱱᱚᱣᱟ ᱠᱚᱫᱚ 1 ᱥᱮ 2 ᱢᱟᱹᱦᱱᱟᱹ ᱨᱮ ᱠᱟᱹᱢᱤ ᱯᱩᱨᱟᱹᱜᱼᱟ᱾ ᱡᱚᱜᱽ ᱢᱟᱹᱡᱷᱤ ᱴᱚᱞᱟ ᱯᱤᱪᱷᱤ ᱢᱮᱱᱟᱜ ᱠᱚᱣᱟ, ᱴᱚᱞᱟ ᱯᱤᱪᱷᱤ ᱚᱱᱟ ᱚᱞ ᱠᱟᱛᱮ ᱠᱚ ᱟᱹᱜᱩᱭᱟ, ᱟᱹᱛᱩ ᱠᱚᱲᱟ ᱠᱚ ᱠᱞᱟᱵᱽ ᱨᱮ ᱫᱩᱲᱩᱵ ᱠᱟᱛᱮ ᱡᱟᱦᱟᱸ ᱨᱮ ᱚᱱᱟ ᱨᱮᱡᱤᱥᱴᱟᱨ ᱡᱟᱦᱟᱸ ᱛᱟᱦᱮᱱᱟ, ᱚᱱᱟ ᱨᱮᱠᱚ ᱢᱮᱱᱴᱮᱱ ᱫᱟᱲᱮᱭᱟᱜᱼᱟ᱾ ᱱᱚᱝᱠᱟ ᱫᱚ ᱡᱩᱫᱤ ᱥᱟᱛᱴᱤ ᱨᱮᱡᱤᱥᱴᱟᱨ ᱱᱚᱣᱟ ᱠᱚ ᱢᱮᱱᱴᱮᱱ ᱠᱮᱭᱟ, ᱮᱱᱠᱷᱟᱱ ᱰᱮᱯᱷᱤᱱᱮᱴᱞᱤ ᱛᱮᱦᱮᱧ ᱠᱟᱹᱦᱤ ᱱᱟ ᱠᱟᱹᱦᱤ ᱥᱚᱨᱠᱟᱨ ᱴᱷᱮᱱ ᱟᱵᱚ ᱡᱟᱱᱟᱢ ᱯᱨᱚᱢᱟᱬ ᱯᱚᱛᱨᱚ, ᱢᱨᱤᱛᱭᱩ ᱯᱨᱚᱢᱟᱬ ᱯᱚᱛᱨᱚ ᱪᱟᱞᱟᱜ ᱠᱟᱱ ᱜᱮᱭᱟ᱾ ᱮᱱᱠᱷᱟᱱ ᱩᱱᱤ ᱚᱠᱚᱭ, ᱩᱱᱤ ᱧᱮᱞ ᱟᱠᱟᱫ ᱢᱮᱭᱟ ᱛᱤᱥᱮ ᱜᱚᱡ ᱟᱠᱟᱱᱟ? ᱠᱟᱜᱚᱡᱽ ᱛᱮᱜᱮ ᱛᱚ ᱩᱱᱤ ᱢᱟ ᱵᱮᱱᱟᱣᱮᱫᱼᱟ᱾ ᱮᱱᱠᱷᱟᱱ ᱛᱮᱦᱮᱧ ᱱᱚᱣᱟ ᱠᱚ ᱡᱩᱫᱤ ᱜᱟᱯᱟᱢ ᱫᱟᱹᱵᱤᱭᱟ, ᱮᱰᱢᱤᱱᱤᱥᱴᱨᱮᱥᱚᱱ ᱨᱮ ᱢᱮᱱᱟ ᱠᱤ ᱟᱞᱮᱭᱟᱜ ᱥᱚᱥᱟᱥᱚᱱ ᱵᱮᱵᱚᱥᱛᱷᱟ ᱠᱟᱱᱟ, ᱮᱱᱠᱷᱟᱱ ᱟᱢᱟᱜ ᱵᱮᱵᱚᱥᱛᱷᱟ ᱨᱤᱱ ᱦᱚᱲ ᱴᱟᱭᱤᱴ ᱫᱚᱨᱠᱟᱨᱚᱜ ᱠᱟᱱᱟ᱾ ᱟᱨ ᱡᱟᱦᱟᱸ ᱠᱚᱨᱮ ᱡᱩᱫᱤ ᱢᱟᱹᱡᱷᱤ ᱠᱚ ᱟᱠᱚᱨᱤᱱ ᱡᱟᱦᱟᱸ ᱜᱮ ᱱᱟᱦᱟᱜ ᱯᱚᱫᱽ ᱢᱮᱱᱟᱜ, ᱚᱱᱟ ᱯᱚᱫᱽ ᱡᱩᱫᱤ ᱠᱷᱟᱹᱞᱤ ᱢᱮᱱᱟᱜ, ᱮᱱᱠᱷᱟᱱ ᱛᱩᱨᱟᱹᱱᱛ ᱠᱚ ᱯᱮᱨᱮᱡ ᱢᱟ᱾ ᱟᱹᱛᱩ ᱦᱚᱲ ᱥᱟᱶ ᱟᱠᱷᱲᱟ ᱨᱮ ᱫᱩᱲᱩᱵ ᱠᱟᱛᱮ, ᱯᱟᱨᱟᱱᱤᱠ ᱵᱟᱹᱱᱩᱜ ᱮᱭᱟ, ᱮᱱᱠᱷᱟᱱ ᱫᱚ ᱯᱟᱨᱟᱱᱤᱠ ᱥᱚᱸᱜᱮ ᱠᱚ ᱵᱮᱨᱮᱫ ᱮᱢᱟ᱾ ᱡᱩᱫᱤ ᱡᱟᱦᱟᱸᱭ ᱢᱟᱱᱮ ᱚᱱᱠᱟ ᱜᱮ ᱱᱟᱦᱟᱜ ᱜᱚᱰᱮᱛ ᱠᱚ, ᱪᱮᱫᱟᱜ ᱠᱤ ᱱᱚᱣᱟ ᱜᱚᱰᱮᱛ ᱟᱨ ᱯᱟᱨᱟᱱᱤᱠ ᱡᱟᱭᱜᱟ ᱫᱚ ᱡᱟᱫᱟᱛᱟᱨ ᱠᱷᱟᱹᱞᱤ ᱜᱮ ᱛᱟᱦᱮᱱ ᱠᱟᱱᱟ᱾ ᱟᱵᱚ ᱵᱚᱱ ᱧᱮᱞᱟ ᱱᱟᱭᱠᱮ, ᱢᱟᱹᱡᱷᱤ ᱟᱨ ᱡᱚᱜᱽ ᱢᱟᱹᱡᱷᱤᱭᱟᱜ ᱡᱟᱭᱜᱟ ᱫᱚ ᱱᱟᱦᱟᱜ ᱯᱩᱨᱩᱱ ᱜᱮ ᱛᱟᱦᱮᱱ ᱠᱟᱱᱟ᱾ ᱡᱚᱜᱽ ᱢᱟᱹᱡᱷᱤ ᱢᱟ ᱯᱨᱚᱛᱮᱠ ᱥᱟᱞ ᱠᱚ ᱵᱚᱫᱚᱞᱚᱜ ᱠᱟᱱᱟ, ᱱᱟᱭᱠᱮ ᱢᱟ ᱡᱤᱢᱢᱮᱫᱟᱨ ᱦᱚᱲ ᱠᱟᱱᱟ᱾ ᱟᱫᱚ ᱱᱚᱝᱠᱟᱛᱮ ᱱᱚᱜᱼᱚ ᱱᱚᱣᱟ ᱡᱤᱱᱤᱥ ᱠᱚ ᱢᱮᱱᱟᱜ ᱟᱠᱟᱫᱟ ᱠᱤ ᱱᱚᱣᱟ ᱠᱚ ᱟᱵᱚ ᱵᱚᱱ ᱠᱟᱹᱢᱤᱭᱟ᱾ ᱢᱤᱫᱴᱟᱝ ᱢᱟᱨᱟᱝ ᱠᱩᱠᱞᱤ ᱠᱟᱱᱟ ᱱᱚᱣᱟ ᱛᱟᱞᱟᱨᱮ ᱜᱚᱢᱠᱮ, ᱠᱟᱹᱡ ᱛᱟᱞᱟᱝ ᱠᱮᱪᱮᱫ ᱠᱟᱛᱮ ᱢᱟᱨᱟᱝ ᱠᱩᱠᱞᱤᱧ ᱫᱚᱦᱚᱭᱟ᱾ ᱡᱟᱦᱟᱸ ᱞᱮᱠᱟ ᱠᱩᱲᱤ ᱦᱚᱯᱚᱱᱟᱜ ᱯᱟᱨᱴᱤᱥᱤᱯᱮᱥᱚᱱ, ᱠᱩᱲᱤ ᱦᱚᱯᱚᱱᱟᱜ ᱫᱟᱣ, ᱠᱩᱲᱤ ᱦᱚᱯᱚᱱᱟᱜ ᱩᱛᱱᱟᱹᱣ, ᱥᱚᱢᱟᱡᱽ ᱨᱮᱱᱟᱜ ᱩᱛᱱᱟᱹᱣ ᱞᱟᱹᱭ ᱦᱩᱭᱩᱜ ᱠᱟᱱ ᱠᱷᱟᱱ ᱫᱚ ᱩᱱᱠᱩ ᱦᱚᱸ ᱢᱤᱢᱤᱫ ᱫᱷᱟᱣ ᱟᱹᱭᱠᱟᱹᱜᱼᱟ ᱫᱚ ᱵᱟᱝᱟ ᱯᱟᱞᱮ ᱞᱮᱸᱜᱟ ᱫᱷᱟᱨᱮ ᱨᱮᱠᱚ ᱛᱟᱦᱮᱸ ᱫᱚᱦᱚᱜ ᱠᱟᱱᱟ᱾ ᱛᱚ ᱩᱱᱠᱩ ᱠᱚ ᱞᱟᱹᱜᱤᱫ ᱛᱮ ᱪᱮᱫ ᱞᱮᱠᱟᱱ ᱯᱟᱹᱣᱲᱤ, ᱪᱮᱫ ᱞᱮᱠᱟᱱ ᱜᱟᱯᱟᱞᱢᱟᱨᱟᱣ ᱦᱩᱭ ᱠᱟᱱᱟ? ᱩᱱᱠᱩ ᱠᱚ ᱪᱮᱫ ᱞᱮᱠᱟᱨᱮ ᱡᱟᱦᱟᱸ ᱞᱮᱠᱟ ᱠᱚᱲᱟ ᱦᱚᱯᱚᱱ ᱠᱚᱣᱟᱜ ᱩᱛᱱᱟᱹᱣ ᱦᱩᱭᱩᱜᱼᱟ, ᱚᱱᱠᱟ ᱜᱮ ᱠᱩᱲᱤ ᱦᱚᱯᱚᱱ ᱠᱚᱣᱟᱜ ᱩᱛᱱᱟᱹᱣ ᱦᱩᱭᱩᱜᱼᱟ? ᱟᱹᱰᱤ ᱟᱹᱰᱤ ᱥᱟᱨᱦᱟᱣ᱾ ᱱᱚᱣᱟ ᱢᱮᱱᱞᱤ ᱛᱟᱞᱟ ᱨᱮᱞᱟᱝ ᱠᱩᱡᱩᱡ ᱜᱚᱫᱮᱫ ᱛᱟᱦᱮᱸᱫ᱾ ᱟᱨ ᱱᱚᱣᱟ ᱟᱹᱰᱤ ᱤᱢᱯᱚᱨᱴᱮᱱᱴᱟ᱾ ᱱᱚᱣᱟ ᱜᱟᱞᱢᱟᱨᱟᱣ ᱫᱚ ᱥᱮᱫᱟᱭ ᱦᱚᱸ ᱦᱩᱭ ᱟᱠᱟᱱᱟ ᱟᱨ ᱤᱱᱟᱹ ᱦᱤᱞᱳᱜ ᱦᱚᱸ ᱪᱟᱨᱪᱟ ᱨᱮ ᱛᱟᱦᱮᱸᱜᱼᱟ ᱠᱤ ᱡᱟᱦᱟᱸ ᱞᱮᱠᱟ ᱢᱟᱹᱡᱷᱤ ᱵᱟᱵᱟ ᱟᱡᱟᱜ ᱟᱹᱭᱩᱨ ᱛᱮ ᱥᱟᱱᱟᱢ ᱦᱚᱲ ᱠᱚᱭ ᱟᱹᱭᱩᱨᱮᱫ ᱠᱚᱣᱟ, ᱚᱱᱠᱟ ᱜᱮ ᱟᱹᱛᱩ ᱨᱮ ᱢᱟᱹᱡᱷᱤ ᱟᱭᱳ ᱟᱡᱟᱜ ᱟᱹᱭᱩᱨ ᱛᱮ ᱟᱹᱭᱩᱨ ᱠᱚᱣᱟ᱾ ᱟᱨ ᱨᱟᱦᱟ ᱥᱟᱣᱟᱞ ᱟᱵᱚ ᱥᱚᱢᱟᱡᱽ ᱵᱟᱝ ᱠᱟᱱᱟ ᱠᱤ ᱟᱵᱚ ᱥᱚᱢᱟᱡᱽ ᱨᱮ ᱠᱩᱲᱤ ᱯᱟᱨᱜᱟᱱᱟ ᱵᱟᱹᱱᱩᱜ ᱮᱭᱟ ᱥᱮ ᱠᱩᱲᱤ ᱢᱟᱹᱡᱷᱤ ᱵᱟᱹᱱᱩᱜ ᱮᱭᱟ, ᱚᱱᱠᱟᱱ ᱠᱟᱛᱷᱟ ᱵᱟᱝ ᱠᱟᱱᱟ᱾ ᱟᱞᱮ ᱫᱷᱟᱲ ᱫᱤᱥᱚᱢ ᱨᱮ ᱟᱹᱰᱤ ᱜᱟᱱ ᱵᱟᱨᱭᱟ ᱵᱟᱨᱭᱟ ᱯᱟᱨᱜᱟᱱᱟ ᱟᱭᱳ ᱛᱟᱹᱠᱤᱱ ᱫᱚ ᱠᱩᱲᱤ ᱠᱟᱱᱟ ᱠᱤᱱ᱾ ᱠᱚᱢᱞᱟ ᱯᱟᱨᱜᱟᱱᱟ ᱟᱭᱳ ᱢᱤᱫᱴᱤᱡ ᱢᱮᱱᱟᱭᱟ, ᱟᱨ ᱢᱤᱫᱴᱤᱡ ᱛᱟᱹᱞᱠᱟᱹᱯᱩᱨ ᱛᱚᱨᱚᱯ ᱯᱟᱨᱜᱟᱱᱟ ᱟᱭᱳ ᱯᱩᱱᱛᱟᱹ ᱢᱩᱨᱢᱩ ᱢᱮᱱᱟᱭᱟ᱾ ᱱᱩᱠᱤᱱ ᱠᱩᱲᱤ ᱢᱟᱱᱮ ᱟᱭᱳ ᱠᱟᱱᱟ ᱠᱤᱱ, ᱛᱤᱨᱞᱟᱹ ᱠᱟᱱᱟ ᱠᱤᱱ᱾ ᱟᱨ ᱱᱩᱠᱤᱱ ᱯᱟᱨᱜᱟᱱᱟ ᱠᱟᱱᱟ ᱠᱤᱱ᱾ ᱟᱨ ᱚᱱᱟ ᱪᱷᱮᱛᱨᱚ ᱨᱮ ᱠᱚᱢ ᱥᱮ ᱠᱚᱢ 80-90 ᱴᱤ ᱠᱟᱛᱮ ᱟᱹᱠᱤᱱᱟᱜ ᱟᱹᱛᱩ ᱛᱟᱹᱠᱤᱱ ᱢᱮᱱᱟᱜᱼᱟ᱾ ᱟᱨ ᱩᱱᱠᱩ ᱦᱚᱲ, ᱢᱟᱱᱮ ᱚᱱᱟ ᱯᱩᱨᱟᱹ ᱥᱚᱢᱟᱡᱽ ᱚᱸᱰᱮ ᱠᱚ ᱪᱟᱞᱟᱣᱟ᱾ ᱮᱱᱠᱷᱟᱱ ᱠᱩᱲᱤᱭᱟᱜ ᱦᱚᱸ ᱩᱱᱟᱹᱜ ᱜᱮ ᱨᱳᱞ ᱢᱮᱱᱟᱜᱼᱟ᱾ ᱚᱱᱠᱟᱱ ᱠᱟᱛᱷᱟ ᱵᱟᱝ ᱠᱟᱱᱟ ᱠᱤ ᱱᱟᱦᱟᱜ ᱠᱩᱲᱤ ᱟᱵᱚᱣᱟᱜ ᱥᱚᱢᱟᱡᱽ ᱨᱮ ᱵᱟᱹᱱᱩᱜᱼᱟ, ᱵᱟᱠᱚ, ᱟᱹᱵᱤᱱ ᱜᱮᱵᱤᱱ ᱢᱮᱱ ᱠᱮᱜᱼᱟ ᱞᱮᱸᱜᱟ ᱟᱨ ᱡᱚᱡᱚᱢ ᱨᱮᱱᱟᱜ ᱠᱟᱛᱷᱟ᱾ ᱡᱩᱫᱤ ᱠᱚᱲᱟ ᱡᱚᱡᱚᱢ ᱨᱮ ᱢᱮᱱᱟᱭᱟ, ᱮᱱᱠᱷᱟᱱ ᱞᱮᱸᱜᱟ ᱨᱮ ᱠᱩᱲᱤ ᱜᱤᱫᱽᱨᱟᱹ ᱢᱮᱱᱟᱭᱟ᱾ ᱟᱨ ᱱᱚᱣᱟ ᱡᱤᱢᱢᱮᱫᱟᱨᱤ ᱠᱚ ᱢᱟᱹᱡᱷᱤ ᱟᱭᱳ ᱠᱚ, ᱚᱱᱠᱟᱜᱮ ᱯᱟᱨᱜᱟᱱᱟ ᱟᱭᱳ ᱠᱚ ᱦᱟᱛᱟᱣ ᱫᱚᱨᱠᱟᱨᱚᱜ ᱠᱟᱱᱟ᱾ ᱟᱨ ᱡᱟᱦᱟᱸ ᱞᱮᱠᱟ ᱢᱚᱦᱤᱞᱟ ᱥᱚᱢᱤᱛᱤ ᱠᱚ ᱠᱚ ᱵᱮᱱᱟᱣᱮᱫᱼᱟ, ᱠᱟᱹᱢᱤ ᱠᱟᱱᱟ ᱠᱚ, SHG group ᱠᱚᱠᱚ ᱵᱮᱱᱟᱣᱮᱫᱼᱟ, ᱥᱤᱱᱟᱹᱢ ᱥᱚᱢᱟᱡᱽ ᱨᱮ ᱟᱯᱮ ᱡᱩᱢᱤᱫ ᱢᱤᱫ ᱠᱟᱛᱮ ᱚᱱᱟ ᱡᱤᱱᱤᱥ ᱠᱚᱜᱮ ᱥᱮᱢ ᱯᱷᱟᱱᱰᱟᱢᱮᱱᱴᱟᱞ ᱥᱴᱟᱭᱤᱞ ᱛᱮ, ᱟᱵᱚᱣᱟᱜ ᱥᱟᱢᱟᱡᱤᱠ ᱥᱴᱟᱭᱤᱞ ᱛᱮ ᱠᱟᱹᱢᱤ ᱨᱮᱱᱟᱝ ᱫᱤᱥᱟᱹ ᱦᱩᱫᱤᱥ ᱦᱚᱸ ᱪᱟᱞᱚᱜ ᱠᱟᱱᱟ᱾ ᱤᱵᱷᱮᱱ ᱡᱟᱦᱟᱸ ᱠᱚ ᱟᱵᱚ ᱱᱟᱦᱟᱜ ᱵᱚᱱ ᱴᱨᱮᱱᱤᱝ ᱮᱫ ᱠᱚᱣᱟ, ᱱᱤᱛᱚᱜ ᱵᱚᱨᱛᱚᱢᱟᱱ ᱨᱮᱦᱚᱸ ᱪᱟᱞᱟᱜ ᱠᱟᱱᱟ, ᱠᱩᱲᱤ ᱜᱤᱫᱽᱨᱟᱹ ᱠᱚᱦᱚᱸ ᱚᱱᱟ ᱜᱮᱵᱚᱱ ᱢᱮᱛᱟᱣ ᱠᱟᱱᱟ ᱠᱤ ᱛᱮᱦᱮᱧ ᱯᱟᱨᱜᱟᱱᱟ ᱟᱭᱳ, ᱢᱟᱹᱡᱷᱤ ᱟᱭᱳ ᱠᱚ ᱞᱟᱹᱭ ᱟᱠᱚᱣᱟ ᱠᱚ, ᱰᱟᱺᱜᱩᱣᱟᱹ ᱵᱮᱲᱟ ᱫᱚ ᱡᱟᱦᱟᱸ ᱞᱮᱠᱟ ᱜᱮᱢ ᱛᱟᱦᱮᱸᱭᱮᱱ ᱠᱷᱟᱱ ᱡᱟᱶᱟᱭ ᱯᱚᱨᱮ ᱚᱠᱟ ᱞᱮᱠᱟ ᱛᱟᱦᱮᱸ ᱦᱩᱭᱩᱜᱼᱟ, ᱚᱠᱟ ᱞᱮᱠᱟ ᱢᱤᱫᱴᱤᱡ ᱚᱲᱟᱜ ᱥᱟᱢᱴᱟᱣ ᱦᱩᱭᱩᱜᱼᱟ, ᱚᱠᱟ ᱞᱮᱠᱟ ᱚᱱᱟ ᱟᱹᱛᱩ, ᱪᱮᱫᱟᱜ ᱠᱤ ᱟᱢ ᱫᱚ ᱢᱤᱫᱴᱤᱡ ᱠᱷᱟᱹᱞᱤ ᱡᱟᱶᱟᱭᱮᱱᱟᱢ, ᱚᱱᱟ ᱚᱲᱟᱜ ᱜᱟᱜ ᱫᱚ ᱵᱟᱢ ᱥᱟᱢᱵᱲᱟᱣ, ᱚᱱᱟ ᱯᱩᱨᱟᱹ ᱟᱹᱛᱩᱣᱟᱜ ᱫᱟᱹᱭᱵᱷᱟᱨ ᱟᱢ ᱪᱮᱛᱟᱱ ᱨᱮ ᱯᱟᱲᱟᱣ᱾ ᱡᱟᱦᱟᱱᱟᱜ ᱜᱮᱢ ᱵᱟᱹᱲᱤᱡ ᱠᱮᱭᱟ, ᱱᱟᱣᱟ ᱟᱹᱛᱩ ᱨᱤᱱ ᱦᱚᱲ ᱠᱚ ᱫᱚᱥ ᱢᱟᱜᱟᱞ ᱠᱚᱣᱟ, ᱪᱮ ᱵᱟᱠᱷᱟᱱ ᱟᱨᱚ ᱜᱟᱱ ᱚᱱᱠᱟ ᱡᱤᱱᱤᱥ ᱢᱮᱱᱟᱜᱼᱟ᱾ ᱱᱚᱣᱟ ᱫᱚ ᱟᱹᱰᱤ ᱢᱟᱨᱟᱝ ᱜᱟᱞᱚᱪ, ᱟᱹᱰᱤ ᱢᱟᱨᱟᱝ ᱥᱮᱫ ᱪᱟᱞᱟᱣ ᱦᱩᱭᱩᱜ ᱠᱟᱱᱟ᱾ ᱚᱱᱟ ᱠᱩᱠᱞᱤ ᱫᱚ ᱱᱤᱱᱟᱹᱜ ᱜᱮ ᱛᱟᱦᱮᱸ ᱠᱟᱱᱟ, ᱟᱫᱚ ᱩᱛᱱᱟᱹᱣ ᱨᱮᱱᱟᱜ ᱠᱟᱛᱷᱟᱧ ᱞᱟᱹᱭᱮᱜᱼᱟ᱾ ᱪᱮᱫ ᱞᱮᱠᱟ ᱟᱹᱛᱩ ᱚᱲᱟᱜ ᱨᱮᱱ ᱡᱟᱦᱟᱸᱭ ᱢᱮᱱᱟᱜ ᱠᱚᱣᱟ, ᱩᱱᱠᱩ ᱠᱚᱜᱮ, ᱡᱟᱦᱟᱸ ᱟᱹᱛᱩ ᱨᱤᱱᱤᱡ ᱠᱟᱱᱟᱭ, ᱡᱟᱦᱟᱸᱭ ᱩᱱᱤ ᱟᱹᱣᱨᱤ ᱵᱟᱯᱞᱟᱜᱼᱟᱭ, ᱵᱟᱝᱠᱷᱟᱱ ᱫᱚ ᱡᱟᱦᱟᱸᱭ ᱵᱟᱹᱦᱩ ᱠᱩᱲᱤ ᱠᱟᱱᱟᱭ ᱚᱱᱟ ᱟᱹᱛᱩ ᱨᱤᱱᱤᱡ, ᱛᱚ ᱩᱱᱠᱩ ᱠᱚᱣᱟᱜ ᱩᱛᱱᱟᱹᱣ ᱪᱮᱫ ᱞᱮᱠᱟ ᱦᱩᱭᱩᱜᱼᱟ, ᱩᱱᱠᱩ ᱠᱚ ᱪᱮᱫ ᱞᱮᱠᱟᱛᱮ ᱫᱟᱣ ᱮᱢᱟ ᱟᱠᱚᱣᱟ, ᱩᱱᱠᱩ ᱠᱚ ᱪᱮᱫ ᱞᱮᱠᱟᱛᱮ ᱥᱮᱞᱮᱫ ᱠᱚᱣᱟ ᱱᱚᱝᱠᱟᱱ ᱩᱛᱱᱟᱹᱣ ᱨᱮᱱᱟᱜ ᱠᱟᱹᱢᱤ ᱨᱮ? ᱱᱚᱣᱟ ᱢᱤᱫᱴᱟᱝ ᱧᱮᱞ ᱟᱠᱟᱱᱟ ᱩᱱᱫᱤᱱ ᱠᱷᱚᱱ ᱜᱮ, ᱯᱟᱹᱛᱭᱟᱹᱜ ᱵᱟᱠᱚ ᱯᱟᱹᱛᱭᱟᱹᱜ ᱯᱟᱞᱮᱫ ᱤᱧ ᱥᱟᱞᱟᱜ ᱟᱹᱰᱤ ᱜᱟᱱ ᱦᱚᱲ ᱢᱮᱱᱟ ᱠᱚ ᱫᱚ ᱵᱟᱝᱟ, ᱱᱚᱝᱠᱟ ᱫᱚ ᱵᱟᱝ ᱦᱩᱭᱩᱜ ᱠᱟᱱᱟ, ᱫᱟᱣ ᱮᱢ ᱦᱩᱭᱩᱜ ᱠᱟᱱᱟ, ᱢᱮᱱᱠᱷᱟᱱ ᱥᱟᱹᱨᱤᱭᱟᱹᱛ ᱛᱮᱵᱚᱱ ᱧᱮᱞ ᱠᱷᱟᱱ ᱫᱚ ᱱᱚᱣᱟ ᱫᱚ ᱟᱹᱰᱤ ᱢᱟᱨᱟᱝ ᱥᱟᱹᱨᱤ ᱠᱟᱛᱷᱟ ᱠᱟᱱᱟ᱾ ᱥᱟᱱᱛᱟᱲ ᱥᱚᱢᱟᱡᱽ ᱨᱮ ᱦᱩᱭᱮᱱ, ᱚᱱᱟ ᱥᱟᱶᱛᱮ ᱟᱨ ᱠᱤᱪᱷᱤ ᱜᱟᱱ ᱥᱚᱢᱟᱡᱽ ᱦᱚᱸ ᱢᱮᱱᱟᱜᱼᱟ, ᱢᱮᱱᱠᱷᱟᱱ ᱥᱟᱱᱛᱟᱲ ᱥᱚᱢᱟᱡᱽ ᱨᱮᱱᱟᱜ ᱠᱟᱛᱷᱟᱧ ᱞᱟᱹᱭᱟ, ᱚᱸᱰᱮ ᱫᱚ ᱡᱟᱦᱟᱸ ᱛᱤᱱᱟᱹᱜ ᱛᱤᱨᱞᱟᱹ ᱠᱚ ᱢᱮᱱᱟᱜ ᱠᱚᱣᱟ, ᱵᱟᱝ ᱠᱩᱲᱤ ᱦᱚᱯᱚᱱ ᱢᱮᱱᱟᱜ ᱠᱚᱣᱟ, ᱩᱱᱠᱩ ᱠᱚᱫᱚ ᱫᱟᱣ ᱟᱹᱰᱤ ᱠᱚᱢ ᱠᱚ ᱧᱟᱢ ᱟᱠᱟᱫᱼᱟ᱾ ᱟᱨ ᱚᱱᱟ ᱩᱛᱱᱟᱹᱣ ᱨᱮᱱᱟᱜ ᱫᱟᱣ ᱢᱮᱱ ᱞᱮᱠᱷᱟᱱ ᱫᱚ, ᱚᱱᱟ ᱯᱟᱲᱦᱟᱣ ᱨᱮᱱᱟᱜ ᱫᱟᱣ, ᱱᱚᱣᱟ ᱱᱮᱛᱟᱨ ᱵᱚᱫᱚᱞ ᱟᱠᱟᱱᱟ, ᱟᱹᱰᱤ ᱜᱟᱱ ᱡᱟᱭᱜᱟ ᱨᱮ ᱵᱚᱫᱚᱞ ᱟᱠᱟᱱᱟ, ᱢᱮᱱᱠᱷᱟᱱ ᱟᱹᱛᱩ ᱫᱤᱥᱚᱢ ᱟᱫᱷᱟᱱ ᱱᱚᱝᱠᱟᱱ ᱡᱟᱭᱜᱟ ᱨᱮᱦᱚᱸ ᱢᱮᱱᱟᱜᱼᱟ, ᱡᱟᱦᱟᱸ ᱠᱚᱨᱮ ᱫᱚ ᱵᱟᱝ ᱵᱚᱫᱚᱞ ᱩᱛᱟᱹᱨ ᱟᱠᱟᱱᱟ᱾ ᱱᱚᱣᱟ ᱠᱚ ᱪᱮᱫ ᱞᱮᱠᱟᱛᱮ ᱵᱚᱫᱚᱞ ᱨᱮᱱᱟᱜ ᱠᱩᱨᱩᱢᱩᱴᱩ ᱦᱟᱛᱟᱣᱮᱫᱼᱟ ᱯᱮ? ᱵᱟᱝ, ᱱᱚᱣᱟ ᱚᱱᱟ ᱠᱷᱟᱹᱛᱤᱨ ᱜᱮ ᱱᱟᱦᱟᱜ ᱢᱟᱹᱡᱷᱤ ᱠᱚ ᱟᱛᱮ ᱫᱩᱲᱩᱵ ᱦᱩᱭᱱᱟ, ᱟᱨ ᱠᱤᱪᱷᱩ ᱜᱟᱱ ᱫᱚ ᱯᱟᱨᱜᱟᱱᱟ ᱟᱭᱳ ᱠᱚ ᱥᱟᱶ ᱦᱚᱸ ᱠᱚᱱᱴᱤᱱᱤᱭᱩ ᱜᱮ ᱫᱩᱲᱩᱵ ᱦᱩᱭᱩᱜ ᱠᱟᱱᱟ᱾ ᱱᱚᱣᱟ ᱠᱚᱜᱮ ᱜᱟᱞᱢᱟᱨᱟᱣ ᱦᱩᱭᱩᱜ ᱠᱟᱱᱟ ᱠᱤ ᱛᱮᱦᱮᱧ ᱡᱟᱦᱟᱸ ᱥᱚᱢᱟᱡᱽ ᱨᱮ ᱡᱮᱛᱮ ᱦᱚᱲᱟᱜ ᱫᱟᱹᱭᱠᱟᱹ ᱠᱟᱱᱟ, ᱡᱩᱫᱤ ᱡᱟᱦᱟᱸ ᱞᱮᱠᱟ ᱵᱚᱱ ᱢᱮᱱᱟ ᱟᱵᱚ ᱫᱚ ᱠᱟᱹᱢᱤ ᱵᱚᱱ ᱦᱟᱹᱴᱤᱧ ᱟᱠᱟᱫᱼᱟ, ᱚᱱᱠᱟᱱ ᱠᱟᱛᱷᱟ ᱵᱟᱝ ᱠᱟᱱᱟ᱾ ᱡᱟᱦᱟᱸᱭ ᱦᱚᱲ ᱠᱚᱠᱚ ᱢᱮᱱᱟ ᱠᱤ ᱥᱚᱢᱟᱡᱽ ᱨᱮ ᱠᱩᱲᱤ ᱫᱟᱣ ᱵᱟᱠᱚ ᱧᱟᱢᱮᱫᱼᱟ, ᱱᱚᱣᱟ ᱫᱚ ᱵᱷᱩᱞ ᱠᱟᱱᱟ᱾ ᱥᱚᱢᱟᱡᱽ ᱨᱮ ᱠᱩᱲᱤ ᱵᱮᱜᱚᱨ ᱟᱵᱤᱱᱟᱜ ᱪᱮᱫ ᱦᱚᱸ ᱠᱟᱹᱢᱤ ᱵᱟᱭ ᱜᱟᱱᱚᱜᱼᱟ᱾ ᱦᱮᱸ, ᱵᱟᱝᱜᱮ, ᱫᱟᱣ ᱫᱚ ᱵᱟᱨᱟᱵᱟᱨᱤ ᱜᱮ, ᱵᱚᱨᱪᱚᱝ ᱡᱟᱹᱥᱛᱤ ᱜᱮᱭᱟ, ᱞᱮᱠᱤᱱ ᱚᱱᱟ ᱵᱟᱵᱚᱱ ᱦᱟᱭᱞᱟᱭᱤᱴ, ᱦᱟᱭᱞᱟᱭᱤᱴ ᱵᱟᱭ ᱦᱟᱭᱞᱟᱭᱤᱴ᱾ ᱡᱟᱦᱟᱸ ᱞᱮᱠᱟ ᱟᱹᱵᱤᱱ ᱧᱮᱞ ᱵᱤᱱ, ᱜᱟᱯᱟ ᱢᱮᱭᱟᱝ ᱦᱟᱸᱜ ᱥᱚᱦᱨᱟᱭ ᱥᱮᱴᱮᱨᱚᱜ ᱠᱟᱱᱟ, ᱥᱚᱦᱨᱟᱭ ᱨᱮᱫᱚ ᱚᱠᱚᱭᱮ ᱠᱟᱹᱢᱤ ᱠᱟᱱᱟ? ᱠᱚᱲᱟ ᱫᱚ ᱵᱟᱭ ᱠᱟᱹᱢᱤ ᱠᱟᱱᱟ᱾ ᱠᱚᱲᱟ ᱫᱚ ᱥᱤᱨᱤᱯ ᱱᱟᱦᱟᱜ ᱥᱚᱦᱨᱟᱭ ᱡᱟᱦᱟᱸ ᱦᱤᱞᱳᱜ ᱠᱟᱱᱟ, ᱤᱱ ᱦᱤᱞᱳᱜ ᱜᱚᱰ ᱵᱚᱸᱜᱟ ᱠᱷᱟᱹᱞᱤ ᱚᱰᱚᱠᱚᱜ ᱠᱟᱱᱟᱭ᱾ ᱚᱱᱟ ᱢᱟᱲᱟᱝ ᱨᱮ ᱩᱭᱦᱟᱹᱨ ᱵᱤᱱ, ᱯᱩᱨᱟᱹ ᱥᱚᱦᱨᱟᱭ ᱨᱮᱱᱟᱝ ᱰᱮᱠᱳᱨᱮᱥᱚᱱ ᱢᱤᱫᱴᱤᱡ ᱠᱩᱲᱤ ᱪᱮᱛᱟᱱ ᱨᱮ ᱱᱤᱨᱵᱷᱚᱨ ᱢᱮᱱᱟᱜᱼᱟ᱾ ᱩᱱᱤ ᱡᱮᱨᱮᱲᱟᱭ, ᱯᱚᱛᱟᱣᱟᱭ, ᱡᱚᱜᱟᱭ, ᱨᱟᱪᱟᱭᱟᱭ, ᱞᱩᱜᱽᱲᱤ ᱞᱟᱯᱚ ᱡᱮᱛᱮᱱᱟᱜ ᱮ ᱥᱟᱡᱟᱣ ᱥᱟᱯᱲᱟᱣᱟ᱾ ᱟᱹᱵᱤᱱ ᱫᱚ ᱞᱟᱥᱴᱞᱤ ᱪᱮᱫ ᱠᱟᱱᱟ ᱵᱤᱱ? ᱟᱹᱵᱤᱱ ᱵᱤᱱ ᱦᱩᱲᱩᱝ ᱠᱮᱜᱼᱟ ᱩᱠᱷᱩᱲ ᱨᱮ ᱪᱟᱣᱞᱮ, ᱟᱨ ᱥᱤᱭᱟᱹᱜ ᱵᱩᱥᱟᱹᱜ ᱵᱤᱱ ᱥᱟᱵ ᱠᱮᱫᱮᱭᱟ, ᱢᱤᱫᱴᱤᱡ ᱚᱱᱟ ᱥᱟᱯᱟᱵ ᱵᱤᱱ ᱥᱟᱵ ᱠᱮᱜᱼᱟ, ᱡᱟᱦᱟᱸ ᱜᱮ ᱢᱮᱱᱟᱜᱼᱟ ᱦᱟᱸᱜ ᱟᱵᱚᱣᱟᱜ ᱵᱚᱸᱜᱟ ᱵᱩᱨᱩ ᱨᱮᱱᱟᱜ, ᱟᱨ ᱚᱱᱟ ᱱᱟᱭᱠᱮ ᱟᱭᱳ ᱟᱹᱵᱤᱱᱮ ᱪᱮ ᱚᱲᱟᱜ ᱠᱷᱚᱱ ᱟᱵᱚ ᱠᱩᱲᱤ ᱦᱚᱯᱚᱱ ᱠᱚᱠᱚ ᱫᱷᱩᱛᱤ ᱥᱟᱹᱲᱤ ᱠᱚ ᱡᱟᱦᱟᱸ ᱠᱚ ᱥᱟᱯᱷᱟ ᱥᱩᱛᱟᱹᱨ ᱟᱠᱟᱫ, ᱚᱱᱟ ᱠᱚ ᱦᱚᱨᱚᱜ ᱵᱟᱸᱫᱮ ᱠᱮᱜᱼᱟ ᱵᱤᱱ, ᱟᱨ ᱮᱠᱫᱚᱢ ᱴᱟᱭᱟᱞ ᱫᱷᱩᱛᱤ ᱯᱟᱹᱪᱷᱞᱟᱹ ᱥᱮᱫ ᱮᱢ ᱨᱮᱵᱮᱫ ᱠᱮᱜᱼᱟ, ᱟᱨ ᱟᱢ ᱫᱚᱢ ᱪᱟᱞᱟᱣ ᱮᱱᱟ, ᱵᱟᱥ, ᱜᱚᱴ ᱴᱟᱺᱰᱤ ᱛᱮᱢ ᱜᱚᱴ ᱵᱚᱸᱜᱟ᱾ ᱱᱮᱰᱮ ᱜᱮᱛᱚ ᱨᱳᱞ ᱢᱟ ᱠᱚᱲᱟ᱾ ᱮᱠᱪᱩᱭᱮᱞᱤ ᱯᱩᱨᱟᱹ ᱨᱳᱞ ᱡᱩᱫᱤ ᱵᱚᱱ ᱧᱮᱞᱟ, ᱡᱮᱛᱮ ᱟᱵᱚᱣᱟᱜ ᱥᱚᱢᱟᱡᱽ ᱨᱮ ᱡᱮᱛᱮ ᱠᱷᱚᱱ ᱰᱷᱮᱨ ᱫᱚ ᱠᱩᱲᱤ ᱜᱤᱫᱽᱨᱟᱹᱣᱟᱜ ᱢᱮᱱᱟᱜᱼᱟ᱾ ᱟᱨ ᱱᱩᱠᱩ ᱫᱤᱭᱮ ᱛᱮᱜᱮ ᱵᱟᱧᱪᱟᱣ ᱢᱮᱱᱟᱜᱼᱟ᱾ ᱛᱮᱦᱮᱧ ᱡᱩᱫᱤ ᱠᱩᱲᱤ ᱜᱤᱫᱽᱨᱟᱹ ᱟᱵᱚ ᱵᱚᱱ ᱢᱮᱱᱟ ᱵᱟᱭ ᱨᱳᱞ ᱵᱟᱹᱱᱩᱜ ᱟᱹᱱᱤᱡ, ᱮᱱᱠᱷᱟᱱ ᱥᱚᱢᱟᱡᱽ ᱵᱟᱧᱪᱟᱣ ᱵᱟᱹᱱᱩᱜᱼᱟ᱾ ᱚᱠᱟ ᱥᱚᱢᱟᱡᱽ ᱦᱚᱸ ᱠᱩᱲᱤ ᱜᱤᱫᱽᱨᱟᱹᱣᱟᱜ ᱵᱤᱱᱟᱹ ᱨᱳᱞ ᱛᱮᱫᱚ ᱵᱟᱭ ᱵᱟᱧᱪᱟᱜᱼᱟ᱾ ᱟᱵᱚ ᱥᱚᱢᱟᱡᱽ ᱨᱮ, ᱥᱟᱱᱛᱟᱲ ᱥᱚᱢᱟᱡᱽ ᱵᱟᱧᱪᱟᱣ ᱨᱮ ᱡᱩᱫᱤ ᱱᱤᱛᱚᱜ ᱦᱟᱹᱵᱤᱡ ᱢᱮᱱᱟᱜᱼᱟ, ᱮᱴ ᱯᱨᱮᱡᱮᱱᱴ ᱨᱮ, ᱟᱨ ᱱᱚᱣᱟ ᱯᱩᱨᱟᱹ ᱜᱞᱳᱵᱟᱞ ᱡᱩᱜᱽ ᱨᱮ, ᱮᱱᱠᱷᱟᱱ ᱫᱚ ᱠᱩᱲᱤ ᱜᱤᱫᱽᱨᱟᱹᱣᱟᱜ ᱫᱮᱱ ᱠᱟᱱᱟ, ᱛᱤᱨᱞᱟᱹ ᱠᱚᱣᱟᱜ ᱫᱮᱱ ᱠᱟᱱᱟ᱾ ᱛᱮᱦᱮᱧ ᱩᱱᱠᱩ ᱠᱚᱜᱮ ᱟᱵᱚᱣᱟᱜ ᱡᱟᱦᱟᱸ ᱛᱤᱱᱟᱹᱜ ᱜᱮ ᱵᱚᱸᱜᱟ ᱵᱩᱨᱩ, ᱚᱱᱮ ᱵᱟᱠᱚ ᱢᱮᱱ ᱟᱠᱟᱫᱼᱟ, ᱠᱚᱲᱟ ᱫᱚ ᱥᱚᱢᱟᱡᱽ ᱠᱚ ᱵᱟᱧᱪᱟᱣᱟ ᱟᱨ ᱠᱩᱲᱤ ᱜᱤᱫᱽᱨᱟᱹ ᱫᱚ, ᱡᱟᱦᱟᱸ ᱛᱤᱨᱞᱟᱹ ᱠᱚᱫᱚ ᱫᱷᱚᱨᱚᱢ ᱠᱚ ᱵᱟᱧᱪᱟᱣᱟ᱾ ᱫᱷᱚᱨᱚᱢ ᱵᱟᱧᱪᱟᱣ ᱢᱚᱛᱞᱚᱵ ᱫᱚ ᱪᱮᱫ? ᱚᱱᱟ ᱠᱳᱰ ᱫᱚ ᱵᱟᱹᱧ ᱢᱮᱱᱮᱜᱼᱟ᱾ ᱫᱷᱚᱨᱚᱢ ᱢᱚᱛᱞᱚᱵ ᱫᱚ ᱡᱟᱦᱟᱸ ᱟᱹᱵᱤᱱᱟᱜ ᱚᱲᱟᱜ ᱨᱮᱱᱟᱜ ᱡᱟᱦᱟᱸ ᱵᱚᱸᱜᱟ ᱵᱩᱨᱩ, ᱥᱚᱢᱟᱡᱽ ᱨᱮᱱᱟᱜ ᱡᱟᱦᱟᱸ ᱵᱚᱸᱜᱟ ᱵᱩᱨᱩ, ᱱᱚᱜᱼᱚ ᱱᱚᱣᱟ ᱡᱤᱱᱤᱥ ᱠᱟᱱᱟ ᱫᱷᱚᱨᱚᱢ ᱵᱟᱧᱪᱟᱣ᱾ ᱵᱟᱠᱷᱟᱱ ᱟᱹᱰᱤ ᱦᱚᱲ ᱠᱚ ᱢᱮᱱᱟ ᱠᱳᱰ ᱨᱮᱱᱟᱜ ᱠᱟᱛᱷᱟ, ᱠᱳᱰ ᱫᱚ ᱵᱟᱝ᱾ ᱫᱷᱚᱨᱚᱢ ᱫᱚ ᱡᱟᱦᱟᱸ ᱟᱹᱵᱤᱱ ᱵᱤᱱ ᱥᱩᱱᱩᱢ ᱥᱤᱸᱫᱩᱨ ᱵᱤᱱ ᱴᱤᱰᱟᱹᱜᱮᱜᱼᱟ, ᱥᱤᱭᱟᱹᱜ ᱵᱩᱥᱟᱹᱜ ᱵᱤᱱ ᱵᱚᱸᱜᱟᱭᱮᱫ ᱠᱚᱣᱟ, ᱚᱱᱟ ᱫᱚ ᱚᱠᱚᱭ ᱫᱤᱭᱮ ᱛᱮᱵᱤᱱ ᱵᱚᱸᱜᱟᱭᱮᱫᱼᱟ? ᱩᱱᱤ ᱟᱹᱵᱤᱱ ᱚᱲᱟᱜ ᱨᱤᱱᱤᱡ ᱛᱤᱨᱞᱟᱹ, ᱩᱱᱤ ᱟᱹᱵᱤᱱ ᱚᱲᱟᱜ ᱨᱤᱱᱤᱡ ᱠᱤᱢᱤᱱ, ᱦᱚᱯᱚᱱ ᱮᱨᱟ, ᱱᱩᱭ ᱫᱤᱭᱮ ᱛᱮᱵᱤᱱ ᱞᱟᱹᱭᱟ᱾ ᱱᱩᱭ ᱡᱩᱫᱤ ᱵᱟᱭ ᱥᱟᱯᱲᱟᱣ ᱵᱤᱱᱟ, ᱱᱩᱭ ᱡᱩᱫᱤ ᱵᱟᱭ ᱥᱟᱡᱟᱣ ᱵᱤᱱᱟ, ᱮᱱᱠᱷᱟᱱ ᱫᱚ ᱟᱹᱵᱤᱱ ᱫᱚ ᱵᱟᱹᱵᱤᱱ ᱵᱚᱸᱜᱟ ᱵᱩᱨᱩ᱾ ᱮᱱᱠᱷᱟᱱ ᱱᱚᱣᱟ ᱫᱚ ᱢᱟᱹᱡᱷᱤ ᱠᱚᱦᱚᱸ ᱯᱟᱨᱜᱟᱱᱟ ᱠᱚᱦᱚᱸ ᱱᱚᱣᱟ ᱠᱚᱱᱴᱤᱱᱤᱭᱩ ᱜᱮ ᱜᱟᱞᱢᱟᱨᱟᱣ ᱪᱟᱞᱟᱜ ᱠᱟᱱᱟ ᱠᱤ ᱟᱵᱚᱨᱮᱱ ᱢᱮᱱᱟᱜ ᱠᱚᱣᱟ᱾ ᱠᱟᱛᱷᱟ᱾ ᱱᱚᱣᱟ ᱡᱟᱭᱜᱟ ᱨᱮ ᱱᱚᱣᱟ ᱢᱟ ᱱᱟᱯᱟᱭ ᱠᱟᱛᱷᱟ, ᱩᱱᱟᱹᱜ ᱠᱚᱨᱟᱣᱮᱫᱼᱟ ᱠᱚ, ᱚᱱᱟ ᱥᱟᱱᱟᱢ ᱦᱚᱲ ᱠᱚ ᱵᱟᱲᱟᱭᱟ᱾ ᱢᱤᱫ ᱞᱮᱠᱟᱛᱮ ᱤᱧᱟᱹᱜ ᱠᱩᱠᱞᱤ ᱫᱚ ᱱᱚᱣᱟ ᱯᱟᱥᱴᱟ ᱦᱚᱸ ᱛᱟᱦᱮᱸ ᱠᱟᱱᱟ, ᱥᱮᱪᱮᱫ ᱨᱮᱱᱟᱜ ᱠᱟᱛᱷᱟ, ᱚᱱᱟ ᱤᱫᱤ ᱠᱟᱛᱮ ᱦᱚᱸ ᱟᱫᱷᱟᱱ ᱴᱚᱴᱷᱟ ᱠᱚᱨᱮ ᱟᱹᱰᱤ ᱠᱚᱢ ᱡᱟᱭᱜᱟ ᱨᱮ ᱯᱟᱞᱮ ᱱᱤᱛᱚᱜ ᱵᱟᱧᱪᱟᱣ ᱫᱚᱦᱚ ᱟᱠᱟᱱᱟ, ᱚᱱᱟ ᱤᱧᱟᱹᱜ ᱟᱸᱥ ᱡᱟᱦᱟᱸ ᱢᱮᱱᱟᱜᱼᱟ, ᱡᱟᱦᱟᱸ ᱩᱭᱦᱟᱹᱨ ᱢᱮᱱᱟᱜᱼᱟ᱾ ᱢᱮᱱᱠᱷᱟᱱ ᱫᱚ ᱡᱟᱦᱟᱸ ᱞᱮᱠᱟ ᱦᱤᱥᱟᱹᱵ ᱛᱮ ᱤᱧ ᱰᱨᱚᱯ ᱟᱣᱩᱴ ᱨᱮᱴ ᱦᱚᱸᱧ ᱧᱮᱞ ᱞᱮᱜᱼᱟ, ᱚᱸᱰᱮ ᱫᱚ ᱠᱚᱲᱟ ᱠᱩᱲᱤᱭᱟᱜ ᱨᱮᱴ ᱫᱚ ᱵᱟᱝ ᱧᱮᱞ ᱠᱟᱛᱮ ᱨᱮᱦᱚᱸ ᱤᱧ ᱫᱚ ᱡᱟᱦᱟᱸ ᱛᱤᱱᱟᱹᱜ ᱤᱧ ᱧᱮᱞ ᱞᱮᱜᱼᱟ, ᱟᱹᱫᱤᱵᱟᱹᱥᱤ ᱠᱚᱣᱟᱜ ᱰᱨᱚᱯ ᱟᱣᱩᱴ ᱨᱮᱴ ᱡᱟᱦᱟᱸ ᱛᱤᱱᱟᱹᱜ ᱜᱮ ᱥᱴᱮᱴ ᱢᱮᱱᱟᱜᱼᱟ, ᱡᱷᱚᱛᱚ ᱨᱮ ᱡᱮᱱᱟᱨᱮᱞ ᱰᱨᱚᱯ ᱟᱣᱩᱴ ᱨᱮᱴ ᱠᱷᱚᱱ ᱵᱟᱹᱲᱛᱤᱭᱟ᱾ ᱛᱚ ᱚᱱᱟ ᱠᱚ ᱤᱫᱤ ᱠᱟᱛᱮ ᱦᱚᱸ ᱪᱮᱫ ᱞᱮᱠᱟᱱᱟ? ᱤᱧ ᱢᱮᱱᱮᱫ ᱛᱟᱦᱮᱱᱤᱧ ᱚᱱᱟ ᱡᱟᱭᱜᱟ ᱨᱮ ᱡᱩᱫᱤ ᱧᱮᱞ ᱦᱩᱭᱩᱜᱼᱟ ᱠᱚᱲᱟ ᱦᱤᱥᱟᱹᱵ ᱛᱮ ᱠᱩᱲᱤᱭᱟᱜ, ᱤᱱᱟᱹ ᱠᱷᱟᱱ ᱫᱚ ᱠᱩᱲᱤᱭᱟᱜ ᱰᱨᱚᱯ ᱟᱣᱩᱴ ᱨᱮᱴ ᱦᱚᱸ ᱟᱹᱰᱤ ᱡᱟᱹᱥᱛᱤᱭᱟ᱾ ᱛᱚ ᱱᱚᱜᱼᱚᱭ ᱱᱚᱣᱟ ᱠᱚ, ᱱᱚᱣᱟ ᱨᱮ ᱟᱹᱵᱤᱱ, ᱦᱮᱸ, ᱦᱮᱸ ᱜᱚᱢᱠᱮ᱾ ᱟᱹᱰᱤ ᱟᱹᱰᱤ ᱱᱟᱯᱟᱭ ᱜᱮ ᱱᱚᱣᱟ ᱱᱟᱦᱟᱜ ᱠᱟᱹᱡ ᱪᱩᱞᱩᱝ ᱟᱹᱞᱤᱧ ᱮᱴᱟᱜ ᱥᱮᱫ ᱞᱤᱧ ᱤᱫᱤ ᱠᱮᱜᱼᱟ ᱴᱨᱮᱠ ᱯᱟᱞᱮᱱ᱾ ᱮᱡᱩᱠᱮᱥᱚᱱ ᱡᱟᱦᱟᱸ ᱨᱮᱴ ᱨᱮᱥᱤᱭᱳ ᱨᱮᱱᱟᱜ ᱵᱤᱱ ᱠᱟᱛᱷᱟᱭᱮᱜᱼᱟ, ᱮᱡᱩᱠᱮᱥᱚᱱ ᱨᱮᱥᱤᱭᱳ ᱨᱮᱱᱟᱜ ᱦᱚᱸ ᱤᱱᱰᱤᱭᱟ ᱨᱮ ᱛᱷᱚᱲᱟ ᱥᱟ ᱠᱚᱢ ᱢᱮᱱᱟᱜᱼᱟ᱾ ᱱᱚᱣᱟ ᱠᱷᱟᱹᱛᱤᱨ ᱟᱹᱞᱤᱧᱟᱜ ᱢᱟᱲᱟᱝ ᱠᱷᱚᱱ ᱦᱚᱸ ᱯᱟᱨᱜᱟᱱᱟ, ᱤᱵᱷᱮᱱ ᱱᱚᱣᱟ ᱫᱚ ᱟᱹᱞᱤᱧᱟᱜ ᱵᱮᱥᱤᱠ ᱠᱚᱱᱥᱮᱯᱴ ᱛᱟᱦᱮᱸᱜᱼᱟ, ᱮᱠᱞᱟ, ᱢᱚᱛᱞᱚᱵ, ᱮᱠᱞᱟ ᱛᱷᱚᱴ ᱠᱟᱱᱟ ᱛᱟᱹᱞᱤᱧ, ᱟᱨ ᱯᱟᱨᱜᱟᱱᱟ ᱵᱟᱵᱟ ᱴᱷᱮᱱ ᱞᱤᱧ ᱫᱚᱦᱚ ᱟᱠᱟᱫᱼᱟ᱾ ᱟᱹᱵᱤᱱ, ᱱᱚᱣᱟ ᱫᱚ ᱥᱚᱢᱟᱡᱽ ᱨᱮᱱᱟᱜ ᱩᱭᱦᱟᱹᱨ ᱫᱚ ᱵᱟᱝ, ᱟᱹᱞᱤᱧᱟᱜ ᱵᱮᱠᱛᱤᱜᱚᱛ ᱩᱭᱦᱟᱹᱨ ᱠᱟᱱᱟ᱾ ᱮᱠᱟᱞ ᱜᱮ ᱜᱚᱝᱠᱮ, ᱮᱠᱟᱞ ᱜᱮ ᱜᱚᱝᱠᱮ, ᱱᱚᱣᱟ ᱠᱟᱛᱷᱟ ᱟᱸᱡᱚᱢ ᱦᱩᱭᱩᱜᱼᱟ᱾ ᱱᱤᱛᱚᱜ ᱚᱠᱛᱚ ᱦᱩᱰᱤᱧ ᱢᱟᱪᱷᱟ ᱡᱤᱨᱟᱹᱣ ᱨᱮᱱᱟᱜ ᱦᱩᱭ ᱠᱟᱱᱟ, ᱛᱚ ᱤᱧ ᱡᱚᱠᱷᱚᱱ ᱡᱤᱨᱟᱹᱣ ᱠᱷᱚᱱ ᱨᱩᱣᱟᱹᱲ ᱦᱩᱭᱩᱜᱼᱟ, ᱤᱱᱟᱹ ᱛᱟᱭᱚᱢ ᱛᱮ ᱱᱚᱣᱟ ᱰᱨᱚᱯ ᱟᱣᱩᱴ ᱨᱮᱴ ᱵᱟᱵᱚᱫ ᱛᱮ ᱜᱟᱞᱢᱟᱨᱟᱣ ᱦᱩᱭᱩᱜᱼᱟ, ᱪᱮᱫ ᱞᱮᱠᱟᱨᱮ ᱠᱟᱹᱡ ᱛᱟᱞᱟᱝ ᱰᱷᱮᱨ ᱦᱚᱲ ᱟᱠᱚᱣᱟᱜ ᱯᱟᱲᱦᱟᱣ ᱵᱟᱠᱚ ᱯᱩᱨᱟᱹᱣ ᱫᱟᱲᱮᱭᱟᱜ ᱠᱟᱱᱟ᱾ ᱮᱴᱠᱮᱴᱚᱬᱮ ᱢᱟ ᱨᱮᱸᱜᱮᱡ ᱢᱤᱫᱴᱟᱝ ᱢᱮᱱᱟᱜ ᱜᱮᱭᱟ, ᱤᱱᱟᱹ ᱥᱟᱶᱛᱮ ᱫᱚᱥᱟᱨ ᱮᱴᱠᱮᱴᱚᱬᱮ ᱟᱨ ᱪᱮᱫ ᱠᱚ ᱛᱟᱦᱮᱱ ᱠᱟᱱᱟ, ᱟᱨ ᱚᱱᱟ ᱥᱟᱶ ᱥᱟᱶᱛᱮ ᱪᱮᱫ ᱦᱩᱭ ᱫᱟᱲᱮᱭᱟᱜᱼᱟ ᱱᱚᱣᱟ ᱨᱮᱱᱟᱜ ᱥᱚᱞᱦᱮ ᱰᱟᱦᱟᱨ᱾ ᱧᱮᱞ ᱟᱠᱟ ᱛᱟᱦᱮᱱ ᱯᱮ ᱫᱚᱨᱵᱟᱨ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱢᱤᱫ ᱫᱷᱟᱣ ᱛᱮ ᱥᱩᱠᱩᱢᱟᱨ ᱜᱚᱢᱠᱮ, ᱤᱧᱟᱹᱜ ᱠᱩᱠᱞᱤ ᱮᱱᱟᱝᱟᱜ ᱜᱮ ᱛᱟᱦᱮᱱᱟ, ᱡᱤᱨᱟᱹᱣ ᱞᱟᱦᱟ ᱨᱮᱱᱟᱜ ᱰᱨᱚᱯ ᱟᱣᱩᱴ ᱨᱮᱴ ᱠᱟᱛᱷᱟᱧ ᱞᱟᱹᱭᱮᱫ ᱛᱟᱦᱮᱱ, ᱟᱨ ᱡᱩᱫᱤ ᱨᱮᱥᱤᱭᱳ ᱧᱮᱞ ᱦᱩᱭᱩᱜᱼᱟ ᱠᱚᱲᱟ ᱠᱩᱲᱤ ᱵᱷᱤᱛᱤᱨ ᱨᱮ ᱚᱱᱩᱯᱟᱛ ᱠᱟᱛᱷᱟ ᱞᱟᱹᱭ ᱦᱩᱭᱩᱜ ᱠᱟᱱᱟ, ᱱᱚᱜᱼᱚᱭ ᱱᱚᱣᱟ ᱦᱚᱸ ᱢᱤᱫᱴᱟᱝ ᱟᱹᱰᱤ ᱢᱟᱨᱟᱝ ᱪᱤᱱᱛᱟᱹ ᱨᱮᱱᱟᱜ ᱚᱡᱮ ᱠᱟᱱᱟ᱾ ᱱᱚᱣᱟ ᱠᱚ ᱪᱮᱫ ᱞᱮᱠᱟ ᱥᱚᱞᱦᱮ ᱞᱟᱹᱜᱤᱫ ᱛᱮ ᱱᱤᱛᱚᱜ ᱰᱟᱦᱟᱨ ᱠᱚ ᱦᱩᱭ ᱫᱟᱲᱮᱭᱟᱜᱼᱟ? ᱪᱚᱞᱚ, ᱟᱹᱰᱤ ᱟᱹᱰᱤ ᱥᱟᱨᱦᱟᱣ᱾ ᱱᱚᱣᱟ ᱨᱮ ᱚᱱᱮ ᱡᱟᱦᱟᱸ ᱡᱟᱦᱟᱸᱭ ᱠᱚᱲᱟ ᱜᱤᱫᱽᱨᱟᱹ ᱠᱚ ᱫᱟᱹᱭᱠᱟᱹ ᱵᱚᱱ ᱮᱢᱟ ᱠᱚ ᱠᱟᱱᱟ, ᱢᱟᱹᱡᱷᱤ ᱵᱟᱵᱟ ᱦᱚᱛᱮᱛᱮ ᱡᱟᱦᱟᱸ ᱟᱹᱛᱩ ᱨᱮ, ᱱᱩᱜᱼᱩ ᱱᱩᱠᱩ ᱠᱚᱜᱮ ᱱᱟᱦᱟᱜ ᱮᱡᱩᱠᱮᱥᱚᱱ ᱨᱮᱫᱚ ᱠᱚ ᱠᱟᱹᱢᱤᱭᱟ᱾ ᱟᱨ ᱱᱩᱠᱩ ᱠᱚᱲᱟ ᱠᱚᱜᱮ ᱡᱟᱦᱟᱸ ᱞᱮᱠᱟ ᱱᱤᱛᱚᱜ ᱵᱚᱱ ᱢᱮᱱᱮᱫᱼᱟ ᱠᱤ ᱠᱩᱲᱤ ᱜᱤᱫᱽᱨᱟᱹᱣᱟᱜ ᱨᱮᱥᱤᱭᱳ ᱠᱚᱢ ᱜᱮᱭᱟ ᱯᱟᱲᱦᱟᱣ ᱨᱮ, ᱰᱮᱯᱷᱤᱱᱮᱴᱞᱤ ᱱᱚᱣᱟ ᱨᱮ ᱵᱟᱵᱚᱱ ᱤᱱᱠᱟᱨᱟ, ᱱᱚᱣᱟ ᱥᱚᱢᱟᱡᱽ ᱨᱮ ᱱᱤᱛᱚᱜ ᱠᱚᱢᱡᱳᱨᱤ ᱛᱷᱚᱲᱟ ᱢᱮᱱᱟᱜᱼᱟ᱾ ᱢᱮᱱᱠᱷᱟᱱ ᱜᱚᱴᱟ ᱫᱚ ᱵᱟᱹᱱᱩᱜ ᱟᱹᱱᱤᱡ, ᱟᱹᱰᱤ ᱠᱚᱢ ᱡᱟᱭᱜᱟ ᱨᱮ, ᱟᱨ ᱜᱚᱴᱟ ᱫᱚ ᱵᱟᱹᱱᱩᱜ ᱟᱹᱱᱤᱡ, ᱦᱮᱸ ᱥᱮ᱾ ᱛᱚ ᱢᱮᱱᱠᱷᱟᱱ ᱱᱚᱣᱟ ᱢᱮᱱᱟᱜ ᱟᱠᱟᱫᱟ, ᱱᱚᱣᱟ ᱞᱟᱹᱜᱤᱫ ᱫᱚ ᱟᱹᱛᱩ ᱦᱚᱲ ᱦᱚᱸ ᱪᱤᱨᱜᱟᱹᱞᱚᱜ ᱠᱟᱱᱟ᱾ ᱟᱨ ᱟᱹᱰᱤ ᱜᱟᱱ ᱟᱵᱚ ᱪᱤᱠᱟᱹᱜ ᱠᱟᱱᱟ, ᱟᱹᱰᱤ ᱟᱬᱜᱟᱛ ᱨᱮ ᱠᱩᱲᱤ ᱜᱤᱫᱽᱨᱟᱹ ᱠᱚᱦᱚᱸ ᱡᱩᱫᱤ ᱪᱮᱦᱨᱟ ᱫᱷᱟᱨᱟ ᱠᱩᱲᱤ ᱜᱤᱫᱽᱨᱟᱹ ᱠᱟᱱᱟ ᱠᱚ, ᱡᱟᱶᱟᱭ ᱨᱮᱱᱟᱜ ᱦᱚᱸᱵᱚᱱ ᱪᱮᱥᱴᱟᱭᱮᱫᱼᱟ ᱠᱤ ᱵᱟᱠᱷᱟᱱ ᱢᱤᱫᱴᱤᱡ ᱵᱳᱡᱽ ᱞᱮᱠᱟ ᱵᱚᱱ ᱩᱭᱦᱟᱹᱨᱟ, ᱚᱱᱟ ᱫᱚ ᱜᱟᱞᱟᱛ ᱩᱭᱦᱟᱹᱨ ᱠᱟᱱᱟ᱾ ᱟᱨ ᱠᱚᱲᱟ ᱠᱚᱦᱚᱸ ᱚᱱᱟ ᱩᱭᱦᱟᱹᱨ ᱧᱚᱜ ᱢᱟ ᱠᱤ ᱡᱟᱦᱟᱸ ᱢᱤᱫᱴᱤᱡ ᱢᱮᱪᱩᱨᱤᱴᱤ ᱨᱮᱱᱟᱝ ᱠᱷᱮᱛᱨᱚᱯᱷᱚᱞ ᱠᱟᱱᱟ, ᱡᱟᱦᱟᱸ ᱢᱤᱫᱴᱤᱡ ᱮᱡᱽ ᱨᱮᱱᱟᱝ ᱢᱤᱫᱴᱤᱡ ᱥᱤᱢᱟᱹ ᱠᱟᱱᱟ᱾ ᱱᱚᱣᱟ ᱠᱚᱲᱟ ᱜᱤᱫᱽᱨᱟᱹ ᱠᱚᱫᱚ ᱠᱚᱢ ᱥᱮ ᱠᱚᱢ 25 ᱥᱟᱞ ᱦᱟᱹᱵᱤᱡ ᱫᱚ ᱟᱹᱰᱤ ᱢᱟᱱᱮ ᱯᱚᱨᱮ ᱜᱮ ᱤᱧᱟᱹᱜ ᱢᱮᱱ ᱫᱚ ᱠᱟᱱᱟ, ᱱᱤᱛᱚᱜᱟᱜ ᱡᱩᱜᱽ ᱨᱮᱫᱚ 25 ᱥᱟᱞ ᱫᱚ ᱠᱚᱢ ᱥᱮ ᱠᱚᱢ ᱥᱮᱴᱮᱨᱚᱜ ᱫᱚᱨᱠᱟᱨᱚᱜ ᱠᱟᱱᱟ ᱵᱟᱯᱞᱟ ᱨᱮᱱᱟᱜ᱾ ᱟᱨ ᱠᱩᱲᱤ ᱜᱤᱫᱽᱨᱟᱹ ᱠᱚ ᱠᱚᱢ ᱥᱮ ᱠᱚᱢ 18 ᱥᱟᱞ ᱢᱟ ᱥᱚᱨᱠᱟᱨᱤ ᱡᱟᱦᱟᱸ ᱟᱸᱠᱲᱟ ᱦᱤᱥᱟᱹᱵ ᱛᱮ ᱪᱮ ᱵᱟᱠᱷᱟᱱ ᱥᱚᱨᱠᱟᱨᱤ ᱡᱟᱦᱟᱸ ᱥᱤᱢᱟᱹ ᱦᱤᱥᱟᱹᱵ ᱛᱮ ᱢᱮᱱᱟᱜᱼᱟ, ᱱᱚᱣᱟ 18 ᱥᱟᱞ ᱦᱟᱹᱵᱤᱡ ᱡᱩᱫᱤ ᱠᱩᱲᱤ ᱛᱟᱦᱮᱸᱭᱮᱱᱟᱭ ᱚᱲᱟᱜ ᱨᱮ, ᱰᱮᱯᱷᱤᱱᱮᱴᱞᱤ ᱩᱱᱤᱭᱟᱜ ᱜᱨᱮᱡᱩᱭᱮᱥᱚᱱ ᱯᱩᱨᱟᱹᱜᱼᱟ᱾ ᱟᱫᱚ ᱱᱤᱛᱚᱜᱟᱜ ᱰᱮᱴ ᱨᱮ ᱱᱚᱝᱠᱟᱱ ᱵᱟᱝ ᱠᱟᱱᱟ ᱠᱤ ᱟᱹᱰᱤ ᱰᱷᱮᱨ ᱯᱩᱭᱥᱟᱹ ᱞᱟᱜᱟᱜ ᱠᱟᱱᱟ ᱪᱮ ᱯᱟᱲᱦᱟᱣ ᱨᱮ ᱟᱹᱰᱤ ᱜᱟᱱ ᱥᱤᱞᱮᱵᱟᱥ ᱮᱡᱩᱠᱮᱥᱚᱱ ᱨᱮ, ᱚᱱᱠᱟᱱ ᱠᱟᱛᱷᱟ ᱦᱚᱸ ᱵᱟᱝ ᱠᱟᱱᱟ᱾ ᱜᱚᱨᱢᱮᱱᱴ ᱨᱮ ᱱᱤᱛᱚᱜ ᱡᱮᱛᱮ ᱞᱮᱠᱟᱱ ᱯᱷᱮᱥᱤᱞᱤᱴᱤ ᱢᱮᱱᱟᱜᱼᱟ, ᱟᱵᱚ ᱚᱱᱩᱥᱩᱪᱤᱛ ᱡᱚᱱᱡᱟᱛᱤ ᱠᱟᱱᱟ ᱵᱚᱱ, ᱟᱵᱚᱣᱟᱜ ᱮᱡᱩᱠᱮᱥᱚᱱ ᱯᱷᱮᱥᱤᱞᱤᱴᱤᱥ ᱯᱩᱨᱟᱹᱯᱩᱨᱤ ᱢᱮᱱᱟᱜᱼᱟ᱾ ᱚᱱᱠᱟᱱ ᱥᱠᱩᱞ, ᱯᱨᱟᱛᱷᱚᱢᱤᱠ ᱵᱤᱫᱽᱫᱟᱞᱚᱭ ᱢᱮᱱᱟᱜᱼᱟ, ᱢᱤᱰᱤᱞ ᱥᱠᱩᱞ ᱢᱮᱱᱟᱜᱼᱟ, ᱦᱟᱭ ᱥᱠᱩᱞ ᱢᱮᱱᱟᱜᱼᱟ, ᱠᱚᱞᱮᱡᱽ ᱢᱮᱱᱟᱜᱼᱟ, ᱠᱟᱥᱛᱩᱨᱵᱟ ᱜᱟᱱᱫᱷᱤ ᱠᱚ ᱢᱮᱱᱟᱜᱼᱟ, ᱟᱹᱰᱤ ᱟᱭᱢᱟ ᱡᱟᱭᱜᱟ ᱨᱮ ᱟᱵᱚ ᱵᱚᱱ ᱪᱟᱞᱟᱣ ᱫᱟᱲᱮᱭᱟᱜᱼᱟ᱾ ᱛᱷᱚᱲᱟ ᱥᱟ ᱡᱩᱫᱤ ᱵᱚᱱ ᱢᱮᱦᱱᱚᱛᱟ, ᱚᱱᱮᱜᱤᱧ ᱢᱮᱱᱮᱫ, ᱡᱟᱦᱟᱸ ᱚᱱᱮ ᱡᱮ ᱟᱵᱚᱨᱮᱱ ᱟᱹᱛᱩ ᱫᱤᱥᱚᱢ ᱨᱮᱱ ᱦᱚᱲ ᱠᱚ ᱱᱚᱠᱨᱤ ᱪᱟᱹᱠᱨᱤ ᱠᱚ ᱚᱰᱚᱠᱚᱜ ᱠᱟᱱᱟ, ᱩᱱᱠᱩ ᱦᱚᱲ ᱫᱚᱦᱲᱟ ᱟᱹᱛᱩ ᱨᱮ ᱵᱟᱠᱚ ᱞᱟᱹᱭ ᱫᱟᱲᱮᱭᱟᱜᱼᱟ᱾ ᱢᱟᱲᱟᱝ ᱫᱷᱟᱣ ᱡᱟᱦᱟᱸ ᱞᱟᱝ ᱜᱟᱞᱢᱟᱨᱟᱣ ᱠᱮᱜᱼᱟ, ᱮᱠᱥᱯᱤᱨᱤᱭᱮᱱᱥ ᱥᱮᱭᱟᱨᱤᱝ ᱨᱮᱱᱟᱜ ᱫᱚᱨᱠᱟᱨᱚᱜ ᱠᱟᱱᱟ ᱱᱚᱰᱮ, ᱚᱱᱩᱵᱷᱚᱵ ᱦᱟᱹᱴᱤᱧ ᱨᱮᱱᱟᱜ ᱫᱚᱨᱠᱟᱨᱚᱜ ᱠᱟᱱᱟ᱾ ᱥᱚᱢᱟᱡᱽ ᱨᱮ ᱚᱱᱩᱵᱷᱚᱵ ᱟᱹᱰᱤ ᱠᱚᱢ ᱦᱚᱲ ᱠᱚ ᱮᱢᱮᱜᱼᱟ᱾ ᱚᱱᱟ ᱠᱟᱨᱚᱱ ᱛᱮ ᱪᱤᱠᱟᱹᱜ ᱠᱟᱱᱟ, ᱦᱚᱲ ᱟᱹᱰᱤ ᱢᱤᱫᱴᱤᱡ ᱟᱞᱮ ᱞᱟᱹᱭ ᱟᱠᱚ ᱠᱟᱛᱷᱟ ᱨᱮᱱᱟᱜ ᱢᱤᱫᱴᱤᱡ, ᱚᱱᱠᱟ ᱜᱮ ᱢᱮᱱᱟᱭᱟ ᱦᱟᱲᱟᱢ ᱦᱚᱲ, ᱩᱱᱤ ᱢᱮᱱᱟᱭ, "ᱯᱟᱲᱦᱟᱣ ᱞᱤᱠᱷᱟᱹ ᱛᱮᱫᱚ ᱪᱮᱫ ᱧᱟᱢᱚᱜᱼᱟ?" ᱦᱮᱸ ᱥᱮ? ᱚᱱᱠᱟ ᱱᱟᱦᱟᱜ ᱜᱟᱞᱢᱟᱨᱟᱣ ᱜᱟᱞᱢᱟᱨᱟᱣ ᱛᱮ᱾ ᱟᱫᱚ ᱩᱱ ᱦᱚᱸ ᱯᱟᱞᱮ ᱡᱩᱜᱽ ᱛᱟᱦᱮᱸᱜᱼᱟ ᱡᱮ ᱯᱟᱲᱦᱟᱣ ᱞᱤᱠᱷᱟᱹ ᱛᱮ ᱪᱮᱫ ᱧᱟᱢᱚᱜᱼᱟ, ᱢᱮᱱᱟᱭ ᱩᱱᱤ ᱯᱟᱲᱦᱟᱣ ᱞᱤᱠᱷᱟᱹ ᱠᱟᱛᱮ ᱟᱹᱛᱩ ᱚᱲᱟᱜ ᱮ ᱵᱟᱹᱜᱤ ᱜᱤᱰᱤᱭᱟᱫᱟ, ᱥᱚᱢᱟᱡᱽ ᱥᱟᱶᱛᱟᱭ ᱵᱟᱹᱜᱤ ᱜᱤᱰᱤᱭᱟᱫᱟ, ᱱᱚᱣᱟ ᱦᱚᱸ ᱰᱤᱢᱮᱨᱤᱴᱥ ᱛᱟᱦᱮᱸᱜᱼᱟ᱾ ᱢᱮᱱᱠᱷᱟᱱ ᱱᱤᱛᱚᱜ ᱫᱚ ᱚᱱᱠᱟᱱᱟᱜ ᱵᱟᱝ ᱠᱟᱱᱟ ᱠᱤ ᱟᱢ ᱯᱟᱲᱦᱟᱣ ᱞᱤᱠᱷᱟᱹ ᱠᱟᱛᱮ ᱡᱟᱦᱟᱸ ᱨᱮᱢ ᱪᱟᱞᱟᱜ ᱨᱮᱦᱚᱸ ᱥᱚᱢᱟᱡᱽ ᱨᱮ ᱫᱟᱹᱭᱠᱟᱹᱢ ᱦᱟᱛᱟᱣ ᱫᱟᱲᱮᱭᱟᱜᱼᱟ, ᱡᱟᱦᱟᱸ ᱥᱳᱥᱟᱞ ᱨᱮᱥᱯᱚᱱᱥᱤᱵᱤᱞᱤᱴᱤ ᱵᱚᱱ ᱢᱮᱱᱮᱫ, ᱱᱚᱣᱟᱢ ᱦᱟᱛᱟᱣ ᱫᱟᱲᱮᱭᱟᱜᱼᱟ᱾ ᱥᱮᱫᱟᱭ ᱦᱚᱲ ᱫᱚ ᱱᱚᱣᱟ ᱦᱚᱸᱠᱚ ᱵᱚᱛᱚᱨᱚᱜ ᱛᱟᱦᱮᱸᱫ ᱠᱤ ᱯᱟᱲᱦᱟᱣ ᱞᱤᱠᱷᱟᱹ ᱦᱚᱲ ᱠᱟᱛᱮ ᱫᱚ ᱱᱚᱠᱨᱤ ᱪᱟᱹᱠᱨᱤ ᱧᱟᱢ ᱠᱮᱫ ᱠᱷᱟᱱ ᱩᱱᱤ ᱫᱚ ᱥᱚᱢᱟᱡᱽ ᱥᱟᱶᱛᱟᱭ ᱵᱟᱹᱜᱤᱭᱟᱫᱟ᱾ ᱚᱱᱟ ᱠᱷᱟᱹᱛᱤᱨ ᱛᱮ ᱟᱹᱰᱤ ᱜᱟᱱ ᱦᱚᱲ ᱦᱚᱸ ᱱᱚᱝᱠᱟ ᱠᱚ ᱛᱟᱦᱮᱸᱜᱼᱟ, ᱰᱤᱢᱮᱨᱤᱴ᱾ ᱟᱨ ᱫᱩᱥᱨᱤ ᱠᱟᱛᱷᱟ ᱦᱩᱭᱩᱜ ᱠᱟᱱᱟ, ᱡᱟᱜᱽᱨᱩᱠᱛᱟ ᱟᱹᱰᱤ ᱠᱚᱢ ᱜᱮᱭᱟ, ᱜᱚᱨᱢᱮᱱᱴ ᱮᱠᱫᱚᱢ ᱵᱟᱭ ᱠᱟᱹᱢᱤ ᱠᱟᱱᱟ᱾ ᱱᱚᱣᱟ ᱨᱮ ᱡᱩᱫᱤ ᱵᱚᱱ ᱢᱮᱱᱟ ᱮᱡᱩᱠᱮᱥᱚᱱ ᱤᱫᱤ ᱠᱟᱛᱮ ᱫᱚ ᱟᱹᱞᱤᱧ ᱞᱤᱧ ᱢᱮᱱᱟ, ᱟᱞᱮ ᱡᱷᱟᱲᱠᱷᱚᱸᱰ ᱜᱚᱨᱢᱮᱱᱴ ᱮᱠᱫᱚᱢ ᱵᱟᱭ ᱠᱟᱹᱢᱤ ᱠᱟᱱᱟ᱾ ᱪᱮᱫᱟᱜ ᱠᱤ ᱡᱟᱦᱟᱸᱭ ᱱᱟᱦᱟᱜ ᱥᱤᱠᱪᱷᱟ ᱢᱚᱱᱛᱨᱤ ᱡᱚᱜᱚᱱᱱᱟᱛᱷ ᱢᱟᱦᱟᱛᱚ ᱠᱟᱱᱟᱭ, ᱱᱩᱠᱤᱱ ᱢᱟ ᱠᱳᱨᱳᱱᱟ ᱠᱟᱞ ᱛᱮ ᱱᱚᱜᱼᱚᱭ ᱱᱟᱦᱟᱜ ᱯᱩᱨᱟᱹ ᱠᱤᱱ ᱡᱤᱨᱟᱹᱣ ᱨᱮᱠᱤᱱ ᱛᱟᱦᱮᱸ ᱠᱟᱱᱟ᱾ ᱟᱨ ᱤᱱᱟᱹ ᱯᱚᱨᱮ ᱱᱚᱣᱟ ᱵᱤᱵᱷᱟᱜᱽ ᱦᱚᱸ ᱵᱟᱭ ᱠᱟᱹᱢᱤ ᱞᱮᱫᱟ, ᱡᱷᱟᱲᱠᱷᱚᱸᱰ ᱠᱟᱛᱷᱟ ᱞᱤᱧ ᱞᱟᱹᱭᱮᱜᱼᱟ᱾ ᱪᱮᱫᱟᱜ ᱠᱤ ᱠᱳᱨᱳᱱᱟ ᱢᱚᱱᱰᱚᱞ ᱠᱷᱚᱱᱟᱜ ᱡᱩᱫᱤ ᱠᱟᱛᱷᱟᱭᱟ ᱵᱚᱱ, ᱮᱱᱠᱷᱟᱱ ᱡᱷᱟᱲᱠᱷᱚᱸᱰ ᱨᱮᱱᱟᱜ ᱠᱟᱛᱷᱟ ᱜᱮᱞᱤᱧ ᱞᱟᱹᱭᱮᱜᱼᱟ, ᱵᱟᱹᱠᱤ ᱡᱟᱭᱜᱟ ᱫᱚ ᱵᱟᱹᱞᱤᱧ ᱢᱮᱱ ᱫᱟᱲᱮᱭᱟᱜᱼᱟ᱾ ᱞᱮᱠᱤᱱ ᱱᱚᱰᱮ ᱮᱠᱫᱚᱢ ᱵᱟᱭ ᱠᱟᱹᱢᱤ ᱠᱟᱱᱟ ᱥᱤᱠᱪᱷᱟ ᱨᱮᱱᱟᱜ᱾ ᱫᱩᱥᱨᱤ ᱠᱟᱛᱷᱟ ᱦᱩᱭᱩᱜ ᱠᱟᱱᱟ, ᱱᱚᱞᱮᱡᱽ ᱯᱷᱮᱠᱴᱚᱨ ᱦᱩᱭᱩᱜ ᱠᱟᱱᱟ, ᱞᱮᱝᱜᱩᱭᱮᱡᱽ ᱯᱷᱮᱠᱴᱚᱨ ᱦᱩᱭᱩᱜ ᱠᱟᱱᱟ᱾ ᱟᱵᱚᱨᱮᱱ ᱜᱤᱫᱽᱨᱟᱹ ᱟᱵᱚᱣᱟᱜ ᱛᱮᱫᱚ ᱡᱮᱛᱮᱱᱟᱜ ᱮ ᱢᱮᱱ ᱫᱟᱲᱮᱭᱟᱜ ᱠᱟᱱᱟ, ᱫᱟᱨᱮ ᱠᱟᱱᱟ, ᱫᱷᱤᱨᱤ ᱠᱟᱱᱟ, ᱚᱛ ᱠᱟᱱᱟ, ᱦᱟᱥᱟ ᱠᱟᱱᱟ, ᱫᱟᱜ ᱠᱟᱱᱟ, ᱫᱟᱨᱟ ᱠᱟᱱᱟ᱾ ᱢᱮᱱᱠᱷᱟᱱ ᱡᱟᱵ ᱜᱮ ᱩᱱᱤ ᱞᱮᱝᱜᱩᱭᱮᱡᱽ ᱴᱨᱟᱱᱥᱞᱮᱥᱚᱱ ᱦᱩᱭᱩᱜ ᱠᱟᱱᱟ, ᱤᱝᱞᱤᱥ ᱨᱮ ᱪᱟᱞᱟᱜ ᱠᱟᱱᱟ, ᱦᱤᱱᱫᱤ ᱨᱮ ᱪᱟᱞᱟᱜ ᱠᱟᱱᱟ, ᱮᱱᱠᱷᱟᱱ ᱩᱱᱤ ᱜᱮ ᱛᱟᱭᱱᱚᱢᱮ ᱯᱟᱹᱪᱷᱞᱟᱹᱜ ᱠᱟᱱᱟ᱾ ᱵᱟᱠᱷᱟᱱ ᱡᱩᱫᱤ ᱟᱵᱚᱨᱮᱱ ᱮᱵᱡᱚᱨᱯᱥᱚᱱ ᱥᱚᱠᱛᱤ ᱡᱟᱦᱟᱸ ᱢᱮᱱᱟᱜᱼᱟ, ᱞᱟᱲᱠᱟ ᱛᱮ, ᱢᱟᱨᱮ ᱛᱮ, ᱤᱱᱟᱹ ᱪᱟᱞᱟᱣᱮᱱ ᱫᱷᱟᱣ ᱞᱟᱝ ᱜᱟᱞᱢᱟᱨᱟᱣ ᱠᱮᱫ ᱞᱮᱠᱟ, ᱚᱱᱟ ᱢᱮᱱᱟᱜᱼᱟ᱾ ᱞᱮᱠᱤᱱ ᱜᱚᱨᱢᱮᱱᱴ ᱮᱠᱫᱚᱢ ᱫᱷᱮᱭᱟᱱ ᱜᱮ ᱵᱟᱭ ᱮᱢᱟᱜ ᱠᱟᱱᱟ ᱴᱨᱟᱭᱵᱟᱞ ᱤᱫᱤ ᱠᱟᱛᱮ᱾ ᱡᱟᱦᱟᱸ ᱚᱱᱟ ᱠᱷᱟᱹᱛᱤᱨ ᱜᱮ ᱱᱟᱦᱟᱜ ᱟᱵᱚᱣᱟᱜ ᱴᱨᱟᱭᱵᱟᱞ ᱨᱮ ᱰᱤᱢᱟᱱᱰ ᱢᱮᱱᱟᱜᱼᱟ, ᱢᱟᱹᱡᱷᱤ ᱯᱟᱨᱜᱟᱱᱟ ᱰᱤᱢᱟᱱᱰ ᱟᱠᱟᱫᱼᱟ ᱠᱤ TAC ᱡᱟᱦᱟᱸ ᱢᱮᱱᱟᱜᱼᱟ, ᱴᱨᱟᱭᱵᱟᱞ ᱮᱰᱵᱟᱭᱡᱟᱨᱤ ᱠᱟᱣᱩᱱᱥᱤᱞ, ᱡᱟᱦᱟᱸ ᱚᱱᱩᱥᱩᱪᱤᱛ ᱡᱚᱱᱡᱟᱛᱤ ᱡᱟᱦᱟᱸ ᱯᱚᱨᱤᱥᱚᱫ ᱢᱮᱱᱟᱜᱼᱟ, ᱱᱚᱣᱟ ᱨᱮ ᱟᱹᱫᱤᱵᱟᱹᱥᱤ ᱠᱚᱣᱟᱜ ᱥᱟᱥᱚᱱ ᱵᱮᱵᱚᱥᱛᱷᱟ ᱨᱮᱱ ᱦᱚᱲ ᱠᱚᱭ ᱢᱮᱥᱟ ᱠᱚᱢᱟ, ᱱᱚᱣᱟ ᱨᱮ ᱩᱱᱠᱩ ᱠᱚ ᱫᱟᱣ ᱮ ᱮᱢᱟ ᱠᱚᱢᱟ, ᱛᱟᱠᱤ ᱩᱱᱠᱩ ᱚᱸᱰᱮ ᱟᱠᱚᱣᱟᱜ ᱠᱟᱛᱷᱟ ᱠᱚ ᱫᱚᱦᱚ ᱫᱟᱲᱮᱭᱟᱜᱼᱟ᱾ ᱠᱟᱨᱚᱱ ᱱᱤᱛᱚᱜ ᱥᱚᱨᱠᱟᱨ ᱪᱤᱠᱟᱹᱜ ᱠᱟᱱᱟ, TAC ᱨᱮ ᱟᱠᱚᱨᱮᱱ ᱦᱚᱲ ᱜᱮ ᱫᱚᱦᱚᱭᱮᱫ ᱠᱚᱣᱟᱭ, ᱟᱨ ᱟᱠᱚᱨᱮᱱ ᱦᱚᱲ ᱱᱚᱣᱟ ᱡᱤᱱᱤᱥ ᱢᱟ ᱵᱟᱠᱚ ᱴᱷᱤᱠᱟᱹ ᱫᱟᱲᱮᱭᱟᱜᱼᱟ᱾ ᱮᱱᱠᱷᱟᱱ ᱡᱩᱫᱤ ᱥᱚᱢᱟᱡᱽ ᱨᱮᱱ ᱦᱚᱲ ᱫᱚᱦᱚ ᱠᱚᱣᱟ, ᱮᱱᱠᱷᱟᱱ ᱥᱚᱢᱟᱡᱽ ᱨᱮᱱ ᱦᱚᱲ ᱱᱚᱜᱼᱚ ᱱᱚᱣᱟ ᱡᱤᱱᱤᱥ ᱠᱚᱜᱮ ᱠᱚ ᱞᱟᱹᱭᱟ ᱠᱤ ᱵᱷᱟᱹᱭ ᱟᱞᱮᱭᱟᱜ ᱯᱨᱚᱵᱞᱮᱢ ᱪᱮᱫ ᱠᱟᱱᱟ, ᱱᱚᱣᱟ ᱞᱟᱹᱭ ᱢᱮ᱾ ᱟᱢᱟᱜ ᱯᱨᱚᱵᱞᱮᱢ ᱜᱮ ᱵᱟᱢ ᱴᱷᱤᱠᱟᱹ ᱫᱟᱲᱮᱭᱟᱜ ᱠᱟᱱᱟ, ᱟᱞᱮᱭᱟᱜ ᱪᱮᱫ ᱞᱮ ᱧᱟᱢ ᱠᱟᱱᱟ ᱚᱱᱟ ᱵᱟᱢ ᱴᱷᱤᱠᱟᱹ, ᱡᱚᱵᱠᱤ ᱟᱞᱮ ᱞᱟᱹᱜᱤᱫ ᱯᱷᱟᱱᱰ ᱢᱮᱱᱟᱜᱼᱟ, ᱨᱟᱡᱽᱡᱚᱯᱟᱞ ᱚᱱᱟ ᱟᱨ ᱟᱞᱮᱭᱟᱜ ᱯᱷᱟᱱᱰ ᱠᱚ ᱵᱟᱝ ᱠᱷᱚᱨᱪᱚᱜ ᱠᱟᱱᱟ ᱜᱚᱝᱠᱮ, ᱥᱩᱠᱩᱢᱟᱨ ᱜᱚᱝᱠᱮ, ᱡᱩᱫᱤ ᱧᱮᱞ ᱦᱩᱭᱩᱜᱼᱟ ᱱᱤᱛᱚᱜ ᱫᱷᱟᱹᱵᱤᱡ ᱛᱮᱦᱚᱸ ᱨᱮᱠᱚᱨᱰ ᱚᱴᱟᱜ ᱠᱟᱛᱮ ᱤᱱᱟᱹᱠᱷᱟᱱ ᱫᱚ ᱯᱷᱟᱱᱰ ᱠᱚ ᱵᱟᱝ ᱠᱷᱚᱨᱪᱟᱜ ᱠᱟᱱᱟ ᱡᱟᱦᱟᱸ ᱟᱹᱫᱤᱵᱟᱹᱥᱤ ᱠᱚ ᱞᱟᱹᱜᱤᱫ ᱛᱮ ᱦᱤᱡᱩᱜ ᱠᱟᱱᱟ, ᱟᱹᱫᱤᱵᱟᱹᱥᱤ ᱩᱛᱱᱟᱹᱣ ᱞᱟᱹᱜᱤᱫ ᱛᱮ, ᱚᱱᱟ ᱢᱤᱫᱴᱟᱝ ᱟᱨᱦᱚᱸ ᱢᱤᱫᱴᱟᱝ ᱢᱟᱨᱟᱝ ᱚᱡᱮ ᱠᱟᱱᱟ᱾ ᱟᱹᱰᱤ ᱟᱹᱰᱤ ᱢᱟᱨᱟᱝ ᱤᱥᱩ ᱠᱟᱱᱟ ᱱᱚᱣᱟ ᱠᱚ᱾ ᱚᱱᱟᱜᱮ ᱞᱤᱧ ᱢᱮᱱ ᱠᱮᱫ, ᱞᱮᱠᱚ ᱡᱟᱦᱟᱸᱭ ᱠᱚᱠᱚ ᱪᱟᱞᱟᱜ ᱠᱟᱱᱟ ᱮᱡ ᱮ ᱨᱤᱯᱨᱮᱡᱮᱱᱴᱮᱴᱤᱵᱷ, ᱡᱟᱦᱟᱸᱭ ᱠᱚ ᱟᱵᱚ ᱵᱚᱱ ᱵᱷᱮᱡᱟᱭᱮᱫ ᱠᱚᱣᱟ, ᱩᱱᱠᱩ ᱢᱟ ᱚᱱᱮ ᱢᱟᱲᱟᱝ ᱞᱤᱧ ᱢᱮᱱ ᱠᱮᱫ, ᱚᱱᱟ ᱠᱚ ᱠᱚᱢᱮᱱᱴ ᱮᱫᱟ ᱠᱤ ᱵᱟᱝᱜᱮ ᱡᱮ ᱱᱚᱣᱟ ᱫᱚ ᱵᱟᱠᱚ ᱠᱟᱱᱟ᱾ ᱜᱚᱢᱠᱮ, ᱡᱮᱛᱮ ᱦᱚᱲ ᱫᱚ ᱵᱟᱝ, ᱡᱩᱫᱤ ᱢᱤᱫ ᱦᱚᱲ ᱦᱚᱸ ᱡᱩᱫᱤ ᱨᱚᱲᱟᱭ ᱥᱮ, ᱵᱤᱫᱷᱟᱱ ᱥᱚᱵᱷᱟ ᱨᱮ ᱢᱤᱫ ᱦᱚᱲ ᱦᱚᱸ ᱨᱚᱲᱟᱭ ᱭᱟ ᱞᱳᱠ ᱥᱚᱵᱷᱟ ᱨᱮ ᱢᱤᱫ ᱦᱚᱲ ᱦᱚᱸ ᱨᱚᱲᱟᱭ ᱥᱮ, ᱵᱟᱠᱤ ᱦᱚᱲ ᱫᱚ ᱟᱵᱚ ᱵᱚᱱ ᱥᱟᱨᱦᱟᱣ ᱠᱚᱣᱟ᱾ ᱱᱚᱣᱟ ᱢᱟ ᱢᱟᱹᱡᱷᱤ ᱯᱟᱨᱜᱟᱱᱟ ᱦᱚᱸᱭ ᱢᱮᱱ ᱟᱠᱟᱫᱼᱟ, ᱢᱟᱹᱡᱷᱤ ᱯᱟᱨᱜᱟᱱᱟ ᱢᱟᱦᱟᱞ ᱦᱚᱸᱭ ᱢᱮᱱ ᱟᱠᱟᱫᱼᱟ, ᱚᱱᱟ ᱯᱨᱚᱥᱛᱟᱵ ᱨᱮ ᱢᱮᱱᱟᱜᱼᱟ, ᱡᱩᱫᱤ ᱥᱚᱨᱠᱟᱨ, ᱡᱟᱦᱟᱸᱭ ᱥᱚᱨᱠᱟᱨ ᱜᱮ ᱛᱟᱦᱮᱱ, ᱪᱟᱦᱮ ᱵᱤᱡᱮᱯᱤ ᱛᱟᱦᱮᱱᱟ, ᱠᱚᱝᱜᱨᱮᱥ ᱛᱟᱦᱮᱱ, ᱡᱮᱮᱢᱮᱢ ᱛᱟᱦᱮᱱᱟ, ᱟᱨᱡᱮᱰᱤ, ᱡᱟᱦᱟᱸᱭ ᱜᱮ ᱛᱟᱦᱮᱱᱟ, ᱡᱩᱫᱤ ᱱᱟᱯᱟᱭᱟᱜ ᱮ ᱠᱟᱹᱢᱤᱭᱟ, ᱮᱱᱠᱷᱟᱱ ᱫᱚᱞᱮ ᱥᱟᱨᱦᱟᱣᱮᱭᱟ᱾ ᱡᱩᱫᱤ ᱵᱟᱹᱲᱤᱡᱟᱜ ᱮ ᱠᱟᱹᱢᱤᱭᱟ, ᱮᱱᱠᱷᱟᱱ ᱫᱚ ᱯᱩᱨᱡᱳᱨ ᱵᱤᱨᱳᱫᱷ ᱦᱚᱸᱞᱮ ᱵᱤᱨᱳᱫᱷᱟ, ᱟᱨ ᱩᱱᱤ ᱜᱨᱟᱣᱩᱱᱰ ᱨᱮ ᱯᱟᱨᱮᱥᱟᱱ ᱦᱚᱸᱞᱮ ᱯᱟᱨᱮᱥᱟᱱ᱾ ᱚᱱᱟᱛᱮ ᱟᱹᱞᱤᱧᱟᱜ ᱦᱚᱸ ᱱᱮᱦᱚᱨ ᱛᱟᱦᱮᱱ ᱠᱟᱱᱟ, ᱵᱟᱹᱠᱤ ᱥᱚᱨᱠᱟᱨ ᱴᱷᱮᱱ ᱱᱚᱣᱟ ᱠᱚ ᱴᱷᱤᱠᱟᱹᱭ ᱢᱟ᱾ ᱮᱠᱟᱞ ᱜᱚᱢᱠᱮ, ᱟᱹᱰᱤ ᱜᱟᱱ ᱜᱟᱯᱟᱞᱢᱟᱨᱟᱣ ᱱᱚᱝᱠᱟᱱᱟᱜ ᱢᱟ ᱢᱮᱱᱟᱜ ᱜᱮᱭᱟ, ᱢᱮᱱᱠᱷᱟᱱ ᱱᱤᱛᱚᱜ ᱡᱟᱦᱟᱸ ᱞᱮᱠᱟ ᱧᱮᱞ ᱦᱩᱭᱩᱜᱼᱟ, ᱚᱠᱛᱚ ᱜᱮ ᱯᱚᱞᱚᱢ ᱤᱫᱤ ᱠᱟᱱᱟ, ᱟᱨ ᱰᱷᱮᱨ ᱚᱠᱛᱚ ᱦᱚᱸ ᱵᱟᱹᱱᱩᱜᱼᱟ᱾ ᱜᱟᱞᱢᱟᱨᱟᱣ ᱟᱹᱰᱤ ᱜᱟᱱ ᱯᱟᱞᱮᱱ ᱵᱟᱹᱠᱤ ᱛᱟᱦᱮᱸᱭᱮᱱ ᱜᱮᱭᱟ ᱱᱚᱣᱟ ᱠᱚ ᱵᱷᱤᱛᱤᱨ ᱨᱮ, ᱢᱮᱱᱠᱷᱟᱱ ᱡᱟᱦᱟᱸ ᱛᱤᱱᱟᱹᱜ ᱞᱟᱹᱠᱛᱤᱭᱟᱱ ᱠᱟᱛᱷᱟ ᱠᱚᱢ ᱞᱟᱹᱭ ᱥᱚᱫᱚᱨ ᱠᱮᱜᱼᱟ, ᱚᱱᱟ ᱠᱚ ᱱᱤᱦᱟᱹᱛ ᱡᱟᱦᱟᱸᱭ ᱠᱚᱠᱚ ᱩᱭᱦᱟᱹᱨᱮᱜᱼᱟ ᱫᱚ ᱵᱟᱝᱟ, ᱱᱚᱣᱟ ᱫᱚ ᱞᱟᱹᱠ ᱨᱮᱱᱟᱜ ᱠᱟᱛᱷᱟ ᱠᱟᱱᱟ, ᱟᱨ ᱩᱱᱠᱩ ᱠᱚ ᱞᱟᱹᱜᱩᱭ ᱢᱟ᱾ ᱟᱨ ᱡᱟᱦᱟᱸᱭ ᱠᱚᱠᱚ ᱩᱭᱦᱟᱹᱨᱮᱜᱼᱟ ᱫᱚ ᱵᱟᱝ, ᱱᱚᱣᱟ ᱤᱫᱤ ᱠᱟᱛᱮ ᱥᱚᱯᱚᱦᱚᱫ ᱦᱩᱭ ᱫᱟᱲᱮᱭᱟᱜᱼᱟ, ᱱᱚᱣᱟ ᱨᱮᱱᱟᱜ ᱢᱤᱫ ᱞᱮᱠᱟ ᱡᱟᱦᱟᱸ ᱞᱮᱠᱟ ᱠᱟᱹᱢᱤ ᱦᱚᱨᱟ ᱱᱤᱛᱚᱜ ᱠᱚᱨᱟᱣ ᱦᱩᱭᱩᱜ ᱠᱟᱱᱟ, ᱵᱟᱹᱭ ᱵᱟᱹᱭ ᱛᱮ ᱡᱩᱫᱤ ᱡᱟᱦᱟᱸ ᱛᱤᱱᱟᱹᱜ ᱜᱮ ᱯᱟᱨᱜᱟᱱᱟ ᱠᱚ ᱢᱮᱱᱟᱜ ᱠᱚᱣᱟ, ᱩᱱᱠᱩ ᱠᱚ ᱥᱮᱴᱮᱨ ᱫᱟᱲᱮᱭᱟᱜᱼᱟ ᱠᱚ ᱟᱠᱚ ᱴᱷᱮᱱ, ᱟᱨ ᱢᱤᱫ ᱫᱷᱟᱣ ᱛᱮ ᱚᱱᱟ ᱴᱚᱴᱷᱟ ᱠᱚᱨᱮ ᱫᱩᱯᱲᱩᱵ ᱦᱩᱭ ᱫᱟᱲᱮᱭᱟᱜᱼᱟ, ᱮᱱᱛᱮ ᱠᱷᱟᱱ ᱫᱚ ᱥᱮᱞᱮᱫᱚᱜ ᱢᱟᱠᱚ᱾ ᱤᱱᱟᱹ ᱠᱷᱟᱱ ᱱᱚᱣᱟ ᱠᱚ ᱵᱟᱵᱚᱫ ᱛᱮ ᱥᱟᱱᱟᱢ ᱦᱚᱲᱟᱜ ᱩᱛᱱᱟᱹᱣ ᱦᱩᱭᱩᱜ ᱢᱟ, ᱥᱚᱢᱟᱡᱽ ᱨᱮᱱᱟᱜ ᱩᱛᱱᱟᱹᱣ ᱦᱚᱸ ᱦᱩᱭᱩᱜ ᱢᱟ᱾ ᱟᱭᱢᱟ ᱥᱟᱨᱦᱟᱣ ᱥᱩᱠᱩᱢᱟᱨ ᱥᱚᱨᱮᱱ ᱜᱚᱢᱠᱮ, ᱛᱮᱦᱮᱧ ᱤᱧ ᱥᱟᱞᱟᱜ ᱜᱟᱯᱟᱞᱢᱟᱨᱟᱣ ᱞᱟᱹᱜᱤᱫ ᱱᱚᱣᱟ ᱫᱚᱨᱵᱟᱨ ᱟᱠᱷᱲᱟ ᱨᱮ᱾ ᱟᱹᱰᱤ ᱟᱹᱰᱤ ᱥᱟᱨᱦᱟᱣ᱾ ᱟᱨ ᱱᱩᱱᱟᱹᱜ ᱨᱟᱹᱥᱠᱟᱹ ᱵᱩᱡᱷᱟᱹᱜ ᱠᱟᱱᱟ ᱠᱤ ᱱᱚᱣᱟ ᱠᱟᱛᱷᱟ ᱠᱚ ᱱᱤᱡᱮᱨ ᱱᱚᱣᱟ ᱨᱮ ᱨᱟᱯᱟᱪᱟᱜ ᱟᱞᱚ ᱦᱩᱭᱩᱜ ᱢᱟ᱾ ᱵᱟᱨ ᱵᱟᱨ ᱱᱤᱭᱟᱹ ᱜᱮᱞᱤᱧ ᱢᱮᱱᱟ, ᱟᱹᱛᱩ ᱢᱟᱹᱡᱷᱤ ᱵᱟᱵᱟ ᱱᱤᱡᱮᱨ ᱟᱹᱛᱩ ᱠᱮᱴᱮᱡ ᱞᱟᱹᱜᱤᱫ ᱟᱢᱨᱤᱱ ᱦᱚᱯᱚᱱ ᱠᱚ ᱢᱮᱱᱟᱜ ᱠᱚᱣᱟ, ᱟᱢᱨᱤᱱ ᱯᱩᱨᱟᱹ ᱵᱮᱵᱚᱥᱛᱷᱟ ᱢᱮᱱᱟᱜᱼᱟ, ᱩᱱᱠᱩ ᱛᱩᱞᱩᱡ ᱜᱮ ᱟᱢ ᱠᱟᱹᱢᱤ ᱢᱮ᱾ ᱚᱱᱟ ᱫᱷᱟᱯ ᱠᱷᱚᱱ, ᱨᱮᱦᱮᱫ ᱠᱷᱚᱱ ᱜᱮ ᱪᱮᱛᱟᱱ ᱫᱟᱨᱮ ᱪᱟᱞᱟᱜᱼᱟ, ᱵᱟᱦᱟ ᱦᱟᱹᱵᱤᱡ, ᱰᱟᱹᱨ ᱦᱟᱹᱵᱤᱡ, ᱡᱚ ᱦᱟᱹᱵᱤᱡ ᱪᱟᱞᱟᱜᱼᱟ᱾ ᱟᱹᱛᱩ ᱨᱮ ᱡᱩᱫᱤ ᱠᱟᱹᱢᱤᱭᱮᱱᱟ, ᱫᱮᱥ ᱨᱮ, ᱫᱤᱥᱚᱢ ᱨᱮ ᱟᱡ ᱛᱮᱜᱮ ᱠᱮᱴᱮᱡᱚᱜᱼᱟ᱾ ᱱᱚᱣᱟ ᱡᱮᱛᱮ ᱦᱚᱲ ᱜᱮ ᱡᱟᱦᱟᱸ ᱛᱤᱱᱟᱹᱜ ᱵᱚᱱ ᱟᱸᱡᱚᱢ ᱠᱮᱜᱼᱟ, ᱟᱨᱦᱚᱸ ᱤᱱᱯᱷᱚᱨᱢᱮᱥᱚᱱ ᱢᱟ ᱧᱟᱢᱚᱜ ᱜᱮᱭᱟ ᱵᱤᱵᱷᱤᱱ ᱢᱟᱫᱷᱭᱚᱢ ᱛᱮ᱾ ᱱᱤᱛᱚᱜ ᱱᱚᱣᱟ ᱢᱟᱫᱷᱭᱚᱢ ᱛᱮᱵᱚᱱ ᱧᱟᱢ ᱠᱮᱜᱼᱟ, ᱱᱚᱣᱟ ᱱᱤᱡᱮᱨ ᱟᱹᱛᱩ ᱨᱮ ᱠᱟᱹᱢᱤ ᱢᱟ, ᱴᱷᱤᱠ ᱜᱮᱭᱟ, ᱪᱟᱨᱪᱟᱭ ᱢᱟ, ᱡᱮᱛᱮ ᱵᱟᱝ ᱦᱩᱭᱩᱜᱼᱟ, 10ᱴᱤ ᱯᱨᱚᱥᱛᱟᱵ ᱨᱮ ᱡᱩᱫᱤ ᱵᱟᱨᱭᱟ ᱜᱟᱱ ᱦᱚᱸ ᱞᱟᱹᱜᱩᱜᱼᱟ, ᱠᱟᱹᱣᱰᱤ ᱢᱩᱨᱟᱹᱭ ᱠᱮᱴᱮᱡ ᱞᱟᱹᱜᱤᱫ ᱠᱚᱢ ᱥᱮ ᱠᱚᱢ ᱵᱮᱝᱠ ᱮᱠᱟᱣᱩᱱᱴ ᱨᱮᱦᱚᱸ ᱠᱷᱩᱞᱟᱹᱜᱼᱟ᱾ ᱛᱮᱦᱮᱧ ᱵᱟᱲᱟᱭ ᱜᱮᱭᱟ ᱵᱚᱱ ᱯᱚᱧᱪᱟᱭᱮᱛ ᱢᱟᱫᱷᱭᱚᱢ ᱛᱮ ᱵᱮᱝᱠ ᱮᱠᱟᱣᱩᱱᱴ ᱠᱷᱩᱞᱟᱹᱜ ᱠᱟᱱᱟ᱾ ᱚᱱᱠᱟ ᱜᱮ ᱡᱩᱫᱤ ᱟᱵᱚᱣᱟᱜ ᱛᱟᱦᱮᱱᱟ, ᱟᱵᱚ ᱛᱮᱵᱚᱱ ᱡᱟᱨᱣᱟ ᱡᱚᱝᱟ, ᱟᱵᱚᱣᱟᱜ ᱰᱷᱩᱞᱟᱹ ᱵᱟᱸᱫᱤ ᱵᱚᱱ ᱠᱮᱴᱮᱡ ᱡᱚᱝᱟ᱾ ᱜᱟᱯᱟ ᱠᱳᱨᱴ ᱨᱮ, ᱠᱟᱪᱷᱟᱹᱨᱤ ᱨᱮ, ᱛᱷᱟᱱᱟ ᱯᱩᱞᱤᱥ ᱨᱮ ᱡᱟᱦᱟᱸ ᱜᱮ ᱞᱟᱹᱠᱛᱤ ᱯᱟᱲᱟᱜᱼᱟ, ᱩᱱ ᱡᱚᱠᱷᱚᱱ ᱵᱚᱱ ᱩᱰᱩᱠ ᱫᱟᱲᱮᱭᱟᱜᱼᱟ᱾ ᱮᱠᱟᱞ ᱜᱮ ᱜᱚᱢᱠᱮ᱾ ᱛᱟᱦᱮᱱ ᱠᱷᱟᱱ ᱵᱤᱱ ᱩᱰᱩᱠᱟ, ᱵᱟᱠᱷᱟᱱ ᱫᱚ ᱢᱩᱥᱠᱤᱞ ᱜᱮᱭᱟ᱾ ᱮᱠᱟᱞ ᱜᱮ ᱜᱚᱢᱠᱮ, ᱮᱠᱟᱞ ᱱᱚᱣᱟ ᱠᱟᱛᱷᱟ ᱠᱷᱚᱱᱟᱜ ᱮᱠᱟᱞ ᱜᱮ ᱥᱟᱱᱟᱢ ᱦᱚᱲ ᱴᱷᱮᱱ ᱛᱤᱧ ᱡᱚᱠᱷᱚᱱ ᱯᱟᱥᱱᱟᱣ ᱠᱟᱛᱮ ᱱᱚᱣᱟ ᱥᱮᱴᱮᱨᱚᱜ ᱵᱤᱪᱷᱱᱟᱹᱣ ᱥᱟᱺᱦᱤᱡ ᱛᱮ, ᱤᱱᱟᱹ ᱠᱷᱟᱱ ᱫᱚ ᱯᱟᱞᱮᱱ ᱡᱟᱦᱟᱸᱭ ᱠᱚᱠᱚ ᱩᱭᱦᱟᱹᱨᱟ ᱫᱚ ᱵᱟᱝᱟ ᱱᱚᱣᱟ ᱞᱟᱹᱠᱛᱤ ᱠᱟᱱ ᱜᱮᱭᱟ, ᱤᱱᱟᱹ ᱠᱷᱟᱱ ᱫᱚ ᱚᱱᱟ ᱫᱚ ᱮᱠᱟᱞ ᱜᱮᱠᱚ ᱵᱮᱵᱚᱦᱟᱨᱟ᱾ ᱟᱭᱢᱟ ᱥᱟᱨᱦᱟᱣ ᱥᱩᱠᱩᱢᱟᱨ ᱥᱚᱨᱮᱱ ᱜᱚᱢᱠᱮ᱾ ᱟᱨ ᱡᱟᱦᱟᱸ ᱞᱮᱠᱟ ᱠᱚ ᱢᱮᱱᱟ ᱢᱟᱹᱡᱷᱤ ᱵᱮᱵᱚᱥᱛᱷᱟ, ᱢᱟᱹᱡᱷᱤ ᱯᱟᱨᱜᱟᱱᱟ ᱵᱮᱵᱚᱥᱛᱷᱟ, ᱢᱟᱹᱡᱷᱤ ᱵᱚᱱ ᱢᱮᱛᱟᱭ ᱠᱟᱱᱟ, ᱢᱟᱡᱟᱱ ᱦᱚᱲ ᱜᱮ ᱢᱟᱹᱡᱷᱤ᱾ ᱩᱱᱤ ᱩᱱᱟᱹᱜ ᱜᱮ ᱵᱟᱰᱟᱭᱟᱭ, ᱩᱱᱟᱹᱜ ᱜᱮ ᱟᱡᱟᱜ ᱢᱟᱡᱽ ᱠᱮᱴᱮᱡ ᱛᱟᱭᱟ ᱟᱨ ᱩᱱᱟᱹᱜ ᱜᱮ ᱟᱹᱠᱤᱞ ᱜᱮᱭᱟᱱ ᱦᱚᱸ ᱢᱮᱱᱟᱜᱼᱟ᱾ ᱩᱱᱤ ᱜᱮ ᱚᱱᱟᱛᱮ ᱟᱹᱭᱩᱨᱤ ᱞᱮᱠᱟᱛᱮ ᱱᱤᱛᱚᱜ ᱥᱟᱱᱟᱢ ᱦᱚᱲ ᱛᱤᱭᱟᱹᱜ ᱟᱠᱟᱫ ᱵᱚᱱᱟᱭ᱾ ᱚᱱᱟ ᱠᱷᱟᱹᱛᱤᱨ ᱛᱮ ᱥᱟᱱᱛᱟᱲ ᱥᱚᱢᱟᱡᱽ ᱦᱚᱸ ᱱᱤᱛᱚᱜ ᱠᱩᱨᱩᱢᱩᱴᱩᱭᱮᱫᱟᱭ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱟᱨᱦᱚᱸ ᱠᱮᱴᱮᱡ ᱞᱟᱹᱜᱤᱫ ᱛᱮ᱾ ᱟᱨ ᱩᱛᱱᱟᱹᱣ ᱠᱟᱹᱢᱤ ᱨᱮ ᱱᱤᱛᱚᱜ ᱥᱟᱱᱟᱢ ᱦᱚᱲ ᱜᱮ ᱡᱟᱦᱟᱸ ᱞᱮᱠᱟ ᱠᱚ ᱦᱤᱡᱩᱜ ᱠᱟᱱᱟ, ᱥᱟᱱᱟᱢ ᱦᱚᱲᱟᱜ ᱥᱚᱯᱚᱦᱚᱫ ᱨᱮ ᱟᱬᱜᱚᱱ ᱞᱟᱹᱜᱤᱫ ᱛᱮ ᱟᱨᱫᱟᱥ ᱦᱚᱸᱠᱚ ᱫᱚᱦᱚ ᱟᱠᱟᱫᱼᱟ, ᱡᱟᱦᱟᱸ ᱛᱤᱱᱟᱹᱜ ᱜᱮ ᱱᱤᱛᱚᱜ ᱢᱮᱱ ᱵᱚᱱ ᱢᱟᱹᱡᱷᱤ ᱯᱟᱨᱜᱟᱱᱟ ᱢᱟᱦᱚᱞ ᱯᱟᱥᱴᱟ ᱥᱮᱱ ᱠᱷᱚᱱ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾